ट्रैक्टर से चढ़ाया था? वैगनआर, आगे का ट्रैक्टर था, वैगनआर से चढ़ा दिया, कह के चढ़ा दिया था। कह के, बोल के चढ़ाया? हाँ, बोल के चढ़ा, हाथ, एक हाथ से हम बच्ची के पकड़ लिए। चुप, चुप। थोड़ा सा अब जो होना है बाबू, हो गया है। होना जो है वो हो गया है। अब उसको थोड़ा सा समझ रहे हैं। हम समझ रहे हैं कि बार बार सुनने समझने से थोड़ा सा तकलीफ होता है। जो सुन रहे हैं, जो रिपोर्ट कर रहे हैं, कितना दुनिया रिपोर्ट कर रहे होंगे, उनको ममता लग रही है, उनको दर्द लग रही है, तो तेरे दिल पर क्या गुजर रहा होगा, वो खूब अच्छी तरह से समझता है आदमी। लेकिन अब ᱡᱚᱛᱚ ᱠᱷᱚᱱ ᱟᱢᱤᱨ ᱦᱚᱲᱮ ᱞᱮᱠᱷᱟᱜ ᱠᱟᱱᱟ ᱟᱨ ᱵᱤᱥᱣ ᱥᱛᱚᱨ ᱨᱮᱦᱚᱸ ᱞᱟᱹᱴᱩ ᱟᱢᱤᱨ ᱦᱚᱲᱮ ᱞᱮᱠᱷᱟᱜ ᱠᱟᱱᱟ᱾ ᱛᱚ ᱩᱱᱤᱭᱟᱜ ᱵᱟᱨᱮᱛᱮ ᱱᱚᱣᱟ ᱠᱟᱱᱟ ᱵᱚᱞᱮ ᱩᱱᱤ ᱫᱚ ᱥᱚᱵᱥᱮ ᱡᱟᱫᱟ ᱠᱟᱨᱡᱽ ᱩᱱᱤ ᱜᱮ ᱦᱟᱛᱟᱣ ᱠᱟᱫᱟᱭ ᱟᱜᱟᱨ ᱱᱚᱣᱟ ᱫᱤᱥᱚᱢ ᱠᱷᱚᱡ᱾ ᱛᱚ ᱥᱚᱨᱠᱟᱨ ᱚᱱᱠᱟᱱ ᱛᱤᱱᱟᱹᱜ ᱟᱢᱤᱨ ᱦᱚᱲ ᱪᱚ, ᱡᱚ ᱵᱤᱥᱣ ᱥᱛᱚᱨ ᱨᱮ ᱟᱨᱚᱵᱯᱚᱛᱤ ᱠᱷᱚᱨᱚᱵᱯᱚᱛᱤ ᱠᱚ ᱞᱮᱠᱷᱟᱜ ᱠᱟᱱᱟ, ᱥᱚᱨᱠᱟᱨ ᱴᱷᱮᱡ ᱠᱷᱚᱡ ᱠᱟᱨᱡᱽ ᱦᱟᱛᱟᱣ ᱠᱟᱛᱮ ᱦᱟᱛᱟᱣ ᱤᱫᱤᱭᱮᱫᱟ ᱠᱚ, ᱦᱟᱛᱟᱣ ᱤᱫᱤᱭᱮᱫᱟ ᱠᱚ, ᱚᱱᱟ ᱠᱚ ᱪᱩᱠᱟᱹᱣ ᱫᱟ ᱥᱮ ᱵᱟᱠᱚ ᱪᱩᱠᱟᱹᱣ ᱫᱟ, ᱞᱮᱠᱤᱱ ᱥᱚᱨᱠᱟᱨ ᱩᱱᱠᱩ ᱥᱟᱯᱳᱨᱴ ᱠᱚ ᱠᱟᱱᱟᱭ ᱟᱨ ᱩᱱᱠᱩ ᱫᱚ ᱠᱟᱨᱡᱽ ᱢᱟᱯᱷ ᱮᱫ ᱠᱟᱱ ᱛᱟᱠᱚᱣᱟ ᱥᱮ ᱪᱤᱠᱟᱹᱭᱮᱫ ᱠᱟᱱ ᱛᱟᱠᱚᱣᱟ, ᱚᱱᱟ ᱫᱚ ᱚᱦᱚ ᱵᱚᱱ ᱢᱮᱱ ᱠᱮᱭᱟ᱾ ᱛᱚ ᱩᱱᱠᱩ ᱠᱷᱤᱞᱟᱯ ᱨᱮ ᱫᱚ ᱯᱩᱨᱟᱹ ᱥᱟᱯᱳᱨᱴ ᱮ ᱧᱟᱢ ᱮᱫᱟ᱾ ᱣᱟᱦᱤ ᱢᱤᱫᱴᱟᱝ ᱜᱟᱨᱤᱵ ᱦᱚᱲ, ᱠᱚᱢᱡᱳᱨ ᱦᱚᱲ ᱥᱮ ᱢᱤᱰᱤᱞ ᱠᱞᱟᱥ ᱯᱷᱮᱢᱤᱞᱤ ᱡᱩᱫᱤ ᱠᱩᱪ ᱚᱱᱠᱟ ᱞᱳᱱ ᱠᱚ ᱦᱟᱛᱟᱣ ᱮᱫᱟ ᱥᱮ ᱥᱚᱢᱚᱭ ᱨᱮ ᱯᱚᱭᱥᱟ ᱵᱟᱠᱚ ᱨᱩᱣᱟᱹᱲ ᱫᱟᱲᱮᱭᱟᱜ ᱠᱟᱱᱟ, ᱡᱮᱭᱥᱮ ᱱᱤᱭᱩᱡᱽ ᱨᱮ ᱟᱸᱡᱚᱢᱚᱜ ᱠᱟᱱᱟ ᱡᱮ ᱵᱚᱞᱮ ᱩᱱᱠᱩ ᱫᱚ ᱨᱩᱣᱟᱹᱲ ᱜᱮᱠᱚ ᱢᱮᱱᱮᱫ ᱠᱟᱱ ᱛᱟᱦᱮᱱᱟ ᱵᱚᱞᱮ᱾ ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱟᱨᱚᱛ ᱫᱤᱥᱚᱢ ᱨᱮ ᱛᱤᱦᱤᱧ ᱢᱮᱱ ᱜᱟᱱᱚᱜᱼᱟ, ᱨᱟᱥᱴᱨᱚᱯᱚᱛᱤ ᱞᱮᱠᱟᱛᱮ ᱦᱚᱸ ᱢᱤᱫᱴᱟᱝ ᱛᱤᱨᱞᱟᱹ ᱦᱚᱯᱚᱱ ᱢᱮᱱᱟᱭ ᱠᱟᱫᱮᱭᱟ᱾ ᱟᱨ ᱛᱤᱦᱤᱧ ᱢᱮᱱ ᱜᱟᱱᱚᱜᱼᱟ, ᱛᱤᱦᱤᱧ ᱱᱚᱣᱟ ᱵᱷᱟᱨᱚᱛ ᱫᱤᱥᱚᱢ ᱨᱮ ᱛᱤᱨᱞᱟᱹ ᱦᱚᱯᱚᱱ ᱠᱚᱣᱟᱜ ᱟᱹᱰᱤ ᱱᱟᱯᱟᱭ, ᱢᱮᱱ ᱜᱟᱱᱚᱜᱼᱟ, ᱟᱹᱰᱤ ᱱᱟᱯᱟᱭ ᱵᱮᱵᱷᱟᱨ ᱟᱨ ᱥᱟᱶᱛᱮ ᱟᱹᱰᱤ ᱢᱟᱱ ᱥᱚᱢᱢᱟᱱ ᱟᱛᱮ ᱩᱱᱠᱩ ᱠᱚ ᱧᱩᱢ ᱠᱚᱣᱟ ᱟᱨ ᱵᱟᱝ ᱩᱱᱠᱩᱣᱟᱜ ᱢᱟᱱ ᱥᱚᱢᱢᱟᱱ ᱠᱚ ᱫᱚᱦᱚ ᱟᱹᱜᱩ ᱟᱠᱟᱫᱼᱟ᱾ ᱢᱮᱱᱠᱷᱟᱱ ᱛᱤᱦᱤᱧᱟᱜ ᱡᱟᱦᱟᱸ ᱫᱚᱨᱵᱟᱨ ᱨᱮᱭᱟᱜ ᱥᱟᱛᱟᱢ ᱦᱩᱭᱩᱜ ᱠᱟᱱᱟ, ᱱᱚᱣᱟ ᱥᱟᱛᱟᱢ ᱨᱮᱭᱟᱜ ᱡᱟᱦᱟᱸ ᱜᱷᱚᱴᱚᱱᱟ ᱢᱮᱱᱟᱜ ᱟᱠᱟᱫᱟ, ᱱᱚᱣᱟ ᱜᱷᱚᱴᱚᱱᱟ ᱟᱸᱡᱚᱢ ᱠᱟᱛᱮ ᱟᱯᱮᱭᱟᱜ ᱢᱚᱱᱮ ᱠᱷᱚᱱ ᱦᱚᱸ ᱢᱮᱱᱟᱭ ᱟᱹᱰᱤ ᱵᱮᱵᱟᱹᱲᱤᱡ ᱜᱷᱚᱴᱚᱱᱟ ᱠᱟᱱᱟ᱾ ᱛᱤᱦᱤᱧ ᱱᱚᱣᱟ ᱜᱷᱚᱴᱚᱱᱟ ᱡᱟᱦᱟᱸ ᱦᱮᱱᱟᱜ ᱟᱠᱟᱫᱟ, ᱱᱚᱣᱟ ᱫᱚ ᱡᱷᱟᱲᱠᱷᱚᱸᱰ ᱯᱚᱱᱚᱛ ᱨᱮᱭᱟᱜ ᱦᱟᱡᱟᱨᱤᱵᱟᱜᱽ ᱴᱚᱴᱷᱟ ᱨᱮᱭᱟᱜ ᱠᱟᱱᱟ, ᱡᱟᱦᱟᱸ ᱨᱮ ᱴᱨᱟᱠᱴᱚᱨ ᱛᱮ ᱛᱮᱱ ᱠᱟᱛᱮ ᱢᱤᱫᱴᱟᱝ ᱦᱟᱢᱟᱞ ᱦᱚᱲᱢᱚ ᱠᱩᱲᱤ ᱜᱤᱫᱽᱨᱟᱹ ᱜᱚᱡ ᱟᱠᱟᱫᱮᱭᱟ ᱠᱚ᱾ ᱟᱨ ᱱᱚᱣᱟ ᱠᱚ ᱵᱟᱵᱚᱫ ᱛᱮᱜᱮ ᱛᱤᱦᱤᱧᱟᱜ ᱫᱚᱨᱵᱟᱨ᱾ ᱱᱚᱣᱟ ᱡᱟᱦᱟᱸ ᱢᱚᱱᱤᱠᱟ ᱢᱟᱨᱰᱟᱨ ᱠᱮᱥ ᱢᱮᱱᱟᱜ ᱟᱠᱟᱫᱟ, ᱢᱮᱱ ᱜᱟᱱᱚᱜᱼᱟ, ᱯᱷᱟᱭᱱᱟᱱᱥ ᱠᱳᱢᱯᱟᱱᱤ ᱪᱮᱛᱟᱱ ᱨᱮ ᱟᱨᱳᱯ ᱞᱟᱜᱟᱣ ᱠᱟᱱᱟ ᱡᱮ ᱢᱤᱫᱴᱟᱝ ᱯᱷᱟᱭᱱᱟᱱᱥ ᱠᱳᱢᱯᱟᱱᱤ ᱨᱮᱱ ᱮᱡᱮᱱᱴ ᱚᱸᱰᱮ ᱥᱮᱴᱮᱨ ᱠᱟᱛᱮ ᱚᱱᱟ ᱟᱠᱚ ᱢᱮᱱ ᱜᱟᱱᱚᱜᱼᱟ, ᱱᱚᱣᱟ ᱟᱠᱚ ᱜᱷᱚᱴᱚᱱᱟ, ᱢᱮᱱ ᱜᱟᱱᱚᱜᱼᱟ, ᱱᱚᱣᱟ ᱡᱟᱦᱟᱸ ᱢᱚᱱᱤᱠᱟ ᱢᱟᱨᱰᱟᱨ ᱠᱮᱥ ᱡᱟᱦᱟᱸ ᱥᱟᱢᱟᱝ ᱨᱮ ᱥᱚᱫᱚᱨᱚᱜ ᱠᱟᱱᱟ, ᱱᱚᱣᱟ ᱨᱮ ᱧᱮᱞ ᱧᱟᱢᱚᱜ ᱠᱟᱱᱟ ᱡᱮ ᱱᱚᱣᱟ ᱨᱮ ᱟᱨᱳᱯᱤ ᱞᱮᱠᱟᱛᱮ ᱯᱷᱟᱭᱱᱮᱱᱥ ᱠᱳᱢᱯᱟᱱᱤ ᱪᱮᱛᱟᱱ ᱨᱮ ᱟᱨᱳᱯ ᱞᱟᱜᱟᱣ ᱠᱟᱱᱟ᱾ ᱢᱮᱱ ᱜᱟᱱᱚᱜᱼᱟ, ᱱᱩᱭ ᱟᱡ ᱵᱟᱯᱟᱛ ᱢᱤᱫᱴᱟᱝ ᱴᱨᱟᱠᱴᱟᱨ ᱦᱟᱛᱟᱣ ᱞᱮᱫᱟᱭ, ᱴᱨᱟᱠᱴᱟᱨ ᱦᱟᱛᱟᱣ ᱠᱟᱛᱮ ᱩᱱᱠᱩ ᱯᱷᱟᱭᱱᱮᱱᱥ ᱠᱳᱢᱯᱟᱱᱤ ᱱᱩᱠᱩ ᱚᱲᱟᱜ ᱨᱮ ᱥᱮᱴᱮᱨ ᱠᱟᱛᱮ ᱡᱳᱨ ᱡᱚᱵᱚᱨ ᱟᱛᱮ ᱴᱨᱟᱠᱴᱟᱨ ᱠᱚ ᱤᱫᱤᱭᱮᱫ ᱠᱟᱱ ᱛᱟᱦᱮᱱᱟ᱾ ᱢᱮᱱᱠᱷᱟᱱ ᱱᱚᱣᱟ ᱨᱮᱜᱮ ᱧᱮᱞ ᱧᱟᱢ ᱠᱟᱱᱟ ᱡᱮ ᱢᱚᱱᱤᱠᱟ ᱠᱩᱢᱟᱨᱤ ᱡᱟᱦᱟᱸᱭ ᱢᱮᱱᱟᱭ ᱠᱟᱫᱮᱭᱟ, ᱩᱱᱤ ᱡᱟᱦᱟᱸᱭ ᱯᱷᱟᱭᱱᱮᱱᱥ ᱠᱳᱢᱯᱟᱱᱤ ᱨᱮᱱ ᱡᱟᱦᱟᱸᱭ ᱮᱡᱮᱱᱴ ᱠᱟᱱᱟ ᱠᱚ, ᱩᱱᱠᱩ ᱛᱮᱱ ᱠᱟᱛᱮ ᱜᱚᱡ ᱠᱟᱫᱮᱭᱟ ᱠᱚ᱾ ᱱᱚᱣᱟ ᱜᱷᱚᱴᱚᱱᱟ ᱤᱫᱤ ᱠᱟᱛᱮ ᱟᱹᱰᱤ ᱜᱟᱱ ᱠᱩᱠᱞᱤ ᱨᱟᱠᱟᱵ ᱟᱠᱟᱱᱟ, ᱡᱟᱦᱟᱸ ᱵᱚᱱ ᱧᱮᱞ ᱫᱟᱲᱮᱭᱟᱜ ᱠᱟᱱᱟ ᱦᱟᱡᱟᱨᱤᱵᱟᱜᱽ ᱴᱚᱴᱷᱟ ᱨᱮ ᱱᱚᱣᱟ ᱜᱷᱚᱴᱚᱱᱟ ᱤᱫᱤ ᱠᱟᱛᱮ ᱢᱮᱱ ᱜᱟᱱᱚᱜᱼᱟ ᱟᱹᱰᱤ ᱫᱷᱟᱣ ᱱᱤᱛᱚᱜ ᱥᱳᱥᱟᱞ ᱢᱤᱰᱤᱭᱟ ᱨᱮ ᱥᱟᱶ ᱥᱟᱶᱛᱮ ᱟᱹᱰᱤ ᱜᱟᱱ ᱠᱷᱚᱵᱚᱨ ᱪᱮᱱᱮᱞ ᱨᱮᱦᱚᱸ ᱱᱚᱣᱟ ᱪᱮᱛᱟᱱ ᱨᱮ ᱱᱤᱛᱚᱜ ᱜᱷᱚᱴᱚᱱᱟ ᱥᱟᱢᱟᱝ ᱨᱮ ᱧᱮᱞ ᱧᱟᱢᱚᱜ ᱠᱟᱱᱟ᱾ ᱢᱮᱱᱠᱷᱟᱱ ᱢᱮᱱ ᱜᱟᱱᱚᱜᱼᱟ ᱱᱚᱣᱟ ᱜᱷᱚᱴᱚᱱᱟ ᱨᱮᱱ ᱡᱟᱦᱟᱸᱭ ᱯᱩᱱᱭᱟ ᱟᱨᱳᱯᱤ ᱢᱮᱱᱟᱜ ᱠᱟᱜ ᱠᱚᱣᱟ, ᱡᱟᱦᱟᱸ ᱨᱮ ᱱᱤᱛᱚᱜ ᱢᱤᱫ ᱦᱚᱲ ᱠᱚ ᱮᱨᱮᱥᱴ ᱠᱟᱫᱮᱭᱟ, ᱱᱤᱛᱚᱜ ᱯᱮᱭᱟ ᱵᱟᱝ ᱠᱚ ᱮᱨᱮᱥᱴ ᱠᱟᱜ ᱠᱚᱣᱟ᱾ ᱟᱨ ᱪᱮᱫ ᱢᱮᱱᱟᱜ ᱠᱟᱫᱟ ᱱᱚᱣᱟ ᱜᱷᱚᱴᱚᱱᱟ ᱨᱮᱭᱟᱜ ᱥᱟᱢᱮᱞᱟᱭ ᱥᱟᱹᱦᱤᱡ ᱵᱚᱱ ᱵᱟᱲᱟᱭᱟ, ᱢᱮᱱᱠᱷᱟᱱ ᱚᱱᱟ ᱢᱟᱲᱟᱝ ᱨᱮ ᱢᱤᱫᱴᱟᱝ ᱨᱮᱛᱮᱫ ᱵᱚᱱ ᱧᱮᱞ ᱞᱮᱜᱮ᱾ ᱱᱚᱣᱟ ᱵᱷᱟᱨᱚᱛ ᱫᱤᱥᱚᱢ ᱨᱮ ᱛᱤᱨᱞᱟᱹ ᱠᱚᱣᱟᱜ ᱢᱟ ᱟᱹᱰᱤ ᱜᱟᱱ ᱢᱟᱱ ᱢᱮᱱᱟᱜ ᱠᱟᱫᱟ ᱢᱮᱱᱛᱮ ᱵᱟᱲᱟᱭᱚᱜ ᱠᱟᱱᱟ, ᱢᱮᱱᱠᱷᱟᱱ ᱱᱟᱦᱟᱜ ᱡᱩᱜᱽ ᱨᱮ ᱧᱮᱞ ᱧᱟᱢᱚᱜ ᱠᱟᱱᱟ ᱡᱮ ᱛᱤᱨᱞᱟᱹ ᱠᱚ ᱪᱮᱛᱟᱱ ᱨᱮ ᱦᱩᱭᱩᱜ ᱠᱟᱱᱟ ᱱᱟᱦᱟᱪᱟᱨ᱾ ᱴᱷᱤᱠ ᱱᱚᱝᱠᱟᱱ ᱜᱷᱚᱴᱚᱱ ᱜᱮ ᱜᱷᱚᱴᱟᱣ ᱠᱟᱱᱟ ᱡᱷᱟᱲᱠᱷᱚᱸᱰ ᱯᱚᱱᱚᱛ ᱨᱮᱭᱟᱜ ᱦᱟᱡᱟᱨᱤᱵᱟᱜᱽ ᱨᱮ, ᱡᱟᱦᱟᱸ ᱨᱮ ᱢᱤᱫᱴᱟᱝ ᱴᱨᱟᱠᱴᱟᱨ ᱛᱮ ᱛᱮᱱ ᱠᱟᱛᱮ ᱜᱚᱡ ᱠᱮᱫᱮᱭᱟᱠᱚ ᱢᱤᱫᱴᱟᱝ ᱦᱟᱢᱟᱞ ᱦᱚᱲᱢᱚ ᱛᱤᱨᱞᱟᱹ ᱢᱚᱱᱤᱠᱟ ᱠᱩᱢᱟᱨᱤ᱾ ᱱᱚᱣᱟ ᱜᱷᱚᱴᱚᱱᱟ ᱨᱮᱱ ᱟᱨᱳᱯᱤ ᱨᱚᱥᱚᱱ ᱠᱩᱢᱟᱨ ᱫᱮᱵ ᱢᱩᱥᱟᱯᱷᱤᱞ ᱛᱷᱟᱱᱟ ᱴᱚᱴᱷᱟ ᱨᱮ ᱚᱛᱮ ᱢᱟᱦᱟ ᱦᱤᱞᱳᱜ ᱠᱚ ᱮᱨᱮᱥᱴ ᱠᱮᱫᱮᱭᱟ᱾ ᱢᱮᱱᱠᱷᱟᱱ ᱱᱚᱣᱟ ᱜᱷᱚᱴᱚᱱ ᱥᱟᱶ ᱡᱚᱯᱲᱟᱣ ᱠᱟᱱ ᱯᱮᱭᱟ ᱟᱨᱳᱯᱤ ᱱᱤᱛ ᱦᱚᱸ ᱯᱷᱟᱨᱟᱨ ᱨᱮ ᱢᱮᱱᱟᱜ ᱠᱟᱜ ᱠᱚᱣᱟ᱾ ᱟᱨ ᱱᱚᱣᱟ ᱵᱟᱵᱚᱛ ᱛᱮ ᱞᱟᱹᱭ ᱠᱟᱜᱼᱟᱭ ᱤᱪᱠᱟ ᱛᱷᱟᱱᱟ ᱨᱮᱱ ᱛᱷᱟᱱᱮᱫᱟᱨ ᱫᱷᱚᱱᱚᱱᱡᱚᱭ ᱥᱤᱝ᱾ ᱥᱟᱶᱛᱮ ᱩᱱᱤ ᱞᱟᱹᱭ ᱠᱟᱜᱼᱟ ᱡᱮ ᱢᱚᱦᱤᱱᱫᱨᱟ ᱯᱷᱟᱭᱱᱟᱱᱥ ᱨᱮᱱ ᱨᱚᱥᱚᱱ ᱠᱩᱢᱟᱨ ᱫᱮᱵ ᱱᱚᱣᱟ ᱢᱟᱢᱞᱟ ᱨᱮ ᱱᱟᱢᱡᱟᱫ ᱟᱨᱳᱯᱤ ᱠᱟᱱᱟᱭ᱾ ᱥᱟᱶ ᱥᱟᱶᱛᱮ ᱩᱱᱤ ᱨᱮᱱ ᱯᱮᱭᱟ ᱟᱨᱦᱚᱸ ᱥᱚᱦᱭᱳᱜᱤ ᱢᱮᱱᱟᱜ ᱠᱟᱜ ᱠᱚᱣᱟ ᱢᱮᱱᱛᱮ ᱵᱟᱲᱟᱭᱚᱜ ᱠᱟᱱᱟ᱾ ᱟᱨ ᱱᱩᱠᱩ ᱫᱚ ᱢᱚᱦᱤᱱᱫᱨᱟ ᱯᱷᱟᱭᱱᱟᱱᱥ ᱨᱮᱱ ᱥᱴᱟᱯ ᱠᱟᱱᱟ ᱠᱚ᱾ ᱱᱚᱣᱟ ᱡᱟᱦᱟᱸ ᱛᱤᱨᱞᱟᱹ ᱜᱚᱡ ᱢᱟᱢᱞᱟ ᱤᱫᱤ ᱠᱟᱛᱮ ᱤᱪᱠᱟ ᱛᱷᱟᱱᱟ ᱨᱮ 172/22 ᱞᱮᱠᱟᱛᱮ ᱫᱷᱟᱨᱟ 302 ᱛᱟᱦᱮᱛ ᱯᱩᱱ ᱦᱚᱲ ᱟᱨᱳᱯᱤ ᱠᱚ ᱵᱮᱱᱟᱣ ᱠᱟᱜ ᱠᱚᱣᱟ᱾ ᱛᱷᱟᱱᱟ ᱯᱨᱚᱵᱷᱟᱨᱤ ᱥᱟᱶᱛᱮ ᱱᱚᱣᱟ ᱦᱚᱸ ᱞᱟᱹᱭ ᱠᱟᱜ ᱡᱮ ᱱᱚᱣᱟ ᱢᱟᱢᱞᱟ ᱨᱮᱱ ᱯᱮᱭᱟ ᱟᱨᱳᱯᱤ ᱱᱤᱛ ᱯᱷᱟᱨᱟᱨ ᱢᱮᱱᱟᱜ ᱠᱟᱜ ᱠᱚᱣᱟ ᱟᱨ ᱩᱱᱠᱩ ᱞᱚᱜᱚᱱ ᱠᱚ ᱮᱨᱮᱥᱴ ᱠᱚᱣᱟ ᱢᱮᱱᱛᱮ᱾ ᱪᱮᱫ ᱠᱟᱱᱟ ᱜᱷᱚᱴᱚᱱᱟ, ᱚᱱᱟ ᱥᱟᱢᱮᱞᱟ ᱥᱮᱫ ᱵᱚᱱ ᱵᱟᱲᱟᱭ ᱞᱟᱹᱜᱤᱫ ᱪᱮᱫᱟᱜ ᱠᱚ ᱜᱚᱡ ᱠᱮᱫᱮᱭᱟ ᱦᱟᱢᱟᱞ ᱦᱚᱲᱢᱚ ᱛᱤᱨᱞᱟᱹ ᱢᱚᱱᱤᱠᱟ ᱠᱩᱢᱟᱨᱤ᱾ ᱤᱪᱠᱟ ᱨᱮ ᱢᱮᱱᱟᱜ ᱟᱠᱟᱫ ᱥᱤᱡᱩᱣᱟ ᱟᱹᱛᱩ ᱨᱤᱱᱤᱡ ᱢᱤᱫᱴᱟᱝ ᱪᱟᱹᱥᱤ ᱦᱚᱲ ᱨᱮᱱ ᱦᱚᱯᱚᱱ ᱮᱨᱟ ᱪᱮᱛᱟᱱ ᱨᱮ ᱢᱚᱦᱤᱱᱫᱨᱟ ᱯᱷᱟᱭᱱᱟᱱᱥ ᱨᱮᱱ ᱮᱡᱮᱱᱴ ᱠᱚ ᱴᱨᱟᱠᱴᱟᱨ ᱛᱮ ᱛᱮᱱ ᱠᱟᱛᱮ ᱜᱚᱡ ᱠᱮᱫᱮᱭᱟ ᱠᱚ ᱢᱮᱱᱛᱮ ᱟᱨᱳᱯ ᱢᱮᱱᱟᱜ ᱟᱠᱟᱫᱟ᱾ ᱯᱟᱨᱚᱢᱮᱱ 15 ᱥᱮᱯᱴᱮᱢᱵᱚᱨ ᱦᱤᱞᱳᱜ ᱢᱚᱦᱤᱱᱫᱨᱟ ᱯᱷᱟᱭᱱᱟᱱᱥ ᱨᱮᱱ ᱮᱡᱮᱱᱴ ᱠᱚ ᱠᱤᱥ ᱨᱮᱭᱟᱜ ᱠᱟᱹᱣᱰᱤ ᱠᱷᱚᱡ ᱠᱚ ᱦᱮᱡ ᱠᱟᱱ ᱛᱟᱦᱮᱱᱟ᱾ ᱟᱨ ᱩᱱ ᱚᱠᱛᱚ ᱜᱮ ᱢᱚᱱᱤᱠᱟ ᱪᱮᱛᱟᱱ ᱨᱮ ᱱᱩᱠᱩ ᱢᱟᱦᱤᱱᱫᱨᱟ ᱠᱳᱢᱯᱟᱱᱤ ᱨᱮᱱ ᱯᱷᱟᱭᱱᱮᱱᱥ ᱮᱡᱮᱱᱴ ᱠᱚ ᱴᱨᱟᱠᱴᱟᱨ ᱛᱮ ᱛᱮᱱ ᱜᱚᱡ ᱠᱮᱫᱮᱭᱟ ᱠᱚ᱾ ᱠᱷᱚᱵᱚᱨ ᱞᱮᱠᱟᱛᱮ ᱵᱟᱲᱟᱭᱚᱜ ᱠᱟᱱᱟ ᱡᱮ ᱥᱤᱡᱩᱣᱟ ᱟᱹᱛᱩ ᱨᱤᱱᱤᱡ ᱡᱟᱦᱟᱸᱭ ᱪᱟᱹᱥᱤ ᱢᱤᱛᱷᱞᱮᱥ ᱢᱟᱦᱟᱛᱚ ᱯᱟᱞᱚᱢᱮᱱ 2018 ᱨᱮ ᱢᱟᱦᱤᱱᱫᱨᱟ ᱯᱷᱟᱭᱱᱮᱱᱥ ᱠᱷᱚᱱᱟᱜ ᱢᱤᱫᱴᱮᱱ ᱴᱨᱟᱠᱴᱟᱨ ᱮ ᱦᱟᱛᱟᱣ ᱞᱮᱫᱟ ᱟᱨ ᱞᱚᱠᱰᱟᱣᱩᱱ ᱥᱮᱴᱮᱨᱮᱱ ᱛᱮ ᱩᱱᱤ ᱪᱟᱸᱫᱚ ᱯᱤᱪᱷᱩ 14,300 ᱴᱟᱠᱟ ᱨᱤᱱ ᱵᱟᱭ ᱡᱚᱢᱟ ᱫᱟᱲᱮᱭᱟᱜ ᱠᱟᱱ ᱛᱟᱦᱮᱸ ᱟᱨ ᱡᱟᱦᱟᱸᱛᱮ ᱩᱱᱤᱭᱟᱜ ᱛᱩᱨᱩᱭ ᱜᱚᱴᱟᱝ ᱤᱱᱥᱴᱚᱞᱢᱮᱱᱴ ᱵᱟᱹᱠᱤ ᱛᱟᱦᱮᱸ ᱠᱟᱱ ᱛᱟᱭᱟ, ᱢᱮᱱᱫᱚ ᱩᱱᱤᱭᱟᱜ 85,000 ᱴᱟᱠᱟ ᱵᱟᱹᱠᱤ ᱛᱟᱦᱮᱸ ᱠᱟᱱ ᱛᱟᱭᱟ᱾ ᱢᱮᱱᱠᱷᱟᱱ ᱠᱳᱢᱯᱟᱱᱤ ᱩᱱᱤ 1,30,000 ᱴᱟᱠᱟ ᱰᱟᱸᱰᱚᱢ ᱠᱮᱫᱮᱭᱟ, ᱢᱮᱛᱟᱭ ᱠᱟᱱᱟ ᱡᱮ ᱱᱩᱱᱟᱹᱜ ᱠᱟᱹᱣᱰᱤ ᱮᱢ ᱞᱟᱜᱟᱣ ᱟᱢᱟ ᱟᱨ ᱵᱟᱝᱠᱷᱟᱱ ᱴᱨᱟᱠᱴᱟᱨ ᱞᱮ ᱤᱫᱤᱭ ᱛᱟᱢᱟ᱾ ᱤᱱᱟᱹ ᱛᱟᱭᱚᱢ 15 ᱥᱤᱛᱚᱢᱵᱚᱨ ᱦᱤᱞᱳᱜ ᱴᱨᱟᱠᱴᱟᱨ ᱡᱚᱠᱷᱚᱱ ᱚᱲᱟᱜ ᱨᱮ ᱛᱤᱸᱜᱩ ᱛᱟᱦᱮᱸ ᱠᱟᱱᱟ, ᱩᱱᱠᱩ ᱮᱡᱮᱱᱴ ᱚᱲᱟᱜ ᱛᱮᱠᱚ ᱦᱮᱡ ᱮᱱᱟ᱾ ᱚᱲᱟᱜ ᱦᱮᱡ ᱠᱟᱛᱮ ᱚᱱᱟ ᱴᱨᱟᱠᱴᱟᱨ ᱠᱚ ᱤᱫᱤᱭᱮᱫ ᱠᱟᱱ ᱛᱟᱦᱮᱱᱟ᱾ ᱩᱱ ᱚᱠᱛᱚ ᱜᱮ ᱱᱚᱣᱟ ᱨᱮᱭᱟᱜ ᱠᱷᱚᱵᱚᱨ ᱢᱤᱛᱷᱞᱮᱥ ᱠᱚ ᱞᱟᱹᱭ ᱟᱫᱮᱭᱟ ᱟᱨ ᱢᱤᱛᱷᱞᱮᱥ ᱩᱱ ᱚᱠᱛᱚ ᱠᱷᱮᱛ ᱨᱮ ᱠᱟᱹᱢᱤᱭᱮᱫ ᱠᱟᱱ ᱛᱟᱦᱮᱱᱟ᱾ ᱠᱷᱮᱛ ᱠᱷᱚᱱᱟᱜ ᱩᱱᱤ ᱟᱡ ᱨᱮᱱ ᱠᱩᱲᱤ ᱢᱚᱱᱤᱠᱟ ᱥᱟᱶᱛᱮ ᱵᱟᱭᱤᱠ ᱨᱮ ᱫᱮᱡ ᱠᱟᱛᱮ ᱡᱟᱦᱟᱸ ᱴᱨᱟᱠᱴᱟᱨ ᱤᱫᱤᱭᱮᱫ ᱠᱟᱱ ᱛᱟᱦᱮᱱᱟ ᱠᱚ ᱮᱡᱮᱱᱴ ᱠᱚ, ᱩᱱᱠᱩ ᱠᱚ ᱯᱤᱪᱷᱟ ᱠᱮᱫ ᱠᱚᱣᱟ ᱟᱨ ᱯᱤᱪᱷᱟ ᱠᱟᱛᱮ ᱵᱟᱨᱤᱭᱟᱴ ᱥᱩᱨ ᱨᱮ ᱩᱱᱠᱩ ᱮᱡᱮᱱᱴ ᱠᱚ ᱟᱴᱚᱠ ᱠᱮᱫ ᱠᱚᱣᱟ ᱟᱨ ᱠᱚ ᱞᱟᱹᱭᱟᱫ ᱠᱚᱣᱟ ᱡᱮ ᱪᱮᱫᱟᱜ ᱯᱮ ᱤᱫᱤᱭᱮᱫᱟ᱾ ᱩᱱ ᱚᱠᱛᱚ ᱜᱮ ᱡᱳᱨ ᱡᱚᱵᱚᱨ ᱠᱟᱛᱮ ᱴᱨᱟᱠᱴᱟᱨ ᱨᱮᱱ ᱮᱡᱮᱱᱴ ᱠᱚ ᱜᱟᱹᱰᱤ ᱤᱫᱤ ᱨᱮᱭᱟᱜ ᱠᱚ ᱠᱩᱨᱩᱢᱩᱴᱩ ᱟᱠᱟᱫ ᱛᱟᱦᱮᱱᱟ᱾ ᱩᱱ ᱚᱠᱛᱚ ᱜᱮ ᱟᱪᱠᱟ ᱴᱨᱟᱠᱴᱟᱨ ᱨᱮᱱ ᱮᱡᱮᱱᱴ ᱢᱚᱱᱤᱠᱟ ᱠᱚ ᱛᱮᱱ ᱠᱮᱫᱮᱭᱟ᱾ ᱛᱮᱱ ᱠᱟᱛᱮ ᱢᱚᱱᱤᱠᱟ ᱯᱩᱨᱟᱹᱭ ᱜᱷᱟᱹᱞ ᱮᱱᱟᱭ ᱟᱨ ᱦᱚᱥᱯᱤᱴᱟᱞ ᱤᱫᱤ ᱤᱫᱤ ᱛᱩᱞᱩᱡ ᱛᱮᱜᱮ ᱢᱚᱱᱤᱠᱟ ᱫᱚᱭ ᱵᱚᱸᱜᱟ ᱛᱟᱞᱟᱭᱮᱱᱟᱭ᱾ इचाक थाना अंतर्गत एक घटना कल हुई है, जहां पे फाइनेंस कंपनी के लोग ट्रैक्टर को लेके जाने के लिए आए थे, जिस दौरान एक महिला को उस ट्रैक्टर से धक्का लग गया और उसके बाद उसकी इलाज के क्रम में मृत्यु हो गई है। इस घटना में हम लोगों ने संज्ञान ले लिया है। जो शिकायतकर्ता है, उनके कंप्लेंट पर हम लोग एफआईआर दर्ज कर रहे हैं और मैंने थाना प्रभारी को निर्देश दिया है कि इसमें मर्डर का एफआईआर रजिस्टर करते हुए जो भी अग्रतर कार्रवाई है, वो करनी है। शुरू कर दिया है, उनकी भी गिरफ्तारी जल्दी हो जाएगी। कितने लोग इस घटना में, कुछ पता चल पा रहा है? अभी फिलहाल एक व्यक्ति के बारे में हमें कंफर्म सूचना है कि वो व्यक्ति गाड़ी चला रहे थे और इनके साथ में कोई और व्यक्ति होंगे, तो इसके बारे में हम लोग जब इन्वेस्टिगेशन करेंगे, उसके पश्चात उनकी भी गिरफ्तारी सुनिश्चित करेंगे। Bureau Report, Tribe TV. ᱮᱠᱟᱞ ᱟᱸᱡᱚᱢ ᱠᱮᱜᱼᱟ ᱵᱚᱱ, ᱢᱮᱱ ᱜᱟᱱᱚᱜᱼᱟ ᱱᱚᱣᱟ ᱜᱷᱚᱴᱚᱱᱟ ᱤᱫᱤ ᱠᱟᱛᱮ ᱢᱟ ᱦᱟᱦᱟᱲᱟ ᱜᱮ ᱵᱩᱡᱷᱟᱹᱜ ᱠᱟᱱᱟ, ᱪᱮᱫᱟᱜ ᱥᱮ ᱢᱤᱫᱴᱟᱝ ᱠᱤᱥᱟᱱ ᱯᱚᱨᱤᱵᱟᱨ ᱜᱷᱟᱨᱚᱸᱡᱽ ᱨᱮᱱ ᱦᱚᱲ ᱟᱹᱰᱤ ᱠᱚᱥᱴᱚ ᱟᱛᱮ ᱢᱤᱫᱴᱟᱝ ᱜᱟᱹᱰᱤ ᱠᱚ ᱠᱤᱨᱤᱧᱟ, ᱪᱮᱫᱟᱜ ᱥᱮ ᱚᱱᱟ ᱜᱟᱹᱰᱤ ᱦᱚᱛᱮᱡ ᱛᱮ ᱢᱮᱱ ᱠᱚ ᱚᱱᱟ ᱴᱨᱟᱠᱴᱚᱨ ᱦᱚᱛᱮᱡ ᱛᱮ ᱟᱠᱚ ᱪᱟᱥᱵᱟᱥ ᱠᱟᱛᱮ ᱟᱨ ᱟᱠᱚᱣᱟᱜ ᱥᱚᱝᱥᱟᱨ ᱱᱟᱯᱟᱭ ᱥᱟᱺᱦᱤᱡ ᱛᱮ ᱞᱟᱦᱟᱜ ᱞᱟᱹᱜᱤᱫ ᱛᱮ ᱟᱠᱚ ᱠᱚ ᱠᱩᱨᱩᱢᱩᱴᱩᱭᱮᱫᱟ᱾ ᱢᱮᱱ ᱜᱟᱱᱚᱜᱼᱟ, ᱛᱮᱦᱮᱧ ᱱᱚᱣᱟ ᱵᱷᱟᱨᱚᱛ ᱫᱤᱥᱚᱢ ᱵᱟᱨᱭᱟ, ᱢᱮᱱ ᱜᱟᱱᱚᱜᱼᱟ, ᱠᱤᱥᱟᱱ ᱟᱨ ᱱᱚᱣᱟ ᱫᱤᱥᱚᱢ ᱨᱮᱱ ᱡᱟᱦᱟᱸ ᱛᱤᱱᱟᱹᱜ ᱯᱷᱟᱹᱫ ᱢᱮᱱᱟᱜ ᱠᱟᱜ ᱠᱚᱣᱟ, ᱱᱩᱠᱩᱣᱟᱜ ᱵᱷᱚᱨᱥᱟ ᱛᱮᱜᱮ ᱛᱮᱦᱮᱧ ᱛᱤᱸᱜᱩ ᱢᱮᱱᱟᱜ ᱠᱟᱫᱟ᱾ ᱢᱮᱱ ᱜᱟᱱᱚᱜᱼᱟ, ᱛᱮᱦᱮᱧ ᱠᱤᱥᱟᱱ ᱤᱫᱤ ᱠᱟᱛᱮ ᱢᱟ ᱟᱹᱰᱤ ᱜᱟᱱ ᱵᱤᱪᱟᱹᱨ ᱦᱩᱭᱩᱜ ᱠᱟᱱᱟ, ᱟᱹᱰᱤ ᱜᱟᱱ ᱠᱟᱛᱷᱟ ᱦᱩᱭᱩᱜ ᱠᱟᱱᱟ, ᱢᱮᱱᱠᱷᱟᱱ ᱠᱤᱥᱟᱱ ᱜᱚᱲᱚ ᱞᱟᱹᱜᱤᱫ ᱛᱮ ᱱᱚᱜᱼᱚ ᱱᱚᱝᱠᱟᱱ ᱜᱷᱚᱴᱚᱱᱟ ᱥᱟᱢᱟᱝ ᱨᱮ ᱥᱚᱫᱚᱨᱚᱜ ᱠᱟᱱᱟ᱾ ᱛᱮᱦᱮᱧ ᱢᱮᱱ ᱜᱟᱱᱚᱜᱼᱟ, ᱢᱤᱫᱴᱟᱝ ᱪᱟᱹᱥᱤ ᱨᱮᱱ ᱠᱩᱲᱤ ᱜᱤᱫᱽᱨᱟᱹ ᱢᱚᱱᱤᱠᱟ ᱠᱩᱢᱟᱨᱤ ᱛᱮᱦᱮᱧ ᱱᱚᱣᱟ ᱫᱷᱟᱹᱨᱛᱤ ᱯᱩᱨᱤ ᱨᱮ ᱵᱟᱹᱱᱩᱭ ᱠᱟᱫᱮᱭᱟ᱾ ᱩᱱᱤᱭᱟᱜ ᱱᱚᱣᱟ ᱜᱮ ᱠᱟᱹᱭ ᱛᱟᱦᱮᱸ ᱠᱟᱱᱟ ᱡᱮ ᱚᱱᱟ ᱴᱨᱟᱠᱴᱚᱨ ᱟᱞᱚᱯᱮ ᱤᱫᱤᱭᱟ, ᱟᱞᱮ ᱱᱚᱣᱟ ᱨᱮᱭᱟᱜ ᱠᱟᱹᱣᱰᱤ ᱞᱮ ᱮᱢᱟ᱾ ᱢᱮᱱᱠᱷᱟᱱ ᱧᱮᱞ ᱧᱟᱢᱚᱜ ᱠᱟᱱᱟ ᱡᱮ ᱩᱱᱤ ᱛᱮᱱ ᱜᱚᱡ ᱨᱮᱭᱟᱜ ᱢᱟᱢᱞᱟ ᱥᱟᱢᱟᱝ ᱨᱮ ᱥᱚᱫᱚᱨ ᱠᱟᱱᱟ᱾ ᱱᱚᱣᱟ ᱤᱫᱤ ᱠᱟᱛᱮ ᱢᱤᱫᱴᱟᱝ ᱟᱨᱳᱯᱤ ᱠᱚ ᱮᱨᱮᱥᱴ ᱠᱟᱫᱮᱭᱟ, ᱢᱮᱱᱠᱷᱟᱱ ᱱᱤᱛ ᱦᱚᱸ ᱯᱮᱭᱟ ᱢᱮᱱᱟᱜ ᱠᱟᱜ ᱠᱚᱣᱟ ᱡᱟᱦᱟᱸ ᱱᱤᱛ ᱦᱟᱹᱵᱤᱡ ᱛᱮ ᱟᱹᱣᱨᱤ ᱠᱚ ᱮᱨᱮᱥᱴ ᱠᱚᱣᱟ, ᱩᱱᱠᱩ ᱯᱷᱟᱨᱟᱨ ᱨᱮ ᱢᱮᱱᱟᱜ ᱠᱟᱜ ᱠᱚᱣᱟ᱾ ᱱᱚᱣᱟ ᱠᱚ ᱵᱟᱵᱚᱫ ᱛᱮ ᱥᱟᱢᱤᱞᱟᱭ ᱥᱮᱫ ᱛᱮ ᱜᱟᱞᱢᱟᱨᱟᱣ ᱦᱩᱭᱩᱜᱼᱟ᱾ ᱤᱧ ᱥᱟᱶᱛᱮ ᱡᱚᱯᱲᱟᱣ ᱢᱮᱱᱟᱜ ᱠᱟᱜ ᱠᱤᱱᱟ ᱵᱟᱨᱭᱟ ᱯᱮᱲᱟ, ᱥᱳᱥᱟᱞ ᱮᱠᱴᱤᱵᱷᱤᱥᱴ ᱨᱟᱡᱽᱱᱤ ᱢᱩᱨᱢᱩ ᱢᱮᱰᱟᱢ ᱟᱨ ᱤᱧ ᱥᱟᱶᱛᱮ ᱢᱮᱱᱟᱜ ᱠᱟᱫᱮᱭᱟ ᱯᱷᱟᱹᱠᱤᱨ ᱪᱚᱸᱫᱽᱨᱚ ᱥᱚᱨᱮᱱ ᱜᱚᱢᱠᱮ᱾ ᱤᱧ ᱯᱳᱭᱞᱳ ᱠᱩᱠᱞᱤ ᱨᱟᱡᱽᱱᱤ ᱢᱮᱰᱟᱢ ᱴᱷᱮᱱ ᱪᱟᱞᱟᱜᱼᱟ᱾ ᱨᱟᱡᱽᱱᱤ ᱢᱮᱰᱟᱢ, ᱱᱚᱣᱟ ᱡᱟᱦᱟᱸ ᱜᱷᱚᱴᱚᱱᱟ ᱢᱮᱱᱟᱜ ᱟᱠᱟᱫᱟ, ᱱᱚᱣᱟ ᱜᱷᱚᱴᱚᱱᱟ ᱨᱮᱢᱟ ᱥᱟᱯ ᱥᱟᱯ ᱧᱮᱞ ᱧᱟᱢᱚᱜ ᱠᱟᱱᱟ ᱡᱮ ᱢᱤᱫᱴᱟᱝ ᱠᱩᱲᱤ ᱜᱤᱫᱽᱨᱟᱹ ᱱᱤᱡᱮᱨ ᱜᱷᱟᱨᱚᱸᱡᱽ ᱪᱟᱞᱟᱣ ᱞᱟᱹᱜᱤᱫ ᱛᱮ ᱟᱡ ᱠᱩᱨᱩᱢᱩᱴᱩᱭᱮᱫ ᱠᱟᱱ ᱛᱟᱦᱮᱱᱟ, ᱢᱮᱱᱠᱷᱟᱱ ᱧᱮᱞ ᱧᱟᱢ ᱮᱱᱟ ᱡᱮ ᱱᱚᱣᱟ ᱜᱷᱚᱴᱚᱱᱟ ᱨᱮ ᱡᱟᱦᱟᱸ ᱞᱮᱠᱟ ᱩᱱᱤ ᱠᱩᱲᱤ ᱜᱤᱫᱽᱨᱟᱹ 3 ᱥᱮᱨᱢᱟ ᱨᱤᱱᱤᱡ ᱦᱟᱢᱟᱞ ᱦᱚᱲᱢᱚ ᱛᱟᱦᱮᱸ ᱠᱟᱱᱟ, ᱮᱱᱛᱮ ᱨᱮᱦᱚᱸ ᱱᱚᱣᱟ ᱦᱩᱫᱤᱥ ᱵᱟᱝ ᱠᱟᱛᱮ ᱩᱱᱤ ᱠᱩᱲᱤ ᱜᱤᱫᱽᱨᱟᱹ ᱴᱷᱚᱠᱚᱨ ᱠᱟᱛᱮ ᱜᱚᱡ ᱠᱮᱫᱮᱭᱟ ᱠᱚ᱾ ᱱᱚᱣᱟ ᱢᱟᱢᱞᱟ ᱤᱫᱤ ᱠᱟᱛᱮ ᱢᱮᱰᱟᱢ ᱟᱢ ᱪᱮᱫ ᱮᱢ ᱢᱮᱱᱟ? ᱱᱚᱣᱟ ᱨᱮᱭᱟᱜ ᱢᱟᱱᱮ ᱫᱚ ᱱᱤᱭᱟᱹ ᱜᱮ ᱦᱩᱭᱩᱜ ᱠᱟᱱᱟ ᱡᱮ ᱵᱚᱞᱮ ᱡᱤᱛᱱᱟ ᱵᱷᱤ ᱱᱤᱭᱚᱢ ᱠᱟᱱᱟ, ᱡᱤᱛᱱᱟ ᱵᱷᱤ ᱠᱟᱹᱱᱩᱱ ᱠᱟᱱᱟ, ᱡᱤᱛᱱᱟ ᱵᱷᱤ ᱯᱟᱱᱤᱥᱢᱮᱱᱴ ᱠᱟᱱᱟ, ᱥᱮ ᱡᱤᱛᱱᱟ ᱵᱷᱤ ᱵᱚᱞᱮ ᱱᱤᱭᱚᱢ ᱠᱟᱹᱱᱩᱱ ᱯᱟᱞᱚᱱ ᱨᱮᱭᱟᱜ ᱡᱮ ᱡᱤᱢᱢᱮᱫᱟᱨᱤ ᱠᱟᱱᱟ, ᱚᱱᱟ ᱫᱚ ᱮᱠᱮᱱ ᱨᱮᱸᱜᱮᱡ ᱱᱟᱪᱟᱨ ᱟᱨ ᱢᱤᱰᱤᱞ ᱠᱞᱟᱥ ᱦᱚᱲᱟᱜ ᱜᱮ ᱡᱤᱢᱢᱮᱫᱟᱨᱤ᱾ ᱡᱮᱥᱮ ᱵᱚᱱ ᱵᱟᱲᱟᱭᱟ ᱱᱤᱛᱚᱜ ᱦᱟᱞ ᱯᱷᱤᱞᱦᱟᱞ ᱨᱮ ᱜᱚᱛᱚᱢ ᱟᱰᱟᱱᱤ ᱡᱚ ᱡᱚᱛᱚ ᱠᱷᱚᱱ ᱟᱢᱤᱨ ᱦᱚᱲᱮ ᱞᱮᱠᱷᱟᱜ ᱠᱟᱱᱟ ᱟᱨ ᱵᱤᱥᱣ ᱥᱛᱚᱨ ᱨᱮᱦᱚᱸ ᱞᱟᱹᱴᱩ ᱟᱢᱤᱨ ᱦᱚᱲᱮ ᱞᱮᱠᱷᱟᱜ ᱠᱟᱱᱟ᱾ ᱛᱚ ᱩᱱᱤᱭᱟᱜ ᱵᱟᱨᱮᱛᱮ ᱱᱚᱣᱟ ᱠᱟᱱᱟ ᱵᱚᱞᱮ ᱩᱱᱤ ᱫᱚ ᱥᱚᱵᱥᱮ ᱡᱟᱫᱟ ᱠᱟᱨᱡᱽ ᱩᱱᱤ ᱜᱮ ᱦᱟᱛᱟᱣ ᱠᱟᱫᱟᱭ ᱟᱜᱟᱨ ᱱᱚᱣᱟ ᱫᱤᱥᱚᱢ ᱠᱷᱚᱡ᱾ ᱛᱚ ᱥᱚᱨᱠᱟᱨ ᱚᱱᱠᱟᱱ ᱛᱤᱱᱟᱹᱜ ᱟᱢᱤᱨ ᱦᱚᱲ ᱪᱚ, ᱡᱚ ᱵᱤᱥᱣ ᱥᱛᱚᱨ ᱨᱮ ᱟᱨᱚᱵᱯᱚᱛᱤ ᱠᱷᱚᱨᱚᱵᱯᱚᱛᱤ ᱠᱚ ᱞᱮᱠᱷᱟᱜ ᱠᱟᱱᱟ, ᱥᱚᱨᱠᱟᱨ ᱴᱷᱮᱡ ᱠᱷᱚᱡ ᱠᱟᱨᱡᱽ ᱦᱟᱛᱟᱣ ᱠᱟᱛᱮ ᱦᱟᱛᱟᱣ ᱤᱫᱤᱭ ᱫᱟᱠᱚ, ᱦᱟᱛᱟᱣ ᱤᱫᱤᱭ ᱫᱟᱠᱚ, ᱚᱱᱟ ᱠᱚ ᱪᱩᱠᱟᱹᱣ ᱫᱟ ᱥᱮ ᱵᱟᱠᱚ ᱪᱩᱠᱟᱹᱣ ᱫᱟ, ᱞᱮᱠᱤᱱ ᱥᱚᱨᱠᱟᱨ ᱩᱱᱠᱩ ᱥᱟᱯᱳᱨᱴ ᱠᱚ ᱠᱟᱱᱟᱭ ᱟᱨ ᱩᱱᱠᱩ ᱫᱚ ᱠᱟᱨᱡᱽ ᱢᱟᱯᱷ ᱮᱫ ᱠᱟᱱ ᱛᱟᱠᱚᱣᱟ ᱥᱮ ᱪᱤᱠᱟᱭᱮᱫ ᱠᱟᱱ ᱛᱟᱠᱚᱣᱟ, ᱚᱱᱟ ᱫᱚ ᱚᱦᱚ ᱵᱚᱱ ᱢᱮᱱ ᱠᱮᱭᱟ᱾ ᱛᱚ ᱩᱱᱠᱩ ᱠᱷᱤᱞᱟᱯ ᱨᱮ ᱫᱚ ᱯᱩᱨᱟᱹ ᱥᱟᱯᱳᱨᱴ ᱮ ᱧᱟᱢ ᱮᱫᱟ᱾ ᱣᱟᱦᱤ ᱢᱤᱫᱴᱟᱝ ᱜᱟᱨᱤᱵ ᱦᱚᱲ, ᱠᱚᱢᱡᱳᱨ ᱦᱚᱲ ᱥᱮ ᱢᱤᱰᱤᱞ ᱠᱞᱟᱥ ᱯᱷᱮᱢᱤᱞᱤ ᱡᱩᱫᱤ ᱠᱩᱪ ᱚᱱᱠᱟ ᱞᱳᱱ ᱠᱚ ᱦᱟᱛᱟᱣ ᱮᱫᱟ ᱥᱮ ᱥᱚᱢᱚᱭ ᱨᱮ ᱯᱚᱭᱥᱟ ᱵᱟᱠᱚ ᱨᱩᱣᱟᱹᱲ ᱫᱟᱲᱮᱭᱟᱜ ᱠᱟᱱᱟ, ᱡᱮᱭᱥᱮ ᱱᱤᱭᱩᱡᱽ ᱨᱮ ᱟᱸᱡᱚᱢᱚᱜ ᱠᱟᱱᱟ ᱡᱮ ᱵᱚᱞᱮ ᱩᱱᱠᱩ ᱫᱚ ᱨᱩᱣᱟᱹᱲ ᱜᱮᱠᱚ ᱢᱮᱱᱮᱫ ᱠᱟᱱ ᱛᱟᱦᱮᱱᱟ, ᱵᱚᱞᱮ ᱨᱩᱣᱟᱹᱲ ᱟᱞᱮ᱾ ᱤᱥᱠᱮ ᱵᱟᱣᱡᱩᱫ ᱩᱱᱟᱹᱜ ᱤᱫᱽᱨᱤ ᱟᱨ ᱦᱤᱨᱠᱷᱟᱹ ᱡᱮ ᱥᱚᱨᱠᱟᱨ ᱮ ᱩᱫᱩᱜ ᱮᱫᱟ ᱥᱮ ᱥᱚᱨᱠᱟᱨ ᱨᱮᱱ ᱠᱚᱨᱢᱪᱟᱨᱤ ᱥᱮ ᱠᱳᱢᱯᱟᱱᱤ ᱨᱮᱱ ᱠᱚᱨᱢᱪᱟᱨᱤ ᱡᱮ ᱠᱚ ᱩᱫᱩᱜ ᱮᱫᱟ, ᱯᱨᱟᱭᱵᱷᱮᱴ ᱵᱮᱝᱠ ᱠᱟᱱᱟᱭ ᱥᱮ ᱥᱚᱨᱠᱟᱨᱤ ᱵᱮᱝᱠ ᱠᱟᱱᱟᱭ, ᱛᱚ ᱚᱱᱟ ᱥᱚᱪᱟ ᱨᱮᱭᱟᱜ ᱠᱟᱛᱷᱟ ᱠᱟᱱᱟ, ᱵᱚᱞᱮ ᱡᱤᱛᱱᱟ ᱵᱷᱤ ᱱᱤᱭᱚᱢ ᱠᱟᱱᱟ, ᱡᱤᱛᱱᱟ ᱵᱷᱤ ᱠᱟᱹᱱᱩᱱ ᱠᱟᱱᱟ, ᱚᱱᱟ ᱫᱚ ᱥᱟᱱᱟᱢ ᱨᱮᱸᱜᱮᱡ ᱦᱚᱲ ᱞᱟᱹᱜᱤᱫ, ᱱᱟᱪᱟᱨ ᱦᱚᱲ ᱞᱟᱹᱜᱤᱫ᱾ ᱟᱨ ᱠᱤᱥᱟᱹᱬ ᱦᱚᱲ ᱞᱟᱹᱜᱤᱫ ᱫᱚ ᱥᱟᱱᱟᱢ ᱪᱷᱩᱴ ᱥᱚᱨᱠᱟᱨ ᱮ ᱮᱢᱟ ᱠᱟᱱᱟ᱾ ᱛᱚ ᱱᱚᱰᱮ ᱫᱚ ᱫᱮᱠᱷᱟ ᱡᱟᱭ ᱛᱚ ᱱᱤᱭᱚᱢ ᱫᱚ ᱵᱟᱝ ᱪᱟᱞᱟᱜ ᱠᱟᱱᱟ, ᱱᱚᱰᱮ ᱫᱚ ᱪᱟᱞᱟᱜ ᱠᱟᱱᱟ ᱡᱤᱥᱠᱤ ᱞᱟᱴᱷᱤ ᱩᱥᱠᱤ ᱵᱷᱮᱸᱥ᱾ ᱱᱚᱣᱟ ᱢᱟᱢᱞᱮ ᱨᱮᱫᱚ ᱤᱧ ᱫᱚ ᱱᱚᱣᱟ ᱜᱤᱧ ᱧᱮᱞ ᱮᱫᱟ, ᱦᱟᱨ ᱢᱟᱢᱞᱮ ᱨᱮᱜᱮ ᱱᱚᱣᱟ ᱜᱮᱵᱚᱱ ᱧᱮᱞᱟ᱾ ᱡᱮᱭᱥᱮ ᱟᱛᱳ ᱫᱮᱦᱟᱛ ᱨᱮ ᱡᱟᱦᱟᱸᱭ ᱜᱤᱫᱽᱨᱟᱹᱭ ᱪᱳᱨᱤ ᱠᱮᱫᱟ, ᱡᱟᱦᱟᱸᱴᱟᱜ 10-20 ᱴᱟᱠᱟᱭ ᱪᱳᱨᱤ ᱠᱮᱫᱟ, ᱥᱮ ᱡᱟᱦᱟᱸᱭ ᱫᱚᱠᱟᱱ ᱠᱷᱚᱱ ᱡᱟᱦᱟᱱᱟᱜ ᱮ ᱠᱩᱢᱵᱽᱲᱩ ᱠᱮᱫᱟ, ᱛᱚ ᱜᱚᱴᱟ ᱠᱩᱞᱦᱤ ᱨᱮᱱ ᱦᱚᱲ ᱠᱚ ᱡᱟᱨᱣᱟᱜᱼᱟ ᱟᱨ ᱠᱚ ᱢᱮᱱᱟ, "ᱫᱮᱱ ᱱᱩᱭ ᱫᱚᱵᱚᱱ ᱫᱟᱞᱮᱭᱟ", ᱯᱩᱨᱟᱹ ᱠᱚ ᱫᱟᱞᱮᱭᱟ᱾ ᱫᱟᱞ, ᱠᱟᱵᱷᱤ ᱠᱟᱵᱷᱤ ᱫᱚ ᱫᱟᱞ ᱫᱟᱞ ᱛᱮ ᱫᱟᱞ ᱜᱚᱡ ᱦᱚᱸᱠᱚ ᱜᱚᱡᱮᱭᱟ᱾ ᱛᱚ ᱤᱫᱽᱨᱤ ᱡᱮ ᱢᱤᱫᱴᱟᱝ ᱢᱮᱱᱟᱜᱼᱟ ᱥᱚᱢᱟᱡᱽ ᱨᱮᱦᱚᱸ, ᱢᱤᱫᱴᱟᱝ ᱨᱮᱸᱜᱮᱡ ᱦᱚᱲ ᱞᱟᱹᱜᱤᱫ ᱜᱮ ᱢᱮᱱᱟᱜᱼᱟ᱾ ᱢᱤᱫᱴᱟᱝ ᱨᱮᱸᱜᱮᱡ ᱦᱚᱲᱮ ᱠᱩᱢᱵᱽᱲᱩᱭᱟᱭ ᱥᱮ ᱰᱟᱹᱠᱩᱭᱟ, ᱛᱚ ᱩᱱᱤ ᱫᱚᱢ ᱥᱟᱵ ᱠᱮᱫᱮᱭᱟ ᱟᱨ ᱥᱤᱫᱷᱟᱹᱢ ᱫᱟᱫᱟᱞᱮᱢ ᱫᱷᱩᱨᱟᱹᱜᱼᱟ, ᱫᱟᱞ ᱜᱚᱡᱮᱭᱟᱢ᱾ ᱤᱱᱟᱹᱜᱮ ᱡᱟᱦᱟᱸ ᱫᱤᱥᱚᱢ ᱨᱮ ᱩᱱᱟᱹᱜ ᱞᱟᱹᱴᱩ ᱞᱟᱹᱴᱩ ᱩᱫᱽᱭᱳᱜᱽᱯᱚᱛᱤ ᱠᱟᱱᱟ ᱠᱚ, ᱯᱩᱸᱡᱤᱯᱚᱛᱤ ᱠᱟᱱᱟ ᱠᱚ, ᱩᱱᱟᱹᱜ ᱩᱱᱠᱩ ᱠᱚ ᱡᱚᱢ ᱫᱟᱠᱚ, ᱴᱟᱠᱟ ᱠᱚ ᱠᱩᱢᱵᱽᱲᱩᱭᱮᱫᱟ, ᱫᱮᱥ ᱨᱮᱭᱟᱜ ᱥᱚᱢᱯᱚᱛᱤ ᱠᱚ ᱠᱩᱢᱵᱽᱲᱩᱭᱮᱫᱟ, ᱛᱚ ᱩᱱᱠᱩ ᱞᱟᱹᱜᱤᱫ ᱫᱚ ᱪᱮᱫ ᱦᱚᱸ ᱵᱟᱝ᱾ ᱛᱚ ᱱᱤᱭᱟᱹ ᱜᱮ ᱤᱧ ᱫᱚ ᱱᱚᱣᱟᱧ ᱵᱩᱡᱷᱟᱹᱣ ᱧᱟᱢ ᱠᱮᱫᱟ᱾ ᱨᱚᱧᱡᱤ ᱢᱮᱰᱟᱢ ᱞᱟᱹᱭ ᱠᱮᱫᱟ, ᱥᱟᱹᱨᱤᱜᱮ ᱱᱚᱣᱟ ᱡᱟᱦᱟᱸ ᱞᱮᱠᱟ ᱧᱮᱞ ᱧᱟᱢᱚᱜ ᱠᱟᱱᱟ ᱡᱮ ᱢᱤᱫᱴᱟᱝ ᱠᱤᱥᱟᱹᱬ ᱦᱚᱲᱟᱜ ᱱᱚᱣᱟ ᱡᱟᱦᱟᱸ ᱠᱟᱛᱷᱟ ᱦᱤᱡᱩᱜ ᱠᱟᱱᱟ, ᱢᱮᱱ ᱜᱟᱱᱚᱜᱼᱟ ᱡᱮ ᱱᱤᱛᱚᱜ ᱡᱟᱦᱟᱸ ᱞᱮᱠᱟ ᱱᱚᱣᱟ ᱢᱟᱢᱞᱟ ᱥᱟᱢᱟᱝ ᱨᱮ ᱥᱚᱫᱚᱨᱚᱜ ᱠᱟᱱᱟ, ᱡᱟᱦᱟᱸ ᱞᱮᱠᱟ ᱢᱮᱱ ᱜᱟᱱᱚᱜᱼᱟ ᱱᱚᱣᱟ ᱜᱷᱚᱴᱚᱱᱟ ᱤᱫᱤ ᱠᱟᱛᱮ ᱟᱡ ᱟᱯᱟᱛ ᱪᱮᱫ ᱮ ᱢᱮᱱ ᱠᱟᱜᱼᱟ, ᱢᱤᱛᱷᱤᱞᱮᱥ ᱢᱮᱦᱛᱟ ᱪᱮᱫ ᱮ ᱢᱮᱱ ᱠᱟᱜᱼᱟ, ᱚᱱᱟ ᱪᱮᱛᱟᱱ ᱨᱮᱵᱚᱱ ᱟᱸᱡᱚᱢᱟ᱾ ᱪᱮᱫ ᱮ ᱞᱟᱹᱭ ᱠᱟᱜᱼᱟ ᱱᱚᱣᱟ ᱫᱩᱠ ᱨᱮᱭᱟᱜ ᱡᱟᱦᱟᱸ ᱜᱷᱚᱴᱚᱱ ᱦᱩᱭ ᱠᱟᱱᱟ, ᱢᱤᱫᱴᱟᱝ ᱟᱡ ᱨᱮᱱ ᱦᱚᱯᱚᱱ ᱮᱨᱟ ᱥᱟᱶ ᱢᱤᱫᱴᱟᱝ ᱮᱡᱮᱱᱴ ᱱᱚᱝᱠᱟ ᱴᱨᱟᱠᱴᱚᱨ ᱛᱮᱱ ᱠᱟᱛᱮ ᱜᱚᱡ ᱨᱮᱭᱟᱜ ᱡᱟᱦᱟᱸ ᱢᱟᱢᱞᱟ ᱥᱟᱢᱟᱝ ᱨᱮ ᱥᱚᱫᱚᱨ ᱠᱟᱱᱟ, ᱱᱚᱣᱟ ᱤᱫᱤ ᱠᱟᱛᱮ ᱢᱤᱛᱷᱤᱞᱮᱥ ᱢᱮᱦᱛᱟ ᱪᱮᱫ ᱮ ᱢᱮᱱ ᱠᱟᱜᱼᱟ, ᱟᱸᱡᱚᱢ ᱠᱟᱜ ᱞᱮᱜᱮ ᱵᱚᱱ᱾ गाड़ी चढ़ा दिया आप पे? बोला और गाड़ी चढ़ा दिया। गाड़ी चढ़ा के फिर आगे चक्का फिर बैक करके फिर कुचल दिया, रख दिया। और ट्रैक्टर ड्राइवर आगे को रुका के ट्रैक्टर ड्राइवर को अपना वैगनआर कार में बैठाया और लेकर भाग निकला। भाग निकला तो फिर बच्ची को उठा के हम किनारे के और वहाँ आदमी जमा हुआ, वो सब मिल के हमको 10:33 एम्बुलेंस में हमको लाद दिया। वहाँ से फिर लेकर हम सदर हॉस्पिटल ले गए। हॉस्पिटल में फिर एडमिट किए तो वहाँ तो नहीं रखा, 5-10 मिनट रखा तो वो तुरंत रांची रेफर कर दिया। थे, हम रांची रेफर किए, एम्बुलेंस में हम लेके निकल गए। फिर वहाँ एम्बुलेंस जब रांची चल गए तो जैसे हॉस्पिटल घुसे तो वहाँ डॉक्टर साहब बोला मृत्यु घोषित कर दिया। एक बार और पूछ लीजिए सर कि वैगन are से चढ़ा है कि ट्रैक्टर से चढ़ा है, सभी पूछ लीजिए। तो अच्छा, ये वैगन are से चढ़ा है कि ट्रैक्टर से चढ़ाया था? ये वैगन are, आगे का ट्रैक्टर था, वैगन are से चढ़ा दिया, कह के चढ़ा दिया था। कह के, बोल के चढ़ाया? हाँ, बोल के चढ़ा, हाथ, एक हाथ से हम बच्ची के पकड़ लिए। चुप, चुप। थोड़ा सा अब जो होना है बाबू, हो गया है। होना जो है वो हो गया है। अब उसको थोड़ा सा समझ रहे हैं। हम समझ रहे हैं कि बार बार सुनने समझने से थोड़ा सा तकलीफ होता है। जो सुन रहे हैं, जो रिपोर्ट कर रहे हैं, कितना दुनिया रिपोर्ट कर रहे होंगे, उनको ममता लग रही है, उनको दर्द लग रही है, तो तेरे दिल पर क्या गुजर रहा होगा, वो खूब अच्छी तरह से समझता है आदमी। लेकिन अब क्या करोगे? पैर से विकलांग है सर, सहारा भी तो। पैर से विकलांग है सर। पैर से। ᱮᱠᱟᱞ, ᱡᱟᱦᱟᱸ ᱢᱮᱫ ᱠᱷᱚᱱᱟᱜ ᱫᱟᱜ ᱡᱚᱨᱚᱜ ᱠᱟᱱᱟ, ᱢᱮᱱ ᱜᱟᱱᱚᱜᱼᱟ ᱢᱤᱫᱴᱟᱝ ᱱᱤᱡᱮᱨ ᱦᱚᱯᱚᱱ ᱮᱨᱟ ᱡᱟᱦᱟᱸ ᱫᱚ ᱢᱮᱫ ᱥᱟᱢᱟᱝ ᱨᱮ ᱱᱚᱝᱠᱟ ᱴᱨᱟᱠᱴᱟᱨ ᱛᱮ ᱛᱮᱱ ᱠᱟᱛᱮ ᱜᱚᱡ, ᱩᱱᱤ ᱜᱮᱭ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱞᱮᱠᱟ ᱱᱟᱦᱟᱪᱟᱨ ᱦᱩᱭ ᱠᱟᱱᱟ᱾ ᱢᱤᱫᱴᱟᱝ ᱠᱩᱲᱤ ᱜᱤᱫᱽᱨᱟᱹ ᱡᱚᱠᱷᱚᱱ ᱟᱡ ᱢᱮᱱᱟᱭᱟ ᱟᱡ ᱥᱟᱢᱟᱝ ᱨᱮ, ᱚᱱᱟ ᱴᱨᱟᱠᱴᱟᱨ ᱵᱟᱝ ᱤᱫᱤ ᱦᱚᱪᱚ ᱞᱟᱹᱜᱤᱫ ᱛᱮ ᱚᱱᱟ ᱮᱡᱮᱱᱴ ᱮ ᱢᱮᱛᱟᱣ ᱠᱟᱱᱟ ᱡᱮ ᱟᱞᱚᱯᱮ ᱤᱫᱤᱭᱟ, ᱟᱞᱮ ᱱᱚᱣᱟ ᱨᱮᱭᱟᱜ ᱠᱟᱹᱣᱰᱤ ᱞᱮ ᱮᱢᱟ᱾ ᱢᱮᱱ ᱜᱟᱱᱚᱜᱼᱟ ᱢᱤᱫᱴᱟᱝ ᱜᱷᱟᱨᱚᱸᱡᱽ ᱨᱮ ᱡᱟᱦᱟᱸ ᱥᱛᱷᱤᱛᱤ, ᱡᱟᱦᱟᱸ ᱠᱳᱨᱳᱱᱟ ᱚᱠᱛᱚ ᱨᱮ ᱯᱟᱲᱟᱣ ᱠᱟᱱ ᱛᱟᱦᱮᱱᱟ, ᱚᱱᱟ ᱨᱮᱦᱚᱸ ᱟᱠᱚ ᱠᱚ ᱨᱚᱲ ᱞᱮᱜᱼᱟ ᱡᱮ ᱟᱞᱮ ᱞᱚᱜᱚᱱ ᱜᱮ ᱱᱚᱣᱟ ᱨᱮᱭᱟᱜ ᱠᱤᱥᱛ ᱡᱟᱦᱟᱸ ᱢᱮᱱᱟᱜ ᱟᱠᱟᱫᱟ ᱟᱞᱮ ᱞᱮ ᱮᱢᱟ᱾ ᱢᱮᱱ ᱜᱟᱱᱚᱜᱼᱟ ᱱᱚᱣᱟ ᱠᱤᱥᱛ ᱡᱟᱦᱟᱸ ᱪᱷᱚ ᱜᱚᱴᱟᱝ ᱠᱤᱥᱛ ᱵᱟᱹᱠᱤ ᱛᱟᱦᱮᱸ ᱠᱟᱱᱟ, ᱢᱮᱱ ᱜᱟᱱᱚᱜᱼᱟ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱱᱚᱣᱟ ᱠᱤᱥᱛ ᱨᱮᱭᱟᱜ ᱡᱟᱦᱟᱸ 14,300 ᱴᱟᱠᱟ ᱠᱟᱛᱷᱟ ᱦᱤᱡᱩᱜ ᱠᱟᱱᱟ, ᱮᱸᱰᱮᱠᱷᱟᱱ 85,000 ᱴᱟᱠᱟ ᱦᱩᱭᱩᱜ ᱠᱟᱱᱟ᱾ 85,000 ᱨᱮ ᱱᱩᱠᱩ ᱠᱚᱣᱟᱜ ᱡᱟᱦᱟᱸ ᱢᱮᱱ ᱜᱟᱱᱚᱜᱼᱟ ᱢᱤᱫᱴᱟᱝ ᱰᱟᱸᱰᱚᱢ ᱞᱮᱠᱟᱛᱮ 1.5 ᱞᱟᱠᱷ, 1,40,000 ᱴᱟᱠᱟ ᱨᱮᱭᱟᱜ ᱠᱟᱛᱷᱟ ᱦᱤᱡᱩᱜ ᱠᱟᱱᱟ᱾ ᱟᱫᱚ ᱱᱚᱣᱟ ᱨᱮ ᱢᱮᱱ ᱜᱟᱱᱚᱜᱼᱟ ᱡᱟᱦᱟᱸ ᱞᱮᱠᱟ ᱮᱡᱮᱱᱴ ᱠᱚᱣᱟᱜ ᱡᱟᱦᱟᱸ ᱵᱤᱦᱮᱵᱤᱭᱟᱨ ᱛᱟᱦᱮᱸ ᱠᱟᱱᱟ, ᱚᱱᱟ ᱨᱮ ᱧᱮᱞ ᱜᱟᱱᱚᱜᱼᱟ ᱡᱮ ᱩᱱᱠᱩ ᱟᱹᱰᱤ ᱵᱟᱹᱲᱤᱡ ᱠᱟᱹᱢᱤ ᱠᱟᱜ ᱠᱚ᱾ ᱡᱩᱫᱤ RBI ᱟᱜ ᱡᱟᱦᱟᱸ ᱨᱩᱞᱥ ᱞᱮᱠᱟᱛᱮ ᱵᱚᱱ ᱧᱮᱞᱟ, ᱢᱤᱫᱴᱟᱝ ᱱᱳᱴᱤᱯᱷᱤᱠᱮᱥᱚᱱ ᱡᱟᱹᱨᱤ ᱠᱟᱜ ᱛᱟᱦᱮᱱᱟ 12 ᱟᱜᱚᱥᱴ 2022 ᱦᱤᱞᱳᱜ ᱢᱤᱫᱴᱟᱝ ᱱᱳᱴᱤᱯᱷᱤᱠᱮᱥᱚᱱ ᱡᱟᱹᱨᱤ ᱠᱟᱜ ᱛᱟᱦᱮᱱᱟ RBI᱾ ᱧᱮᱞ ᱫᱟᱲᱮᱭᱟᱜ ᱠᱟᱱᱟ ᱵᱚᱱ, ᱱᱚᱣᱟ ᱨᱮᱠᱚ ᱚᱞ ᱟᱠᱟᱫᱟ ᱠᱚ ᱡᱮ ᱡᱟᱦᱟᱸ ᱛᱤᱱᱟᱹᱜ ᱜᱮ ᱵᱮᱝᱠ ᱢᱮᱱᱟᱜ ᱠᱟᱜ ᱠᱚᱣᱟ, ᱯᱨᱟᱭᱵᱷᱮᱴ ᱵᱮᱝᱠ ᱢᱮᱱᱟᱜ ᱠᱟᱜ ᱠᱚᱣᱟ, ᱭᱟ ᱯᱷᱤᱨ ᱟᱫᱟᱨᱣᱟᱭᱤᱡ ᱡᱟᱦᱟᱸᱭ ᱯᱨᱟᱭᱵᱷᱮᱴ ᱢᱮᱱᱟᱜ ᱠᱟᱜ ᱠᱚᱣᱟ, ᱥᱚᱝᱥᱛᱷᱟ ᱢᱮᱱᱟᱜ ᱠᱟᱜ ᱠᱚᱣᱟ, ᱩᱱᱠᱩ ᱠᱷᱚᱱ ᱱᱩᱠᱩ ᱟᱸᱫᱮ ᱠᱚ ᱮᱢ ᱠᱟᱜ ᱠᱚᱣᱟ ᱡᱮ ᱡᱟᱦᱟᱸᱭ ᱴᱷᱮᱱ ᱠᱷᱚᱱ ᱜᱮ ᱟᱢ ᱡᱳᱨ ᱡᱚᱵᱚᱨ ᱠᱟᱛᱮ ᱟᱢ ᱠᱟᱹᱣᱰᱤ ᱵᱟᱢ ᱦᱟᱛᱟᱣ ᱫᱟᱲᱮᱭᱟᱜᱼᱟ᱾ RBI ᱟᱜ ᱱᱚᱣᱟ ᱱᱳᱴᱤᱥ, ᱱᱚᱣᱟ ᱡᱟᱦᱟᱸ ᱯᱨᱮᱥ ᱡᱟᱹᱨᱤ ᱠᱟᱜᱼᱟ, ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ 12 ᱟᱜᱚᱥᱴ 2022 ᱛᱟᱹᱨᱤᱠᱷ ᱨᱮ ᱱᱚᱣᱟ ᱡᱟᱹᱨᱤ ᱠᱟᱱ ᱛᱟᱦᱮᱱᱟ᱾ 12 ᱟᱜᱚᱥᱴ 2022 ᱨᱮ ᱡᱟᱹᱨᱤ ᱠᱟᱱ ᱛᱟᱦᱮᱱᱟ, ᱡᱟᱦᱟᱸ ᱨᱮ ᱥᱟᱯ ᱥᱟᱯ ᱱᱚᱰᱮ ᱚᱞ ᱢᱮᱱᱟᱜ ᱟᱠᱟᱫᱟ ᱡᱮ ᱡᱟᱦᱟᱸᱭ ᱠᱳᱢᱯᱟᱱᱤ ᱡᱩᱫᱤ ᱟᱡ ᱠᱟᱹᱣᱰᱤ ᱛᱮ ᱡᱟᱦᱟᱸᱭ ᱞᱳᱱ ᱨᱮᱭᱟᱜ ᱡᱟᱦᱟᱸᱭ ᱮᱢ ᱠᱟᱜ ᱠᱚᱣᱟᱭ, ᱟᱹᱰᱤ ᱱᱚᱢᱨᱚᱛᱟ, ᱟᱹᱰᱤ ᱵᱷᱚᱫᱨᱚᱛᱟ ᱛᱮ, ᱟᱹᱰᱤ ᱱᱟᱯᱟᱭ ᱛᱮ, ᱱᱟᱯᱟᱭ ᱵᱮᱵᱚᱦᱟᱨ ᱠᱟᱛᱮ ᱚᱱᱟ ᱠᱷᱚᱱ ᱟᱢ ᱠᱟᱹᱣᱰᱤᱢ ᱟᱨᱡᱟᱣ ᱦᱟᱛᱟᱣ ᱫᱟᱲᱮᱭᱟᱜᱼᱟ, ᱠᱟᱹᱣᱰᱤ ᱨᱩᱣᱟᱹᱲ ᱦᱟᱛᱟᱣ ᱫᱟᱲᱮᱭᱟᱜᱼᱟᱢ, ᱱᱚᱝᱠᱟᱱ ᱡᱷᱚᱜᱽᱲᱟ᱾ ᱢᱮᱱᱠᱷᱟᱱ ᱱᱚᱣᱟ ᱨᱮ ᱧᱮᱞ ᱧᱟᱢᱚᱜ ᱠᱟᱱᱟ ᱡᱮ ᱱᱚᱣᱟ ᱜᱷᱚᱴᱚᱱᱟ ᱨᱮ ᱡᱟᱦᱟᱸ RBI ᱡᱟᱦᱟᱸ ᱱᱳᱴᱤᱯᱷᱤᱠᱮᱥᱚᱱ ᱡᱟᱹᱨᱤ ᱠᱟᱫᱟ, ᱱᱚᱣᱟ ᱱᱳᱴᱤᱯᱷᱤᱠᱮᱥᱚᱱ ᱨᱮᱭᱟᱜ ᱟᱹᱱ ᱟᱹᱨᱤ ᱵᱟᱝ ᱠᱚ ᱢᱟᱱᱟᱣ ᱠᱟᱜᱼᱟ᱾ ᱡᱟᱦᱟᱸ ᱞᱮᱠᱟ ᱢᱚᱦᱤᱱᱫᱨᱟ ᱯᱷᱟᱭᱱᱟᱱᱥ ᱨᱮᱱ ᱡᱟᱦᱟᱸ ᱮᱡᱮᱱᱴ ᱠᱚ ᱛᱟᱦᱮᱸ ᱠᱟᱱᱟ, ᱩᱱᱠᱩ ᱠᱚᱣᱟᱜ ᱢᱮᱱ ᱜᱟᱱᱚᱜᱼᱟ, ᱱᱚᱣᱟ ᱡᱟᱦᱟᱸ ᱢᱟᱢᱞᱟ ᱢᱮᱱᱟᱜ ᱠᱟᱫᱟ, ᱡᱟᱦᱟᱸ ᱨᱮ ᱥᱟᱯ ᱥᱟᱯ ᱚᱞ ᱢᱮᱱᱟᱜ ᱠᱟᱫᱟ ᱡᱮ ᱵᱷᱟᱨᱚᱛᱤᱭᱚ ᱨᱤᱡᱟᱨᱵᱷ ᱵᱮᱝᱠ ᱱᱚᱣᱟ ᱞᱟᱹᱭ ᱟᱠᱚ ᱠᱟᱱᱟ ᱡᱮ ᱡᱟᱦᱟᱸ ᱛᱤᱱᱟᱹᱜ ᱜᱮ ᱵᱮᱝᱠ ᱢᱮᱱᱟᱜ ᱠᱟᱫᱟ, ᱯᱨᱟᱭᱵᱷᱮᱴ ᱵᱮᱝᱠ ᱢᱮᱱᱟᱜ ᱠᱟᱫᱟ, ᱟᱨ ᱵᱟᱝ ᱮᱴᱟᱜ ᱠᱳᱢᱯᱟᱱᱤ ᱡᱟᱦᱟᱸ ᱢᱮᱱᱟᱜ ᱠᱟᱫᱟ, ᱡᱟᱦᱟᱸ ᱨᱤᱱ ᱛᱮ ᱴᱟᱠᱟ ᱠᱚ ᱮᱢ ᱠᱟᱜ ᱠᱚᱣᱟ, ᱩᱱᱠᱩ ᱱᱟᱯᱟᱭ ᱥᱟᱹᱦᱤᱡ ᱛᱮ ᱟᱠᱚ ᱠᱟᱹᱣᱰᱤ ᱦᱟᱛᱟᱣ ᱫᱟᱲᱮᱭᱟᱜᱼᱟ ᱠᱚ, ᱱᱟᱯᱟᱭ ᱵᱮᱵᱚᱦᱟᱨ ᱛᱮ ᱠᱟᱹᱣᱰᱤ ᱠᱚ ᱦᱟᱛᱟᱣ ᱫᱟᱲᱮᱭᱟᱜᱼᱟ᱾ ᱢᱮᱱᱠᱷᱟᱱ ᱱᱚᱣᱟ ᱜᱷᱚᱴᱚᱱᱟ ᱡᱮ ᱦᱟᱡᱟᱨᱤᱵᱟᱜᱽ ᱨᱮ ᱡᱟᱦᱟᱸ ᱱᱚᱣᱟ ᱜᱷᱚᱴᱚᱱᱟ ᱦᱩᱭ ᱠᱟᱱᱟ, ᱱᱚᱣᱟ ᱢᱚᱱᱤᱠᱟ ᱡᱟᱦᱟᱸ ᱢᱟᱨᱰᱟᱨ ᱠᱟᱱᱰ, ᱱᱚᱣᱟ ᱢᱟᱨᱰᱟᱨ ᱠᱮᱥ ᱡᱟᱦᱟᱸ ᱜᱷᱚᱴᱚᱱᱟ ᱦᱩᱭ ᱠᱟᱱᱟ, ᱱᱚᱣᱟ ᱨᱮ ᱥᱟᱯ ᱥᱟᱯ ᱧᱮᱞ ᱧᱟᱢᱚᱜ ᱠᱟᱱᱟ ᱡᱮ RBI ᱟᱜ ᱡᱟᱦᱟᱸ ᱨᱩᱞ ᱨᱮᱜᱩᱞᱮᱥᱚᱱ ᱡᱟᱦᱟᱸ ᱢᱮᱱᱟᱜ ᱠᱟᱫᱟ, ᱚᱱᱟ ᱵᱟᱝ ᱢᱟᱱᱟᱣ ᱠᱟᱜ ᱠᱚ᱾ ᱮᱠᱟᱞ ᱢᱮᱰᱟᱢ, ᱡᱩᱫᱤ ᱢᱮᱱ ᱜᱟᱱᱚᱜᱼᱟ, ᱱᱚᱣᱟ ᱯᱨᱟᱭᱵᱷᱮᱴ ᱥᱚᱝᱥᱛᱷᱟ ᱠᱟᱱ ᱜᱮᱭᱟ, ᱯᱨᱟᱭᱵᱷᱮᱴ ᱢᱤᱫᱴᱟᱝ ᱯᱷᱟᱭᱱᱟᱱᱥ ᱠᱟᱱ ᱜᱮᱭᱟ, ᱯᱨᱟᱭᱵᱷᱮᱴ ᱯᱷᱟᱭᱱᱟᱱᱥ ᱨᱮ ᱦᱚᱸ RBI ᱟᱜ ᱡᱟᱦᱟᱸ ᱛᱤᱱᱟᱹᱜ ᱜᱮ ᱟᱹᱱ ᱟᱹᱨᱤ ᱛᱟᱦᱮᱱᱟ, ᱢᱟᱱᱟᱣ ᱨᱮᱭᱟᱜ ᱢᱤᱫᱴᱟᱝ ᱞᱮᱜᱽ ᱢᱮᱱᱟᱜ ᱟᱠᱟᱫᱟ᱾ ᱢᱮᱱᱠᱷᱟᱱ ᱱᱚᱣᱟ ᱠᱮᱥ ᱢᱟᱢᱞᱟ ᱤᱫᱤ ᱠᱟᱛᱮ RBI ᱱᱚᱣᱟ ᱜᱮ ᱞᱟᱹᱭ ᱠᱟᱜᱼᱟ ᱡᱮ ᱱᱚᱣᱟ ᱜᱷᱚᱴᱚᱱᱟ ᱤᱫᱤ ᱠᱟᱛᱮ ᱡᱟᱦᱟᱸ ᱢᱚᱦᱤᱱᱫᱨᱟ ᱯᱷᱟᱭᱱᱟᱱᱥ ᱟᱜ ᱧᱩᱛᱩᱢ ᱦᱤᱡᱩᱜ ᱠᱟᱱᱟ, ᱡᱟᱦᱟᱸ ᱨᱮ ᱟᱡ ᱟᱭᱟᱜ ᱨᱩᱞ ᱨᱮᱜᱩᱞᱮᱥᱚᱱ ᱵᱟᱭ ᱢᱟᱱᱟᱣ ᱠᱟᱫᱟᱭ, ᱟᱫᱚ ᱱᱚᱣᱟ ᱨᱮ ᱫᱳᱥᱤ ᱫᱚ ᱢᱚᱦᱤᱱᱫᱨᱟ ᱯᱷᱟᱭᱱᱟᱱᱥ ᱜᱮ ᱥᱟᱢᱟᱝ ᱨᱮ ᱥᱚᱫᱚᱨᱚᱜ ᱠᱟᱱᱟᱭ᱾ ᱢᱮᱰᱟᱢ, ᱱᱚᱣᱟ ᱤᱫᱤ ᱠᱟᱛᱮ ᱟᱢᱟᱜ ᱪᱮᱫ ᱢᱮᱱ? तो ᱮᱠᱟᱞ ᱢᱮᱰᱟᱢ, ᱟᱸᱡᱚᱢᱚᱜ ᱠᱟᱱᱟ? ᱮᱠᱟᱞ, ᱡᱟᱦᱟᱸ ᱵᱚᱱ ᱧᱮᱞ ᱫᱟᱲᱮᱭᱟᱜ ᱠᱟᱱ ᱜᱮᱭᱟ, ᱢᱤᱫᱴᱟᱝ ᱡᱟᱦᱟᱸ ᱵᱚᱱ ᱧᱮᱞ ᱫᱟᱲᱮᱭᱟᱜ ᱠᱟᱱ ᱜᱮᱭᱟ ᱡᱮ ᱡᱟᱦᱟᱸ ᱱᱚᱣᱟ ᱡᱟᱦᱟᱸ ᱯᱨᱮᱥ ᱡᱟᱹᱨᱤ ᱠᱟᱱ ᱛᱟᱦᱮᱱᱟ, ᱡᱟᱦᱟᱸ ᱫᱚ ᱵᱷᱟᱨᱚᱛᱤᱭᱚ ᱨᱤᱡᱟᱨᱵᱷ ᱵᱮᱝᱠ ᱚᱯᱷ ᱤᱱᱰᱤᱭᱟ ᱟᱜ ᱯᱨᱮᱥ ᱡᱟᱹᱨᱤ ᱠᱟᱱ ᱛᱟᱦᱮᱱᱟ ᱡᱮ ᱟᱠᱚ ᱡᱟᱦᱟᱸ ᱛᱤᱱᱟᱹᱜ ᱜᱮ ᱵᱮᱝᱠ ᱢᱮᱱᱟᱜ ᱠᱟᱫᱟ, ᱯᱨᱟᱭᱵᱷᱮᱴ ᱵᱮᱝᱠ ᱢᱮᱱᱟᱜ ᱠᱟᱫᱟ, ᱥᱟᱶ ᱥᱟᱶᱛᱮ ᱟᱨᱦᱚᱸ ᱮᱢᱟᱱ ᱡᱟᱦᱟᱸ ᱣᱟᱹᱥᱩᱞᱤ ᱮᱡᱮᱱᱴ ᱢᱮᱱᱟᱜ ᱠᱟᱜ ᱠᱚᱣᱟ, ᱩᱱᱠᱩ ᱪᱮᱛᱟᱱ ᱨᱮ ᱱᱚᱣᱟ ᱨᱩᱞᱥ ᱞᱟᱜᱟᱜ ᱠᱟᱱᱟ ᱡᱮ ᱟᱠᱚ ᱚᱠᱚᱭ ᱴᱷᱮᱱ ᱦᱚᱸ ᱡᱩᱫᱤ ᱡᱟᱦᱟᱸ ᱠᱟᱹᱣᱰᱤ ᱠᱚ ᱧᱟᱢᱟ, ᱟᱫᱚ ᱩᱱᱠᱩ ᱴᱷᱮᱱ ᱪᱟᱞᱟᱣ ᱠᱟᱛᱮ ᱵᱷᱚᱫᱨᱚ ᱵᱷᱟᱵᱽᱛᱮ ᱪᱟᱞᱟᱣ ᱠᱟᱛᱮ ᱠᱷᱚᱭ ᱦᱩᱭᱩᱜ ᱛᱟᱠᱚᱣᱟ᱾ ᱱᱚᱝᱠᱟ ᱡᱳᱨ ᱡᱚᱵᱚᱨ ᱠᱟᱛᱮ ᱠᱷᱚᱭ ᱨᱮᱭᱟᱜ ᱠᱳᱱᱳ ᱨᱩᱞ ᱵᱟᱹᱱᱩᱜ ᱠᱟᱫᱟ᱾ ᱢᱮᱱᱠᱷᱟᱱ ᱱᱚᱣᱟ ᱢᱟᱢᱞᱟ ᱛᱮᱦᱚᱸ RBI ᱟᱜ ᱥᱴᱮᱴᱢᱮᱱᱴ ᱱᱚᱣᱟ ᱦᱮᱡ ᱠᱟᱱᱟ ᱡᱮ RBI ᱟᱜ ᱡᱟᱦᱟᱸ ᱟᱹᱱ ᱟᱹᱨᱤ ᱛᱟᱦᱮᱸ ᱠᱟᱱᱟ, ᱚᱱᱟ ᱵᱟᱝ ᱠᱚ ᱢᱟᱱᱟᱣ ᱠᱟᱜᱼᱟ᱾ ᱮᱠᱟᱞ, ᱱᱚᱣᱟ ᱠᱚ ᱵᱟᱵᱚᱛ ᱛᱮ ᱥᱟᱢᱤᱞᱟ ᱥᱮᱫ ᱵᱚᱱ ᱜᱟᱞᱢᱟᱨᱟᱜ ᱠᱟᱱ ᱜᱮᱭᱟ᱾ ᱤᱧ ᱥᱟᱶᱛᱮ ᱱᱤᱛᱚᱜ ᱡᱚᱯᱲᱟᱣ ᱢᱮᱱᱟᱭ ᱠᱟᱫᱮᱭᱟ ᱥᱟᱶᱛᱟ ᱥᱩᱥᱟᱹᱨᱤᱭᱟᱹ ᱯᱷᱟᱹᱠᱤᱨ ᱪᱚᱸᱫᱽᱨᱚ ᱜᱚᱢᱠᱮ᱾ ᱯᱷᱟᱹᱠᱤᱨ ᱪᱚᱸᱫᱽᱨᱚ ᱜᱚᱢᱠᱮ, ᱡᱚᱦᱟᱨ, ᱴᱨᱟᱭᱤᱵᱽ ᱴᱤᱵᱷᱤ ᱨᱮᱱᱟᱜ ᱫᱚᱨᱵᱟᱨ ᱨᱮ ᱥᱟᱹᱜᱩᱱ ᱫᱟᱨᱟᱢ᱾ ᱡᱚᱦᱟᱨ᱾ ᱡᱚᱦᱟᱨ᱾ ᱯᱷᱟᱹᱠᱤᱨ ᱜᱚᱢᱠᱮ, ᱱᱚᱣᱟ ᱡᱟᱦᱟᱸ ᱢᱟᱢᱞᱟ ᱦᱤᱡᱩᱜ ᱠᱟᱱᱟ, ᱱᱚᱣᱟ ᱨᱮ ᱡᱟᱦᱟᱸ ᱞᱮᱠᱟ ᱧᱮᱞ ᱧᱟᱢᱚᱜ ᱠᱟᱱᱟ ᱡᱮ ᱱᱚᱣᱟ ᱢᱟᱢᱞᱟ ᱨᱮ RBI ᱟᱜ ᱡᱟᱦᱟᱸ ᱟᱹᱱ ᱟᱹᱨᱤ ᱢᱮᱱᱟᱜ ᱟᱠᱟᱫᱟ, ᱢᱮᱱᱠᱷᱟᱱ ᱱᱚᱣᱟ ᱟᱹᱱ ᱟᱹᱨᱤ ᱵᱟᱝ ᱢᱟᱱᱟᱣ ᱵᱟᱛᱟᱣ ᱠᱟᱛᱮ ᱱᱚᱣᱟ ᱡᱟᱦᱟᱸ ᱯᱷᱟᱭᱱᱮᱱᱥ ᱪᱮᱛᱟᱱ ᱨᱮ ᱡᱟᱦᱟᱸ ᱵᱟᱝ ᱟᱹᱱ ᱟᱹᱨᱤ ᱢᱟᱱᱟᱣ ᱨᱮᱭᱟᱜ ᱡᱟᱦᱟᱸ ᱢᱤᱫᱴᱟᱝ ᱩᱞᱞᱚᱝᱜᱷᱚᱱ ᱟᱠᱟᱫᱟᱭ, ᱛᱚ ᱱᱚᱣᱟ ᱤᱫᱤ ᱠᱟᱛᱮ ᱜᱚᱢᱠᱮ ᱟᱢᱟᱜ ᱪᱮᱫ ᱢᱮᱱ? ᱢᱤᱫᱴᱟᱝ ᱡᱩᱫᱤ RBI ᱢᱤᱫᱴᱟᱝ ᱥᱴᱮᱴᱢᱮᱱᱴ ᱡᱟᱹᱨᱤᱭᱮᱫᱟ ᱥᱮ ᱢᱤᱫᱴᱟᱝ ᱟᱹᱱ ᱟᱹᱨᱤ ᱡᱟᱹᱨᱤᱭᱮᱫᱟ, ᱚᱱᱟ ᱡᱟᱦᱟᱸ ᱛᱤᱱᱟᱹᱜ ᱜᱮ ᱵᱮᱝᱠ ᱢᱮᱱᱟᱜ ᱟᱠᱟᱫ ᱠᱚᱣᱟ ᱥᱮ ᱡᱟᱦᱟᱸ ᱛᱤᱱᱟᱹᱜ ᱜᱮ ᱯᱨᱟᱭᱵᱷᱮᱴ ᱵᱮᱝᱠ ᱢᱮᱱᱟᱜ ᱟᱠᱟᱫ ᱠᱚᱣᱟ, ᱥᱟᱱᱟᱢ ᱟᱹᱱ ᱟᱹᱨᱤ ᱱᱩᱭᱟᱜ ᱢᱟᱱᱟᱣ ᱞᱟᱹᱠᱛᱤ ᱠᱟᱱ ᱛᱟᱭᱟ, ᱢᱮᱱᱠᱷᱟᱱ ᱱᱚᱣᱟ ᱠᱮᱥ ᱨᱮᱫᱚ ᱱᱚᱣᱟ ᱵᱟᱝ ᱧᱮᱞ ᱧᱟᱢᱚᱜ ᱠᱟᱱᱟ᱾ ᱟᱫᱚ ᱜᱚᱢᱠᱮ, ᱱᱚᱣᱟ ᱤᱫᱤ ᱠᱟᱛᱮ ᱟᱢᱟᱜ ᱪᱮᱫ ᱢᱮᱱ? ᱜᱚᱢᱠᱮ, ᱱᱚᱣᱟ ᱠᱚ ᱤᱫᱤ ᱠᱟᱛᱮ ᱱᱚᱝᱠᱟ ᱦᱩᱭᱩᱜ ᱠᱟᱱᱟ, ᱢᱟᱱᱮ ᱢᱮᱱᱮᱫ ᱞᱮᱠᱟ ᱡᱟᱦᱟᱱᱟᱜ ᱜᱮ ᱠᱟᱹᱱᱩᱱ ᱵᱮᱱᱟᱜ, ᱵᱮᱵᱚᱥᱛᱷᱟ ᱵᱮᱱᱟᱜ, ᱭᱟ ᱡᱟᱦᱟᱸ ᱜᱮ ᱦᱩᱭᱩᱜ ᱠᱟᱱᱟ, ᱚᱱᱟ ᱠᱚᱫᱚ ᱢᱮᱱ ᱞᱮᱠᱟ ᱫᱤᱠᱩ ᱦᱚᱲᱟᱜ ᱱᱚᱡᱚᱨ ᱫᱚᱦᱚ ᱠᱟᱛᱮ ᱜᱮ ᱠᱟᱹᱢᱤ ᱦᱩᱭᱩᱜ ᱠᱟᱱᱟ᱾ ᱨᱮᱸᱜᱮᱡ ᱦᱚᱲᱟᱜ ᱤᱫᱤ ᱠᱟᱛᱮ ᱫᱚ ᱚᱱᱟ ᱩᱭᱦᱟᱹᱨ ᱫᱚ ᱵᱟᱝ ᱦᱩᱭᱩᱜ ᱠᱟᱱᱟ᱾ ᱛᱚ ᱛᱮᱦᱮᱧ ᱱᱚᱜᱼᱚᱭ ᱡᱮ ᱱᱚᱣᱟ ᱨᱮ ᱡᱟᱦᱟᱸ ᱧᱮᱞ ᱮᱱᱟ, ᱡᱮ ᱛᱮᱦᱮᱧ RBI ᱨᱮᱱᱟᱜ ᱡᱟᱦᱟᱸ ᱞᱟᱹᱭ ᱦᱤᱥᱟᱹᱵ ᱛᱮ ᱡᱮ ᱟᱢ ᱫᱚ ᱡᱮ ᱵᱮᱝᱠ ᱨᱮ ᱠᱷᱚᱱ ᱞᱳᱱ ᱮᱢᱟ ᱠᱚ ᱢᱮ, ᱮᱱᱠᱷᱟᱱ ᱡᱩᱫᱤ ᱡᱟᱦᱟᱸᱭ ᱜᱮ ᱵᱟᱠᱚ ᱮᱢ ᱫᱟᱲᱮᱭᱟᱜ ᱠᱟᱱᱟ, ᱮᱱᱠᱷᱟᱱ ᱫᱚ ᱚᱱᱠᱟ ᱡᱳᱨ ᱡᱚᱵᱚᱥᱛᱤ ᱠᱟᱛᱮ ᱫᱚ ᱦᱟᱛᱟᱣ ᱨᱮᱱᱟᱜ ᱯᱨᱟᱵᱫᱷᱟᱱ ᱫᱚ ᱵᱟᱹᱱᱩᱜᱼᱟ᱾ ᱩᱱᱤ ᱫᱚ ᱞᱟᱹᱭ ᱥᱚᱢᱡᱷᱟᱣ ᱟᱭ ᱢᱟ, ᱟᱹᱰᱤ ᱵᱷᱚᱫᱨᱚ ᱨᱩᱯ ᱛᱮ ᱡᱟᱦᱟᱸ ᱞᱮᱠᱟ ᱢᱮᱱ ᱦᱩᱭᱩᱜ ᱠᱟᱱᱟ, ᱩᱱᱤ ᱥᱚᱢᱡᱷᱟᱣ ᱢᱟ, ᱵᱷᱟᱹᱭ, ᱞᱳᱱ ᱦᱟᱛᱟᱣ ᱟᱠᱟᱫ ᱠᱷᱟᱱ ᱚᱱᱟ ᱫᱚ ᱮᱢ ᱨᱩᱣᱟᱹᱲ ᱫᱚᱨᱠᱟᱨ ᱠᱟᱱᱟ, ᱭᱟ ᱡᱟᱦᱟᱸ ᱞᱮᱠᱟ ᱢᱤᱫᱴᱮᱱ ᱥᱤᱥᱴᱮᱢ ᱠᱟᱱᱟ, ᱚᱱᱟ ᱦᱤᱥᱟᱹᱵ ᱛᱮ ᱦᱤᱡᱩᱜ ᱪᱟᱞᱟᱜ ᱠᱟᱱᱟ᱾ ᱢᱮᱱᱠᱷᱟᱱ ᱱᱚᱜᱼᱚᱭ ᱡᱮ ᱡᱚᱵᱚᱨᱡᱚᱥᱛᱤ ᱦᱟᱛᱟᱣ ᱨᱮᱱᱟᱜ ᱠᱟᱛᱷᱟ ᱢᱟ ᱵᱟᱝ ᱦᱩᱭᱩᱜ ᱠᱟᱱᱟ᱾ ᱛᱚ ᱢᱮᱱᱠᱷᱟᱱ ᱱᱤᱛᱚᱝ ᱪᱮᱫ ᱞᱮᱠᱟ ᱱᱚᱣᱟ ᱨᱮ ᱡᱟᱦᱟᱸ ᱜᱷᱚᱴᱚᱱᱟ ᱠᱨᱚᱢ ᱧᱮᱞ ᱮᱱᱟ, ᱚᱱᱟ ᱢᱟ ᱡᱚᱵᱚᱨᱡᱚᱥᱛᱤ ᱞᱮᱠᱟ ᱦᱩᱭᱱᱟ᱾ ᱮᱱᱠᱷᱟᱱ ᱱᱚᱰᱮ ᱫᱚ ᱱᱚᱣᱟ ᱨᱮᱱᱟᱜ ᱢᱚᱠᱥᱚᱫ ᱫᱚ ᱱᱚᱣᱟ ᱦᱩᱭᱩᱜ ᱠᱟᱱᱟ, ᱵᱮᱝᱠ ᱨᱤᱱᱤᱡ ᱡᱟᱦᱟᱸᱭ ᱠᱚ ᱚᱱᱟ ᱠᱚᱨᱢᱚᱪᱟᱨᱤ ᱢᱮᱱᱟᱜ ᱠᱚᱣᱟ, ᱩᱱᱤ ᱨᱮ ᱡᱟᱦᱟᱸᱭ ᱮᱡᱮᱱᱴ ᱠᱚ ᱢᱮᱱᱟᱜ ᱠᱚᱣᱟ, ᱱᱩᱠᱩᱣᱟᱜ ᱢᱚᱱᱳᱵᱷᱟᱵᱽᱱᱟ ᱫᱚ ᱟᱹᱰᱤ ᱵᱟᱹᱲᱤᱡ ᱜᱮᱛᱟ ᱠᱚᱣᱟ᱾ ᱩᱱᱠᱩᱣᱟᱜ ᱫᱚ ᱮᱠᱪᱩᱭᱮᱞᱤ ᱦᱩᱭᱩᱜ ᱠᱟᱱᱟ ᱦᱚᱲ ᱞᱳᱱ ᱮᱢ ᱠᱟᱛᱮ ᱡᱮ ᱡᱟᱦᱟᱸᱭ ᱢᱤᱫᱴᱟᱝ ᱡᱟᱦᱟᱸᱭ ᱯᱷᱟᱭᱱᱟᱱᱥ ᱦᱟᱛᱟᱣ ᱠᱟᱜ, ᱩᱱᱤ ᱟᱭᱟᱜ ᱜᱷᱚᱨ ᱥᱚᱝᱥᱟᱨ ᱪᱟᱞᱟᱣ ᱞᱟᱹᱜᱤᱫ ᱛᱮ ᱞᱟᱜᱟᱣ ᱫᱟᱲᱮᱭᱟᱜᱼᱟ, ᱠᱟᱹᱢᱤ ᱫᱟᱲᱮᱭᱟᱜᱼᱟ, ᱨᱳᱡᱽᱜᱟᱨ ᱫᱟᱲᱮᱭᱟᱜᱼᱟ᱾ ᱢᱮᱱᱠᱷᱟᱱ ᱩᱱᱠᱩᱣᱟᱜ ᱫᱚ ᱚᱱᱟ ᱫᱚ ᱵᱟᱝ ᱦᱩᱭᱩᱜ ᱠᱟᱱᱟ᱾ ᱩᱱᱠᱩᱣᱟᱜ ᱫᱚ ᱱᱤᱭᱟᱹ ᱦᱩᱭᱩᱜ ᱠᱟᱱᱟ ᱡᱮ ᱯᱩᱭᱥᱟᱹ ᱮᱢ ᱠᱟᱛᱮ ᱩᱱᱤ ᱫᱚ ᱡᱚᱵᱚᱨᱡᱚᱥᱛᱤ ᱢᱟᱱᱮ ᱯᱩᱭᱥᱟᱹ ᱟᱫᱟᱭ, ᱢᱟᱱᱮ ᱩᱱᱤ ᱜᱟᱹᱰᱤ ᱫᱚ ᱵᱟᱭ ᱮᱢ ᱥᱟᱱᱟᱭᱮ ᱠᱟᱱᱟ, ᱚᱱᱟ ᱫᱚ ᱰᱚᱵᱚᱞ ᱛᱤᱨᱯᱷᱟ ᱯᱩᱭᱥᱟᱹ ᱵᱮᱱᱟᱣ ᱨᱮᱱᱟᱜ ᱠᱚ ᱪᱚᱠᱠᱚᱨ ᱨᱮ ᱢᱮᱱᱟᱜ ᱠᱚᱣᱟ᱾ ᱛᱮᱦᱮᱧ ᱱᱚᱰᱮᱱᱟᱜ ᱥᱩᱢᱩᱝ ᱫᱚ ᱵᱟᱝ, ᱟᱹᱰᱤ ᱟᱭᱢᱟ ᱨᱮ ᱧᱮᱞᱚᱜ ᱠᱟᱱᱟ᱾ ᱵᱮᱝᱠ ᱵᱟᱞᱟ ᱠᱚ ᱡᱚᱠᱷᱚᱱ ᱡᱟᱦᱟᱱ ᱜᱟᱹᱰᱤ ᱠᱚᱠᱚ ᱚᱱᱟ ᱯᱨᱟᱭᱵᱷᱮᱴ ᱯᱷᱟᱭᱱᱟᱱᱥᱟᱨ ᱠᱚ ᱢᱮᱱᱟᱜ ᱠᱚᱣᱟ, ᱟᱹᱰᱤ ᱵᱮᱥ ᱵᱮᱥ ᱯᱚᱞᱤᱥᱤ ᱩᱫᱩᱜ ᱠᱟᱛᱮ ᱩᱱᱠᱩ ᱫᱚᱠᱚ ᱯᱷᱟᱥᱟᱣᱮᱫ ᱠᱚᱣᱟ᱾ ᱟᱨ ᱯᱷᱟᱥᱟᱣ ᱠᱟᱛᱮ ᱠᱚᱢ ᱡᱷᱚᱢ ᱯᱩᱭᱥᱟᱹ ᱡᱚᱢᱟ ᱠᱟᱛᱮ ᱨᱮᱦᱚᱸ ᱜᱟᱹᱰᱤ ᱫᱚᱠᱚ ᱮᱢᱟ ᱠᱚ ᱠᱟᱱᱟ᱾ ᱜᱟᱹᱰᱤ ᱮᱢ ᱯᱚᱨᱮ ᱪᱮᱫ ᱪᱤᱠᱟ ᱦᱩᱭᱩᱜ ᱠᱟᱱᱟ? ᱱᱚᱝᱠᱟ ᱧᱮᱞᱚᱜ ᱠᱟᱱᱟ ᱡᱮ ᱤᱱᱥᱴᱚᱞᱢᱮᱱᱴ ᱤᱱᱥᱴᱚᱞᱢᱮᱱᱴ ᱯᱩᱭᱥᱟᱹ ᱦᱚᱸᱠᱚ ᱤᱫᱤᱭᱮᱫᱼᱟ, ᱟᱨ ᱯᱩᱭᱥᱟᱹ ᱢᱟ ᱡᱚᱢᱟᱜ ᱠᱟᱱ ᱜᱮᱭᱟ, ᱮᱱᱠᱷᱟᱱ ᱚᱱᱟ ᱨᱚᱥᱤᱫ ᱫᱚ ᱵᱟᱠᱚ ᱮᱢᱟ ᱠᱚ ᱠᱟᱱᱟ᱾ ᱟᱨ ᱨᱚᱥᱤᱫ ᱫᱚ ᱵᱟᱠᱚ ᱮᱢᱟ ᱠᱚ ᱠᱟᱱᱟ, ᱟᱨ ᱫᱚᱦᱲᱟ ᱛᱮ ᱟᱨᱚ ᱯᱩᱭᱥᱟᱹ ᱠᱚ ᱟᱹᱫᱟᱹᱭᱮᱫ ᱠᱚᱣᱟ᱾ ᱱᱚᱝᱠᱟ ᱦᱚᱸ ᱧᱮᱞᱚᱜ ᱦᱩᱭᱩᱜ ᱠᱟᱱᱟ᱾ ᱱᱚᱝᱠᱟ ᱚᱱᱟ ᱫᱚ ᱪᱮᱫ ᱞᱟᱹᱜᱤᱫ ᱦᱩᱭᱩᱜ ᱠᱟᱱᱟ? ᱩᱱᱠᱩ ᱫᱚ ᱮᱠᱪᱩᱭᱮᱞᱤ ᱦᱩᱭᱩᱜ ᱠᱟᱱᱟ, ᱩᱱᱠᱩ ᱫᱚ ᱜᱟᱹᱰᱤ ᱚᱨ ᱨᱮᱱᱟᱜ ᱠᱚ ᱵᱮᱵᱚᱥᱛᱷᱟᱭᱟ᱾ ᱢᱤᱫ ᱫᱷᱟᱣ ᱵᱟᱨ ᱫᱷᱟᱣ ᱡᱩᱫᱤ ᱵᱟᱝ ᱦᱚᱸᱠᱚ ᱮᱢ ᱠᱟᱜ ᱠᱷᱟᱱ ᱱᱳᱴᱤᱥ ᱠᱚ ᱮᱢᱟ ᱠᱚ ᱠᱟᱱᱟ᱾ ᱟᱨ ᱱᱳᱴᱤᱥ ᱤᱫᱤ ᱠᱟᱛᱮ ᱡᱩᱫᱤ ᱯᱩᱭᱥᱟᱹ ᱮᱢᱚᱜ ᱪᱟᱞᱟᱜ ᱠᱟᱱᱟ, ᱮᱱᱠᱷᱟᱱ ᱡᱟᱦᱟᱸᱭ ᱠᱚ ᱮᱢᱚᱜ ᱥᱟᱱᱟᱭᱮᱫ ᱠᱟᱱ ᱮᱱᱠᱷᱟᱱ ᱵᱟᱲᱟᱭ ᱱᱩᱭ ᱮᱱᱠᱷᱟᱱ ᱜᱟᱹᱰᱤ ᱢᱟᱭ ᱫᱚᱦᱚᱭᱟ, ᱮᱱᱠᱷᱟᱱ ᱢᱟ ᱜᱟᱹᱰᱤ ᱢᱟ ᱵᱟᱝ ᱟᱹᱜᱩ ᱫᱟᱲᱮᱭᱟᱜ ᱠᱟᱱᱟ᱾ ᱮᱱᱠᱷᱟᱱ ᱩᱱᱠᱩᱣᱟᱜ ᱫᱚ ᱪᱮᱫ ᱦᱩᱭᱩᱜ ᱠᱟᱱᱟ? ᱡᱟᱦᱟᱸ ᱯᱩᱭᱥᱟᱹ ᱮᱢ ᱟᱠᱟᱫ ᱚᱱᱟ ᱦᱚᱸ ᱡᱮᱢᱚᱱ ᱟᱠᱚᱣᱟᱜ ᱜᱮ ᱦᱩᱭᱩᱜ ᱢᱟ, ᱟᱨ ᱡᱟᱦᱟᱸ ᱜᱟᱹᱰᱤ ᱠᱚ ᱮᱢᱟ ᱠᱚ ᱠᱟᱱᱟ ᱚᱱᱟ ᱦᱚᱸ ᱡᱮᱢᱚᱱ ᱟᱠᱚᱣᱟᱜ ᱜᱮ ᱛᱟᱦᱮᱱ ᱢᱟ᱾ ᱮᱱᱠᱷᱟᱱ ᱚᱱᱟ ᱜᱟᱹᱰᱤ ᱟᱨᱚ ᱮᱴᱟᱜ ᱦᱚᱲ ᱯᱷᱟᱥᱟᱣ ᱠᱟᱛᱮ ᱟᱨᱚ ᱮᱴᱟᱜ ᱢᱤᱫᱴᱟᱝ ᱚᱱᱠᱟ ᱞᱚ ᱯᱨᱚᱵᱞᱮᱢ ᱮᱢ ᱠᱟᱛᱮ ᱚᱱᱟ ᱜᱟᱹᱰᱤ ᱠᱚ ᱮᱢᱟ ᱠᱚ ᱠᱟᱱᱟ, ᱯᱷᱤᱨ ᱩᱱᱠᱩ ᱦᱚᱸᱠᱚ ᱚᱱᱠᱟᱭᱮᱫ ᱠᱚᱣᱟ᱾ ᱚᱱᱟ ᱯᱨᱟᱭ ᱜᱮ ᱧᱮᱞᱚᱜ ᱦᱩᱭᱩᱜ ᱠᱟᱱᱟ᱾ ᱛᱚ ᱮᱱᱠᱷᱟᱱ ᱱᱚᱰᱮ ᱦᱚᱸ ᱱᱚᱜᱼᱚ ᱱᱚᱝᱠᱟ ᱜᱮ ᱦᱩᱭᱩᱜ ᱠᱟᱱᱟ᱾ ᱛᱮᱦᱮᱧ ᱡᱟᱦᱟᱸ ᱱᱩᱭ, ᱡᱟᱦᱟᱸ ᱱᱩᱭ ᱠᱩᱲᱤ ᱜᱤᱫᱽᱨᱟᱹ ᱛᱟᱹᱠᱤᱱ ᱱᱚᱣᱟ ᱮᱠᱥᱤᱰᱮᱱᱴ ᱠᱟᱛᱮ ᱠᱚ ᱜᱚᱡ ᱠᱮᱫᱮᱭᱟ, ᱱᱚᱣᱟ ᱨᱮ ᱪᱮᱫ ᱧᱮᱞ ᱮᱱᱟ? ᱢᱤᱫᱴᱟᱝ ᱯᱷᱟᱭᱱᱟᱱᱥᱟᱨ, ᱢᱤᱫᱴᱟᱝ ᱜᱟᱹᱰᱤ, ᱩᱱᱤ ᱠᱤᱥᱟᱱ ᱠᱟᱱᱟᱭ, ᱨᱮᱸᱜᱮᱡ ᱦᱚᱲ ᱠᱟᱱᱟᱭ, ᱪᱟᱹᱥᱤ ᱠᱟᱱᱟᱭ, ᱛᱚ ᱩᱱᱤ ᱟᱭᱟᱜ ᱜᱷᱟᱨᱚᱸᱡᱽ ᱪᱟᱞᱟᱣ ᱞᱟᱹᱜᱤᱫ ᱛᱮ ᱪᱟᱥᱵᱟᱥ ᱠᱟᱛᱮ ᱡᱟᱦᱟᱸ ᱢᱟᱱᱮ ᱩᱭᱦᱟᱹᱨ ᱞᱮᱜᱼᱟ, ᱡᱟᱦᱟᱸ ᱩᱭᱦᱟᱹᱨ ᱦᱟᱛᱟᱣ ᱠᱟᱛᱮ ᱡᱟᱦᱟᱸ ᱜᱟᱹᱰᱤ ᱦᱟᱛᱟᱣ ᱞᱮᱜᱼᱟ, ᱛᱚ ᱮᱱᱠᱷᱟᱱ ᱪᱮᱫ ᱦᱩᱭᱱᱟ? ᱩᱱᱤ ᱢᱟ ᱵᱟᱭ ᱚᱯᱚᱨᱟᱫᱷ ᱟᱠᱟᱫ, ᱮᱱᱠᱷᱟᱱ ᱩᱱᱤ ᱟᱹᱜᱩ ᱠᱮᱜᱼᱟ, ᱟᱹᱜᱩ ᱯᱚᱨᱮ ᱴᱷᱤᱠ ᱟᱪᱷᱮ ᱯᱚᱭᱥᱟ ᱦᱚᱸᱭ ᱮᱢ ᱤᱫᱤᱭᱟᱭ ᱠᱟᱱᱟ, ᱟᱨ ᱩᱱᱠᱩ ᱡᱟᱦᱟᱸᱭ ᱠᱚᱠᱚ ᱦᱮᱡ ᱮᱱᱟ, ᱮᱱᱠᱷᱟᱱ ᱱᱚᱜᱼᱚᱭ ᱡᱮ ᱚᱱᱟ ᱪᱮᱫ ᱦᱩᱭᱱᱟ? ᱡᱮ ᱩᱱᱠᱩ ᱡᱚᱵᱚᱨᱡᱚᱥᱛᱤ ᱜᱟᱹᱰᱤ ᱤᱫᱤᱭᱮᱫᱼᱟ ᱠᱚ, ᱮᱱᱠᱷᱟᱱ ᱫᱚ ᱠᱤᱪᱷᱩ ᱜᱟᱱ ᱵᱟᱹᱠᱤ ᱛᱟᱦᱮᱸ ᱞᱮᱱᱟ, ᱮᱱᱠᱷᱟᱱ ᱚᱱᱟ ᱯᱩᱭᱥᱟᱹ, ᱚᱱᱟ ᱦᱚᱸᱛᱚ ᱱᱩᱠᱤᱱ ᱡᱟᱦᱟᱸ ᱞᱮᱠᱟ ᱮᱡᱮᱱᱴ ᱠᱚ ᱦᱮᱡ ᱮᱱᱟ, ᱜᱟᱹᱰᱤ ᱠᱚ ᱤᱫᱤᱭᱟ, ᱮᱱᱠᱷᱟᱱ ᱚᱱᱟ ᱯᱩᱭᱥᱟᱹ ᱦᱚᱸ ᱡᱟᱦᱟᱸ ᱞᱮᱠᱟ ᱧᱮᱞ ᱦᱟᱸᱜ ᱟᱹᱠᱤᱱ, ᱟᱡ ᱵᱟᱵᱟ ᱥᱟᱶ ᱩᱱᱤ ᱠᱩᱲᱤ ᱜᱤᱫᱽᱨᱟᱹ ᱡᱟᱦᱟᱸ ᱞᱮᱠᱟ ᱦᱟᱸᱜ ᱯᱩᱭᱥᱟᱹ ᱟᱛᱮ ᱠᱤᱱ ᱪᱟᱞᱟᱣ ᱞᱮᱱᱟ, ᱴᱷᱤᱠ ᱟᱪᱷᱮ, ᱡᱟᱦᱟᱸ ᱛᱤᱱᱟᱹᱜ ᱜᱮ ᱵᱟᱹᱠᱤ ᱢᱮᱱᱟᱜᱼᱟ, ᱱᱚᱣᱟ ᱯᱩᱭᱥᱟᱹ ᱛᱮ ᱦᱟᱛᱟᱣ ᱛᱤᱧ ᱯᱮ, ᱮᱱ ᱨᱮᱦᱚᱸ ᱜᱟᱹᱰᱤ ᱫᱚ ᱫᱚᱦᱚ ᱦᱚᱴᱚ ᱠᱟᱜ᱾ ᱮᱱᱠᱷᱟᱱ ᱯᱩᱭᱥᱟᱹ ᱡᱚᱠᱷᱚᱱ ᱮᱢᱚᱜ ᱠᱟᱱᱟ, ᱥᱟᱨᱮᱱᱰᱟᱨ ᱠᱟᱱ ᱜᱮᱭᱟ, ᱡᱮ ᱮᱢᱚᱜ ᱠᱟᱱ ᱜᱮᱭᱟ, ᱮᱱᱠᱷᱟᱱ ᱜᱟᱹᱰᱤ ᱤᱫᱤ ᱨᱮᱱᱟᱜ ᱢᱟ ᱵᱟᱝ ᱫᱚᱨᱠᱟᱨ ᱠᱟᱱᱟ᱾ ᱮᱱᱠᱷᱟᱱ ᱚᱸᱰᱮ ᱦᱚᱸ ᱱᱚᱝᱠᱟᱭᱮᱱᱟ, ᱧᱮᱞᱮ ᱡᱩᱫᱤ ᱱᱩᱠᱩ ᱚᱱᱟ ᱯᱩᱭᱥᱟᱹ ᱮᱢ ᱠᱮᱭᱟ, ᱦᱟᱛᱟᱣ ᱠᱮᱭᱟ, ᱮᱱᱠᱷᱟᱱ ᱜᱟᱹᱰᱤ ᱢᱟ ᱵᱟᱹᱧ ᱤᱫᱤ ᱫᱟᱲᱮᱭᱟᱜᱼᱟ᱾ ᱮᱱᱠᱷᱟᱱ ᱱᱚᱣᱟ ᱫᱚᱦᱲᱟ ᱟᱠᱚᱣᱟᱜ ᱡᱟᱦᱟᱸ ᱢᱟᱠᱥᱚᱫ ᱠᱟᱱᱟ ᱯᱩᱭᱥᱟᱹ ᱨᱳᱡᱽᱜᱟᱨ ᱨᱮᱭᱟᱜ, ᱮᱴᱟᱜ ᱦᱚᱲ ᱯᱷᱟᱥᱟᱣ ᱨᱮ, ᱚᱱᱟ ᱵᱟᱭ ᱜᱟᱱᱚᱜ ᱠᱟᱱᱟ᱾ ᱚᱱᱟ ᱛᱮᱜᱮ ᱱᱚᱣᱟ ᱫᱚ ᱱᱚᱝᱠᱟ ᱧᱮᱞᱚᱜ ᱠᱟᱱᱟ ᱡᱮ ᱛᱮᱦᱮᱧ ᱩᱱᱠᱩ ᱫᱚ ᱪᱮᱫ ᱞᱮᱠᱟ, ᱮᱱᱠᱷᱟᱱ ᱡᱚᱵᱚᱨᱡᱚᱥᱛᱤ ᱮᱱᱠᱷᱟᱱ ᱚᱱᱟ ᱜᱟᱹᱰᱤ ᱛᱮ ᱚᱱᱟ ᱮᱠᱥᱤᱰᱮᱱᱴ ᱠᱟᱛᱮ ᱠᱚ ᱜᱚᱡ ᱠᱟᱫ ᱠᱤᱱᱟ᱾ ᱱᱚᱣᱟ ᱢᱟ ᱩᱪᱤᱛ ᱫᱚ ᱵᱟᱝ ᱠᱟᱱᱟ ᱥᱮ᱾ ᱮᱱᱠᱷᱟᱱ ᱱᱚᱣᱟ ᱜᱚᱡ ᱨᱮᱱᱟᱜ ᱫᱚ ᱪᱮᱫ ᱫᱚᱨᱠᱟᱨ ᱛᱟᱦᱮᱱᱟ? ᱱᱚᱣᱟ ᱢᱟ ᱪᱮᱫ ᱤᱫᱤ ᱠᱟᱛᱮ ᱱᱚᱝᱠᱟ ᱮᱠᱥᱤᱰᱮᱱᱴ ᱠᱚ ᱦᱩᱭ ᱫᱟᱲᱮᱭᱟᱜᱼᱟ? ᱪᱮᱫᱟᱜ ᱱᱚᱝᱠᱟ ᱠᱚ ᱠᱚᱨᱟᱣᱟ? ᱱᱚᱣᱟ ᱫᱚ ᱥᱟᱡᱤ ᱥᱟᱢᱡᱮᱥᱚᱱ ᱮ ᱢᱮᱱ ᱠᱟᱜ, ᱨᱮᱸᱜᱮᱡ ᱚᱨᱮᱡ ᱦᱚᱲ ᱠᱚ ᱱᱚᱝᱠᱟ ᱯᱷᱟᱥᱟᱣ ᱠᱟᱛᱮ ᱱᱩᱠᱩ ᱜᱚᱡ ᱜᱤᱰᱤ ᱠᱟᱠᱚ ᱢᱟ, ᱛᱟᱦᱚᱞᱮ ᱟᱠᱚᱣᱟᱜ ᱫᱚ ᱯᱚᱭᱥᱟ, ᱟᱠᱚ ᱫᱚ ᱠᱷᱟᱹᱞᱤ ᱵᱮᱱᱤᱯᱷᱤᱴ ᱠᱚ ᱧᱟᱢᱟ᱾ ᱦᱚᱲ ᱡᱮ ᱱᱚᱜᱼᱚᱭ ᱧᱟᱢ ᱢᱟᱠᱚ, ᱟᱠᱚ ᱱᱚᱣᱟ ᱛᱮᱠᱚ ᱨᱳᱡᱽᱜᱟᱨ ᱢᱟ, ᱤᱧ ᱢᱤᱫᱴᱮᱱ ᱤᱧᱤᱡ ᱠᱟᱥᱴᱚᱢᱟᱨ ᱠᱟᱱᱟᱭ, ᱩᱱᱤ ᱜᱟᱹᱰᱤᱧ ᱮᱢ ᱠᱟᱫᱮᱭᱟ, ᱟᱡ ᱴᱷᱮᱱ ᱛᱟᱦᱮᱱ ᱢᱟ, ᱚᱱᱟ ᱩᱫᱽᱫᱮᱥᱥᱚ ᱫᱚ ᱵᱟᱝ ᱧᱮᱞᱚᱜ ᱠᱟᱱᱟ᱾ ᱵᱮᱝᱠ ᱨᱮᱱᱟᱜ ᱯᱚᱞᱤᱥᱤ ᱴᱷᱤᱠ ᱜᱮᱭᱟ, ᱡᱮ ᱴᱷᱤᱠ ᱟᱪᱷᱮ, ᱟᱠᱚᱣᱟᱜ ᱡᱟᱦᱟᱸ ᱞᱮᱠᱟ ᱠᱚᱢ ᱡᱟᱦᱟᱸ ᱯᱚᱭᱥᱟ ᱮᱢ ᱠᱟᱛᱮ ᱜᱟᱹᱰᱤ ᱫᱚ ᱤᱫᱤ ᱫᱟᱲᱮᱭᱟᱜᱼᱟ᱾ ᱵᱟᱹᱠᱤ ᱱᱚᱜᱼᱚᱭ ᱡᱮ ᱟᱠᱚᱨᱮᱱ ᱡᱟᱦᱟᱸ ᱮᱡᱮᱱᱴ ᱠᱚ ᱢᱮᱱᱟᱜ ᱠᱚᱣᱟ, ᱮᱡᱮᱱᱴ ᱠᱚ ᱡᱟᱦᱟᱸ ᱢᱚᱱᱳᱵᱷᱟᱵ ᱛᱟᱠᱚ ᱥᱮ, ᱚᱱᱟ ᱫᱚ ᱵᱟᱝ ᱴᱷᱤᱠ ᱛᱟᱠᱚᱣᱟ᱾ ᱛᱮᱦᱮᱧ ᱚᱱᱟ ᱵᱟᱝ ᱴᱷᱤᱠ ᱤᱫᱤ ᱠᱟᱛᱮ ᱱᱩᱭ ᱠᱩᱲᱤ ᱜᱤᱫᱽᱨᱟᱹ ᱦᱚᱸ ᱡᱤᱣᱤ ᱛᱮ ᱪᱟᱞᱟᱣ ᱮᱱᱟ, ᱚᱱᱟ ᱦᱚᱸ ᱰᱮᱞᱤᱵᱷᱟᱨᱤ ᱜᱤᱫᱽᱨᱟᱹ ᱠᱟᱱᱟᱭ, ᱮᱱᱠᱷᱟᱱ ᱢᱟᱛᱚ ᱢᱤᱫᱴᱟᱝ ᱫᱚ ᱵᱟᱝ, ᱵᱟᱨᱮ ᱵᱟᱨᱮ ᱡᱤᱣᱤ ᱪᱟᱞᱟᱣ ᱮᱱᱟ᱾ ᱮᱱᱠᱷᱟᱱ ᱱᱩᱠᱩᱣᱟᱜ ᱠᱮᱥ ᱢᱟ ᱡᱚᱵᱚᱨᱡᱚᱥᱛ ᱦᱩᱭᱩᱜ ᱫᱚᱨᱠᱟᱨ ᱜᱮᱭᱟ, ᱢᱤᱫᱴᱟᱝ ᱫᱚ ᱵᱟᱝ, ᱰᱚᱵᱚᱞ ᱰᱚᱵᱚᱞ ᱠᱮᱥ ᱦᱩᱭᱩᱜ ᱫᱚᱨᱠᱟᱨ ᱠᱟᱱᱟ᱾ ᱟᱨ ᱠᱮᱥ ᱤᱫᱤ ᱠᱟᱛᱮ ᱩᱱᱠᱩ ᱫᱚ ᱯᱷᱟᱹᱥᱤ ᱡᱟᱦᱟᱸ ᱞᱮᱠᱟ ᱯᱨᱟᱵᱫᱷᱟᱱ ᱢᱮᱱᱟᱜᱼᱟ, ᱚᱱᱟ ᱞᱟᱹᱜᱩ ᱦᱩᱭᱩᱜ ᱫᱚᱨᱠᱟᱨ ᱠᱟᱱᱟ ᱱᱩᱠᱩ ᱪᱮᱛᱟᱱ ᱨᱮ᱾ ᱟᱨ ᱵᱟᱝ ᱦᱩᱭ ᱞᱮᱱᱠᱷᱟᱱ ᱢᱟ ᱱᱩᱠᱩ ᱢᱟ ᱱᱚᱝᱠᱟ ᱜᱮ ᱠᱟᱱᱟ ᱠᱚ᱾ ᱛᱮᱦᱮᱧ ᱱᱩᱭᱟᱜ ᱪᱮᱛᱟᱱ ᱨᱮ ᱦᱩᱭᱱᱟ, ᱢᱮᱱᱠᱷᱟᱱ ᱟᱨᱚ ᱠᱚ ᱱᱚᱝᱠᱟ ᱠᱚ ᱦᱟᱛᱟᱣᱟ, ᱩᱱᱠᱩ ᱪᱮᱛᱟᱱ ᱨᱮᱠᱚ ᱱᱚᱝᱠᱟ᱾ ᱮᱱᱠᱷᱟᱱ ᱡᱟᱦᱟᱸᱭᱟᱜ ᱜᱮ ᱜᱟᱹᱰᱤ, ᱱᱩᱠᱩ ᱵᱮᱵᱽᱥᱟᱭᱤ ᱠᱟᱱᱟ ᱠᱚ ᱛᱚ, ᱮᱡᱮᱱᱴ ᱠᱟᱱᱟ ᱠᱚ, ᱛᱮᱦᱮᱧ ᱱᱩᱠᱩ ᱠᱚ ᱚᱱᱠᱟ ᱮᱴᱟᱜ ᱦᱚᱲ ᱠᱚᱨᱮ ᱠᱚ ᱯᱷᱟᱸᱥᱟᱣ ᱠᱚᱣᱟ᱾ ᱮᱱᱠᱷᱟᱱ ᱮᱴᱟᱜ ᱯᱷᱟᱸᱥᱟᱣ ᱠᱟᱛᱮ ᱱᱚᱝᱠᱟ ᱜᱟᱹᱰᱤ ᱠᱚᱠᱚ ᱮᱢᱟ ᱠᱚᱣᱟ, ᱟᱨ ᱯᱷᱤᱨ ᱱᱚᱜᱼᱚ ᱱᱚᱝᱠᱟ ᱜᱮ ᱜᱟᱹᱰᱤ ᱠᱚ ᱚᱨ ᱤᱫᱤᱭᱟ᱾ ᱛᱚ ᱱᱚᱣᱟ ᱫᱚ ᱵᱟᱝ ᱩᱪᱤᱛ ᱠᱟᱱᱟ᱾ ᱛᱮᱦᱮᱧ ᱟᱨ ᱵᱟᱝᱠᱷᱟᱱ ᱱᱚᱜᱼᱚ ᱱᱚᱝᱠᱟ ᱡᱟᱦᱟᱸᱭ ᱜᱮ ᱱᱚᱝᱠᱟ ᱢᱟᱱᱮ ᱫᱟᱨᱟᱢᱮ ᱪᱟᱞᱟᱜ, ᱡᱮ ᱚᱴᱠᱟᱣ ᱪᱟᱞᱟᱜ, ᱵᱷᱟᱭ ᱤᱧᱟᱹᱜ ᱜᱟᱹᱰᱤ ᱫᱚ ᱟᱞᱚᱯᱮ ᱤᱫᱤᱭᱟ, ᱴᱷᱤᱠ ᱟᱪᱷᱮ ᱤᱧ ᱯᱚᱭᱥᱟᱧ ᱮᱢᱟ ᱯᱮᱭᱟ᱾ ᱟᱠᱚ ᱢᱟᱠᱚ ᱡᱟᱦᱟᱸᱭ ᱜᱟᱹᱰᱤ ᱦᱟᱛᱟᱣ ᱟᱠᱟᱫ ᱩᱱᱤ ᱛᱚ ᱪᱮᱥᱴᱟᱭᱮᱫ ᱜᱮᱭᱟ ᱥᱮ, ᱜᱟᱹᱰᱤ ᱪᱟᱞᱟᱣ ᱢᱟ ᱵᱮᱥ ᱢᱟ ᱵᱟᱭ ᱵᱩᱡᱷᱟᱹᱣ᱾ ᱟᱨᱮ ᱩᱱᱤ ᱛᱚ ᱥᱚᱢᱚᱭ ᱢᱟ ᱮᱢ ᱫᱚᱨᱠᱟᱨ ᱠᱟᱱᱟ ᱥᱮ, ᱡᱚᱠᱷᱚᱱ ᱩᱱᱤ ᱢᱮᱱᱮᱭᱟ ᱮᱱᱠᱷᱟᱱ ᱡᱚᱵᱚᱨᱡᱚᱥᱛᱤ ᱜᱟᱹᱰᱤ ᱤᱫᱤ ᱨᱮᱱᱟᱜ ᱜᱮ ᱵᱟᱝ ᱠᱟᱱᱟ᱾ ᱚᱱᱟ ᱢᱟ ᱥᱚᱢᱚᱭ ᱮᱢᱟ ᱫᱚᱨᱠᱟᱨ, ᱴᱷᱤᱠ ᱟᱪᱷᱮ, ᱩᱱᱤ ᱢᱤᱫ ᱫᱷᱟᱣ ᱡᱩᱫᱤ ᱵᱟᱝᱜᱮ ᱮᱢᱚᱜ ᱠᱟᱱᱟ, ᱮᱱᱠᱷᱟᱱ ᱢᱤᱫ ᱫᱷᱟᱣ ᱵᱟᱨ ᱫᱷᱟᱣ ᱯᱮ ᱫᱷᱟᱣ ᱱᱳᱴᱤᱥ ᱮᱢᱮ, ᱛᱟᱨᱯᱚᱨᱮ ᱡᱩᱫᱤ ᱢᱮᱱ ᱠᱷᱟᱱ ᱮᱱ ᱦᱚᱸ ᱜᱟᱹᱰᱤᱢ ᱤᱫᱤᱭᱟ, ᱵᱟᱠᱷᱟᱡ ᱮᱠᱥᱤᱰᱮᱱᱴ ᱦᱚᱲ ᱨᱟᱛᱟᱢ ᱠᱟᱛᱮ ᱱᱚᱝᱠᱟ ᱡᱚᱵᱚᱨᱡᱚᱥᱛᱤᱢ ᱤᱫᱤᱭᱟ, ᱚᱱᱟ ᱫᱚ ᱵᱟᱝ ᱩᱪᱤᱛ ᱠᱟᱱᱟ᱾ ᱱᱚᱣᱟ ᱫᱚ ᱟᱹᱰᱤ ᱢᱟᱨᱟᱝ ᱚᱯᱨᱟᱫᱷ ᱠᱟᱱᱟ᱾ ᱟᱨ ᱢᱮᱱᱮᱫ ᱞᱮᱠᱟ ᱱᱚᱣᱟ ᱠᱟᱹᱢᱤ ᱫᱚ ᱚᱠᱚᱭ ᱴᱷᱮᱱ ᱦᱩᱭᱩᱜ ᱠᱟᱱᱟ? ᱛᱮᱦᱮᱧ ᱨᱮᱸᱜᱮᱡ ᱚᱨᱮᱡ ᱦᱚᱲ ᱴᱷᱮᱱ ᱦᱩᱭᱩᱜᱼᱟ᱾ ᱚᱱᱮ ᱢᱮᱱ ᱠᱮᱫ ᱞᱮᱠᱟ ᱢᱮᱢ ᱟᱵᱚᱨᱤᱡ ᱨᱚᱡᱽᱱᱤ ᱢᱮᱰᱟᱢ ᱡᱟᱦᱟᱸᱭ ᱢᱮᱱ ᱠᱮᱜᱼᱟ, ᱛᱮᱦᱮᱧ ᱫᱚ ᱠᱤᱥᱟᱹᱬ ᱠᱤᱥᱟᱹᱬ ᱦᱚᱲ ᱡᱟᱦᱟᱸ ᱞᱮᱠᱟ ᱟᱢᱵᱟᱱᱤ ᱜᱨᱩᱯ ᱠᱚ ᱡᱟᱦᱟᱸ ᱠᱚᱠᱚ ᱢᱮᱱᱟᱜ ᱠᱚᱣᱟ, ᱱᱩᱠᱩ ᱦᱚᱸ ᱚᱱᱠᱟ ᱜᱮᱭᱟ ᱠᱚ, ᱡᱮᱭᱥᱮ ᱜᱳᱛᱚᱢ ᱟᱰᱟᱱᱤ ᱦᱩᱭᱱᱟ, ᱱᱤᱨᱟᱡᱽ ᱢᱳᱫᱤ ᱮᱢᱟᱱ ᱛᱮᱠᱚ ᱦᱩᱭᱱᱟ, ᱱᱩᱠᱩ ᱢᱟ ᱠᱨᱳᱲᱳ ᱠᱨᱳᱲᱳ ᱴᱟᱠᱟ ᱤᱫᱤ ᱠᱟᱛᱮ ᱮᱴᱟᱜ ᱫᱤᱥᱚᱢ ᱠᱚ ᱧᱤᱨ ᱠᱟᱱᱟ, ᱮᱱᱠᱷᱟᱱ ᱱᱩᱠᱩ ᱪᱮᱫ ᱦᱚᱸ ᱵᱟᱝ ᱦᱩᱭᱩᱜ ᱠᱟᱱᱟ᱾ ᱮᱱᱠᱷᱟᱱ ᱩᱱᱠᱩ ᱞᱟᱹᱜᱤᱫ ᱛᱮᱫᱚ ᱢᱟ ᱪᱮᱫ ᱦᱚᱸ ᱵᱟᱝ, ᱥᱚᱨᱠᱟᱨ ᱦᱚᱸ ᱪᱮᱫ ᱦᱚᱸ ᱵᱟᱭ ᱪᱤᱠᱟᱹᱭᱟ ᱟᱨ ᱵᱮᱝᱠ ᱰᱤᱯᱟᱨᱴ ᱦᱚᱸ ᱵᱟᱝ ᱪᱤᱠᱟᱹᱭᱟ᱾ ᱩᱱᱠᱩ ᱡᱮᱛᱮ ᱜᱮ ᱤᱫᱤᱭᱮᱫ ᱨᱮᱦᱚᱸ ᱴᱷᱤᱠ ᱜᱮᱭᱟ, ᱢᱟᱯ ᱜᱮᱭᱟ, ᱵᱟᱝ ᱠᱚ ᱮᱢᱚᱜ ᱨᱮᱦᱚᱸ ᱛᱟᱣ ᱴᱷᱤᱠ ᱜᱮᱭᱟ, ᱩᱱᱠᱩ ᱫᱚ ᱜᱟᱹᱰᱤ ᱦᱚᱸ ᱵᱟᱭ ᱨᱮᱛᱟᱢᱮᱫ ᱠᱚᱣᱟ, ᱪᱮᱫ ᱦᱚᱸ ᱵᱟᱠᱚ ᱪᱤᱠᱟᱹᱭᱟ᱾ ᱵᱟᱹᱠᱤ ᱛᱮᱦᱮᱧ ᱱᱚᱜᱼᱚ ᱱᱚᱝᱠᱟ ᱨᱮᱸᱜᱮᱡ ᱚᱨᱮᱡ ᱦᱚᱲ ᱴᱷᱮᱱ ᱫᱚ ᱪᱮᱫ ᱞᱮᱠᱟ? ᱱᱩᱭ ᱴᱷᱮᱱ ᱠᱮᱥ ᱞᱟᱲᱟᱣ ᱨᱮᱱᱟᱜ ᱤᱭᱟᱹ ᱵᱟᱹᱱᱩᱜᱼᱟ, ᱩᱠᱤᱞ ᱥᱟᱵ ᱨᱮᱱᱟᱜ ᱚᱱᱟ ᱯᱩᱭᱥᱟᱹ ᱵᱟᱹᱱᱩᱜᱼᱟ, ᱜᱟᱹᱰᱤ ᱫᱚᱦᱚ ᱨᱮᱱᱟᱜ ᱵᱟᱵᱚᱱ ᱫᱟᱲᱮᱭᱟᱜ ᱠᱟᱱᱟ, ᱚᱱᱟ ᱛᱮᱠᱚ ᱚᱨ ᱤᱫᱤᱭᱟ᱾ ᱛᱮ ᱱᱩᱠᱩ ᱫᱚ ᱟᱹᱰᱤ ᱡᱚᱵᱚᱨᱡᱚᱥᱛᱤ ᱠᱚ ᱤᱫᱤᱭᱟ᱾ ᱟᱨ ᱵᱮᱝᱠ ᱦᱚᱸ ᱱᱤᱛᱚᱜ ᱧᱮᱞᱚᱜ ᱠᱟᱱᱟ, ᱟᱵᱚᱨᱮᱱ ᱥᱟᱫᱷᱟᱨᱚᱱ ᱮᱠ ᱛᱚ ᱥᱚᱨᱠᱟᱨ ᱡᱳᱡᱚᱱᱟ ᱛᱮᱦᱚᱸ ᱚᱱᱠᱟᱱ ᱦᱚᱲ ᱠᱚ ᱯᱷᱟᱥᱟᱣᱮᱫ ᱠᱚᱣᱟ, ᱡᱮ ᱢᱮᱱᱟ ᱠᱚ ᱥᱟᱵᱥᱤᱰᱤ ᱞᱮ ᱮᱢᱟ ᱯᱮ ᱠᱟᱱᱟ, ᱚᱠᱚᱭ ᱫᱚ ᱚᱱᱟ ᱛᱮᱠᱚ ᱯᱷᱟᱥᱟᱫ ᱠᱟᱜ ᱡᱮ ᱟᱫᱷᱟ ᱜᱟᱹᱰᱤ, ᱡᱟᱦᱟᱱᱟᱜ ᱜᱮ ᱟᱫᱷᱟ ᱟᱫᱷᱟ ᱯᱩᱭᱥᱟᱹ ᱡᱚᱢᱟ ᱯᱮ, ᱟᱫᱷᱟ ᱫᱚ ᱥᱟᱵᱥᱤᱰᱤ ᱦᱩᱭᱩᱜᱼᱟ᱾ ᱱᱚᱝᱠᱟ ᱠᱟᱛᱮ ᱦᱚᱸᱠᱚ ᱯᱷᱟᱥᱟᱣ ᱠᱟᱠᱚ ᱠᱟᱱᱟ᱾ ᱟᱨ ᱚᱠᱟᱨᱮ ᱥᱟᱵᱥᱤᱰᱤ ᱦᱚᱸ ᱵᱟᱠᱚ ᱮᱢᱟ ᱠᱚ ᱠᱟᱱᱟ᱾ ᱟᱨ ᱛᱟᱭᱱᱚᱢ ᱫᱚ ᱪᱮᱫ ᱦᱩᱭᱩᱜ ᱠᱟᱱᱟ? ᱵᱮᱝᱠ ᱵᱟᱞᱟ ᱫᱚ ᱱᱳᱴᱤᱥ ᱠᱮ ᱱᱳᱴᱤᱥ ᱠᱟᱛᱮ ᱮᱱᱠᱷᱟᱱ ᱡᱟᱦᱟᱸᱭ ᱡᱩᱫᱤ 20,000 ᱴᱟᱠᱟᱭ ᱮᱢ ᱟᱠᱟᱫ ᱜᱮ, ᱮᱱᱠᱷᱟᱱ ᱚᱱᱟ ᱫᱚ 30,000 ᱴᱟᱠᱟ ᱩᱥᱩᱞᱮᱫ ᱠᱚᱣᱟ ᱠᱚ᱾ ᱱᱚᱝᱠᱟ ᱦᱩᱭ ᱠᱟᱱᱟ᱾ ᱟᱯᱱᱟᱨ ᱜᱮ ᱤᱧᱟᱹᱜ ᱵᱷᱩᱠᱛᱚᱵᱷᱳᱜᱤ ᱦᱚᱲ ᱠᱟᱱᱟ, ᱤᱧ 500 ᱴᱟᱠᱟ ᱤᱧᱟᱹᱜ ᱵᱟᱹᱠᱤ ᱛᱟᱦᱮᱱᱟ, ᱚᱱᱟᱧ ᱮᱢᱟᱫ ᱠᱚ ᱛᱟᱦᱮᱱᱟ, ᱵᱟᱹᱠᱤ ᱚᱱᱟ ᱨᱚᱥᱤᱫ ᱛᱮ ᱵᱟᱠᱚ ᱮᱢᱟᱫᱤᱧᱟ, ᱢᱟᱱᱮ ᱠᱞᱤᱭᱟᱨᱮᱱᱥ ᱥᱟᱨᱴᱤᱯᱷᱤᱠᱮᱴ ᱵᱟᱹᱧ ᱦᱟᱛᱟᱣ ᱞᱮᱫ᱾ ᱚᱱᱟ ᱠᱷᱟᱹᱛᱤᱨ ᱛᱮ ᱟᱨ ᱵᱮᱝᱠ ᱮ ᱱᱳᱴᱤᱥ ᱠᱮᱫᱤᱧ ᱛᱮ ᱤᱧ ᱟᱨ 500 ᱨᱮ ᱡᱟᱭᱜᱟ ᱨᱮ 1500 ᱴᱟᱠᱟᱧ ᱡᱚᱢᱟ ᱟᱠᱟᱫ, ᱱᱚᱝᱠᱟ ᱤᱭᱩᱱᱤᱭᱚᱱ ᱵᱮᱝᱠ ᱨᱮ ᱛᱟᱦᱮᱸ ᱞᱮᱱᱟ᱾ ᱮᱱᱠᱷᱟᱱ ᱢᱟᱛᱚ ᱵᱩᱡᱷᱟᱹᱣ ᱢᱟ, ᱢᱮᱱᱠᱷᱟᱱ ᱤᱧ ᱞᱮᱠᱟᱱ ᱦᱚᱲ ᱡᱩᱫᱤ ᱠᱚ ᱚᱱᱠᱟ ᱠᱚ ᱫᱟᱲᱮᱭᱟᱜ ᱠᱚ, ᱮᱱᱠᱷᱟᱱ ᱡᱟᱦᱟᱸ ᱵᱟᱝ ᱠᱚ ᱵᱟᱲᱟᱭᱟ ᱩᱱᱠᱩ ᱢᱟᱠᱚ ᱠᱚᱨᱟᱣ ᱠᱚ ᱜᱮᱭᱟ᱾ ᱵᱮᱝᱠ ᱢᱮᱱᱮᱡᱟᱨ ᱢᱮᱱᱟᱭᱟ, ᱟᱢ ᱡᱩᱫᱤ ᱡᱚᱢᱟ ᱞᱮᱭᱟ ᱨᱚᱥᱤᱫ ᱛᱟᱦᱮᱱ ᱠᱷᱟᱱ ᱪᱮᱫ ᱠᱞᱤᱭᱟᱨᱮᱱᱥ ᱥᱟᱨᱴᱤᱯᱷᱤᱠᱮᱴ ᱦᱟᱛᱟᱣ ᱠᱟᱜ ᱜᱮ, ᱮᱱᱠᱷᱟᱱ ᱵᱟᱝ ᱦᱩᱭ ᱠᱚᱜᱼᱟ᱾ ᱡᱟᱦᱟᱸᱭ ᱠᱚᱠᱚ ᱛᱟᱦᱮᱸ ᱞᱮᱱᱟ ᱩᱱᱠᱩ ᱴᱨᱟᱱᱥᱯᱷᱟᱨ ᱠᱟᱛᱮ ᱠᱚ ᱪᱟᱞᱟᱣᱱᱟ᱾ ᱛᱚ ᱱᱚᱜᱼᱚ ᱱᱚᱝᱠᱟ ᱠᱚ ᱢᱮᱱᱟ᱾ ᱛᱚ ᱠᱟᱛᱷᱟ ᱨᱮᱱᱟᱜ ᱢᱮᱱ ᱨᱮᱱᱟᱜ ᱦᱩᱭᱩᱜ ᱠᱟᱱᱟ ᱥᱮ ᱱᱩᱠᱩ ᱪᱮᱫ ᱞᱮᱠᱟᱱ ᱠᱚ ᱯᱷᱟᱥᱟᱣᱟ ᱱᱩᱠᱩ ᱦᱚᱲ᱾ ᱟᱨ ᱩᱱᱠᱩ ᱫᱚ ᱢᱤᱫ ᱵᱟᱨ ᱯᱚᱭᱥᱟ ᱛᱟᱦᱮᱱ ᱠᱷᱟᱱ ᱰᱚᱵᱚᱞ ᱰᱚᱵᱚᱞ ᱴᱮᱵᱚᱞ ᱠᱚ ᱟᱹᱫᱟᱹᱭᱮᱫ ᱠᱚᱣᱟ᱾ ᱟᱨ ᱢᱮᱱ ᱞᱮᱠᱟ ᱡᱟᱦᱟᱸ ᱠᱚ ᱟᱹᱰᱤ ᱠᱤᱥᱟᱹᱬ ᱠᱤᱥᱟᱹᱬ ᱦᱚᱲ ᱠᱟᱱᱟ ᱠᱚ, ᱞᱟᱹᱴᱩ ᱞᱟᱹᱴᱩ ᱦᱚᱲ ᱠᱟᱱᱟ ᱠᱚ, ᱡᱟᱦᱟᱸ ᱰᱷᱮᱨ ᱰᱷᱮᱨ ᱯᱚᱭᱥᱟ ᱢᱮᱱᱟᱜᱼᱟ, ᱜᱟᱹᱰᱤ ᱜᱷᱚᱲᱟ ᱪᱟᱞᱟᱜ ᱠᱟᱱᱟ, ᱩᱱᱠᱩ ᱞᱟᱹᱜᱤᱫ ᱫᱚ ᱪᱮᱫ ᱦᱚᱸ ᱵᱟᱝ᱾ ᱵᱟᱝ ᱦᱚᱸ ᱡᱩᱫᱤ ᱮᱢᱚᱜ ᱠᱟᱱᱟ, ᱛᱟᱣ ᱴᱷᱤᱠ ᱜᱮᱭᱟ, ᱢᱤᱫᱴᱟᱝ ᱠᱷᱟᱱ ᱵᱟᱨᱭᱟ ᱜᱟᱹᱰᱤ ᱨᱮᱱᱟᱜ ᱡᱩᱫᱤ ᱠᱚ ᱮᱢᱚᱜ ᱠᱟᱱᱟ, ᱛᱟᱣ ᱴᱷᱤᱠ ᱜᱮᱭᱟ, ᱩᱱᱠᱩᱣᱟᱜ ᱫᱚ ᱪᱟᱞᱟᱜ ᱠᱟᱱᱟ᱾ ᱟᱨ ᱱᱚᱜᱼᱚ ᱱᱚᱝᱠᱟ ᱟᱵᱚᱨᱮᱱ ᱡᱟᱦᱟᱸ ᱠᱚ ᱨᱮᱸᱜᱮᱡ ᱦᱚᱲ ᱠᱟᱱᱟ ᱠᱚ, ᱩᱱᱠᱩ ᱡᱩᱫᱤ ᱡᱟᱦᱟᱸ ᱞᱮᱠᱟᱛᱮ ᱟᱹᱰᱤ ᱠᱚᱥᱴᱚ ᱢᱚᱥᱴᱚ ᱠᱟᱛᱮ ᱢᱤᱫᱴᱟᱝ ᱨᱮᱸᱜᱮᱡ ᱦᱚᱲ, ᱱᱩᱭ ᱪᱟᱹᱥᱤ ᱦᱚᱲ ᱪᱟᱥ ᱞᱟᱹᱜᱤᱫ ᱛᱮ ᱛᱤᱱᱟᱹᱜ ᱠᱚᱥᱴᱚ ᱛᱮ ᱯᱩᱭᱥᱟᱹ ᱡᱚᱜᱟᱲ ᱠᱟᱛᱮ ᱚᱱᱟ ᱜᱟᱹᱰᱤ ᱦᱟᱛᱟᱣ ᱞᱮᱭᱟ, ᱡᱮ ᱪᱚᱞᱚ ᱱᱚᱣᱟ ᱛᱮ ᱠᱚᱢ ᱥᱮ ᱚᱲᱟᱜ ᱥᱚᱝᱥᱟᱨ ᱵᱮᱥ ᱛᱮ ᱪᱟᱞᱟᱜᱼᱟ ᱢᱮᱱᱛᱮ, ᱵᱟᱝᱠᱷᱟᱱ ᱢᱮᱱᱠᱷᱟᱱ ᱱᱩᱠᱩ ᱪᱮᱫ ᱠᱚ ᱪᱤᱠᱟ ᱠᱮᱭᱟ? ᱚᱱᱮ ᱠᱟᱹᱴᱤᱡ ᱜᱟᱱ ᱯᱩᱭᱥᱟᱹ ᱨᱮᱱᱟᱜ ᱤᱫᱤ ᱠᱟᱛᱮ ᱚᱱᱟ ᱦᱚᱸᱭ ᱮᱢᱟ ᱠᱚ ᱠᱟᱱ ᱛᱟᱦᱮᱱᱟ, ᱡᱮ ᱟᱛᱨᱟ ᱯᱩᱭᱥᱟᱹ ᱤᱫᱤ ᱠᱟᱛᱮ, "ᱵᱷᱟᱹᱭ, ᱱᱚᱣᱟ ᱯᱩᱭᱥᱟᱹ ᱦᱟᱛᱟᱣ ᱯᱮ, ᱮᱱᱨᱮᱦᱚᱸ ᱚᱱᱟ ᱜᱟᱹᱰᱤ ᱫᱚ ᱫᱚᱦᱚ ᱦᱚᱴᱚ ᱠᱟᱜ ᱯᱮ", ᱵᱟᱝᱠᱷᱟᱱ ᱪᱮᱫ ᱦᱩᱭᱱᱟ? ᱚᱱᱟ ᱨᱮᱱᱟᱜ ᱯᱷᱚᱞ ᱫᱚ ᱪᱮᱫ ᱦᱩᱭᱱᱟ? ᱜᱟᱹᱰᱤ ᱯᱩᱭᱥᱟᱹ ᱢᱟ ᱯᱩᱭᱥᱟᱹ, ᱡᱤᱣᱤ ᱜᱮ ᱵᱟᱱᱟᱣ ᱪᱟᱞᱟᱣᱮᱱ ᱛᱟᱭᱟ ᱢᱚᱨᱟ ᱠᱚᱨᱟ ᱞᱮᱱᱠᱷᱟᱱ᱾ ᱚᱱᱟ ᱪᱮᱫ ᱞᱮᱠᱟ? ᱚᱱᱟ ᱫᱟᱵᱟᱝᱜᱟᱛᱟ ᱦᱩᱭᱱᱟ ᱥᱮ, ᱥᱮᱱᱚ ᱡᱮᱨᱚ ᱦᱩᱭᱱᱟ ᱥᱮ? ᱮᱱᱠᱷᱟᱱ ᱱᱚᱣᱟ ᱫᱚ ᱪᱮᱫ? ᱮᱠᱪᱩᱭᱮᱞᱤ ᱩᱱᱠᱩ ᱫᱚ ᱜᱟᱹᱰᱤ ᱫᱚ ᱵᱟᱝ ᱫᱚᱦᱚ ᱥᱟᱱᱟ ᱞᱮᱫ ᱠᱚᱣᱟ, ᱜᱟᱹᱰᱤ ᱫᱚ ᱩᱱᱠᱩ ᱢᱚᱱ ᱠᱚ ᱵᱮᱱᱟᱣ ᱞᱮᱫ, ᱱᱚᱣᱟ ᱜᱟᱹᱰᱤ ᱫᱚᱵᱚᱱ ᱤᱫᱤ ᱜᱮᱭᱟ, ᱟᱨ ᱤᱫᱤ ᱞᱮᱱᱠᱷᱟᱱ ᱟᱨᱚ ᱮᱴᱟᱜ ᱦᱚᱲ ᱵᱚᱱ ᱯᱷᱟᱥᱟᱣᱮᱭᱟ, ᱟᱨᱚ ᱱᱚᱝᱠᱟ ᱜᱮᱵᱚᱱ ᱨᱳᱡᱽᱜᱟᱨᱟ᱾ ᱛᱚ ᱱᱚᱣᱟ ᱜᱮ ᱛᱟᱠᱚ ᱩᱫᱽᱫᱮᱥ ᱠᱟᱱᱟ᱾ ᱛᱮ ᱱᱚᱜᱼᱚ ᱱᱚᱝᱠᱟ ᱜᱮ ᱦᱩᱭᱩᱜ ᱠᱟᱱᱟ᱾ ᱚᱱᱟᱛᱮ ᱱᱚᱣᱟ ᱠᱚ ᱤᱫᱤ ᱠᱟᱛᱮ ᱟᱵᱚ ᱦᱚᱸ ᱟᱹᱰᱤ ᱪᱮᱸᱜᱷᱟᱜ ᱫᱚᱨᱠᱟᱨ ᱠᱟᱱᱟ᱾ ᱟᱨ ᱡᱩᱫᱤ ᱱᱚᱜᱼᱚ ᱱᱚᱝᱠᱟ ᱠᱚ ᱠᱟᱹᱢᱤᱭᱟ, ᱮᱱᱠᱷᱟᱱ ᱩᱱᱠᱩ ᱪᱮᱛᱟᱱ ᱨᱮᱦᱚᱸ ᱯᱟᱵᱽᱞᱤᱠ ᱥᱮᱱ ᱛᱮᱦᱚᱸ ᱩᱱᱠᱩ ᱪᱮᱛᱟᱱ ᱫᱚ ᱠᱟᱨᱣᱟᱭ ᱦᱩᱭᱩᱜ ᱫᱚᱨᱠᱟᱨ ᱠᱟᱱᱟ᱾ ᱛᱮᱦᱮᱧ ᱚᱱᱟ ᱤᱫᱤ ᱥᱟᱶ ᱥᱟᱶᱛᱮ ᱩᱱᱠᱩ ᱡᱩᱫᱤ ᱥᱟᱵ ᱵᱟᱲᱟ ᱦᱩᱭ ᱠᱚᱜᱼᱟ ᱚᱱᱟ ᱦᱚᱨ ᱨᱮᱜᱮ, ᱮᱱᱠᱷᱟᱱ ᱚᱱᱟ ᱨᱮᱭᱟᱜ ᱠᱩᱲᱟᱹᱭ ᱧᱟᱢ ᱠᱮᱭᱟ, ᱮᱱᱠᱷᱟᱱ ᱚᱱᱟ ᱫᱚ ᱵᱷᱮᱜᱟᱨ ᱜᱮ ᱛᱟᱦᱮᱸ ᱞᱮᱱᱟ᱾ ᱚᱱᱟ ᱠᱚᱢᱟ ᱵᱟᱝ ᱦᱩᱭᱩᱜ ᱠᱟᱱᱟ ᱥᱮ᱾ ᱠᱳᱨᱴ ᱠᱟᱪᱷᱟᱨᱤ ᱠᱟᱱᱟ, ᱚᱱᱟ ᱫᱚ ᱡᱟᱭᱦᱳᱠ ᱥᱟᱵ ᱠᱟᱛᱮ ᱠᱚ ᱤᱫᱤ ᱠᱟᱜᱼᱟ, ᱚᱱᱟ ᱢᱟ ᱱᱟᱯᱟᱭ ᱠᱟᱛᱷᱟ ᱠᱟᱱ ᱜᱮᱭᱟ᱾ ᱚᱱᱟ ᱧᱮᱞ ᱦᱩᱭᱩᱜ ᱪᱮᱫ ᱪᱤᱠᱟ ᱦᱩᱭᱩᱜ ᱠᱟᱱᱟ ᱱᱤᱛᱚᱝ ᱦᱟᱸᱜ᱾ ᱱᱚᱜᱼᱚ ᱱᱚᱝᱠᱟ ᱜᱚᱢᱠᱮ ᱟᱯᱱᱟᱨᱟᱜ ᱵᱤᱪᱟᱹᱨ ᱫᱚ ᱦᱟᱸᱜ ᱢᱮᱱᱮᱫᱼᱟ ᱥᱚᱢᱟᱡᱽ᱾ ᱞᱮᱠᱟ ᱪᱮᱸᱜᱷᱟᱜ ᱞᱟᱹᱠᱛᱤ ᱠᱟᱱ ᱜᱮᱭᱟ᱾ ᱢᱮᱱ ᱜᱟᱱᱚᱜᱼᱟ, ᱱᱚᱣᱟ ᱡᱟᱦᱟᱸ ᱢᱟᱢᱞᱟ ᱢᱮᱱᱟᱜ ᱟᱠᱟᱫᱟ, ᱱᱚᱣᱟ ᱢᱟᱢᱞᱟ ᱨᱮ ᱱᱤᱛᱚᱜ ᱡᱟᱦᱟᱸ ᱞᱮᱠᱟ ᱩᱱᱤ ᱵᱟᱵᱟ ᱦᱚᱲᱟᱜ, ᱢᱮᱱ ᱜᱟᱱᱚᱜᱼᱟ, ᱢᱤᱛᱷᱤᱞᱮᱥ ᱢᱮᱦᱛᱟᱣᱟᱜ ᱱᱚᱣᱟ ᱟᱸᱡᱚᱢᱚᱜ ᱠᱟᱱᱟ ᱡᱮ ᱪᱮᱫᱟᱜ, ᱪᱮᱫ ᱞᱟᱹᱜᱤᱫ ᱛᱮ ᱟᱡ ᱱᱚᱣᱟ ᱜᱟᱹᱰᱤ ᱠᱤᱨᱤᱧ ᱞᱮᱜᱼᱟ᱾ ᱱᱚᱣᱟ ᱜᱟᱹᱰᱤ ᱮᱱ ᱨᱮᱜᱮ ᱡᱩᱫᱤ ᱵᱟᱭ ᱠᱤᱨᱤᱧ ᱠᱮᱭᱟᱭ ᱟᱨ ᱮᱱ ᱨᱮᱜᱮ ᱱᱩᱭ ᱵᱟᱭ ᱠᱤᱨᱤᱧ ᱠᱮᱭᱟ, ᱮᱸᱰᱮᱠᱷᱟᱱ ᱢᱮᱱ ᱜᱟᱱᱚᱜᱼᱟ, ᱟᱡᱨᱮᱱ ᱱᱤᱡᱮᱨ ᱦᱚᱯᱚᱱ ᱮᱨᱟ ᱡᱤᱣᱤ ᱵᱟᱧᱪᱟᱣ ᱠᱚᱜᱼᱟ᱾ ᱥᱟᱶ ᱥᱟᱶᱛᱮ ᱢᱤᱫᱴᱟᱝ 3 ᱪᱟᱸᱫᱳ ᱨᱤᱱᱤᱡ, ᱢᱮᱱ ᱜᱟᱱᱚᱜᱼᱟ, ᱢᱤᱫᱴᱟᱝ 3 ᱪᱟᱸᱫᱳ ᱨᱤᱱᱤᱡ ᱦᱩᱰᱤᱧ ᱜᱤᱫᱽᱨᱟᱹ ᱡᱟᱦᱟᱸ ᱫᱷᱟᱹᱨᱛᱤ ᱯᱩᱨᱤ ᱨᱮ ᱡᱟᱱᱟᱢ ᱦᱚᱸ ᱵᱟᱭ ᱦᱟᱛᱟᱣ ᱟᱠᱟᱫ ᱛᱟᱦᱮᱱᱟ, ᱛᱤᱦᱤᱧ ᱦᱚᱸ ᱩᱱᱤ ᱱᱚᱣᱟ ᱵᱚᱸᱜᱟ ᱛᱟᱞᱟᱭᱮᱱᱟ᱾ ᱢᱮᱱ ᱜᱟᱱᱚᱜᱼᱟ, ᱱᱚᱣᱟ ᱡᱟᱦᱟᱸ ᱢᱤᱛᱷᱤᱞᱮᱥ ᱢᱮᱦᱛᱟ ᱥᱟᱶ ᱱᱤᱛᱚᱜ ᱡᱟᱦᱟᱸ ᱛᱤᱱᱟᱹᱜ ᱜᱮ ᱜᱷᱚᱴᱚᱱᱟ ᱦᱩᱭ ᱟᱠᱟᱱᱟ, ᱥᱮ ᱱᱚᱝᱠᱟᱱ ᱜᱷᱚᱴᱚᱱᱟ ᱦᱚᱸ ᱟᱹᱰᱤ ᱜᱟᱱ ᱴᱚᱴᱷᱟ ᱨᱮ, ᱠᱷᱟᱥ ᱠᱟᱨᱠᱮ ᱨᱮᱸᱜᱮᱡ ᱱᱟᱪᱟᱨ ᱪᱮᱛᱟᱱ ᱨᱮ ᱱᱚᱝᱠᱟᱱᱟᱜ ᱜᱷᱚᱴᱚᱱᱟ ᱯᱨᱟᱭ ᱜᱮ ᱧᱮᱞ ᱧᱟᱢᱚᱜ ᱠᱟᱱᱟ, ᱡᱮ ᱡᱟᱦᱟᱸ ᱞᱮᱠᱟᱛᱮ ᱟᱹᱰᱤ ᱜᱟᱱ ᱴᱟᱠᱟ ᱟᱨᱡᱟᱣ ᱠᱟᱛᱮ, ᱢᱮᱱ ᱜᱟᱱᱚᱜᱼᱟ, ᱢᱤᱫᱴᱟᱝ ᱴᱨᱟᱠᱴᱟᱨ ᱭᱟ ᱯᱷᱤᱨ ᱡᱟᱦᱟᱸ ᱞᱮᱠᱟᱱᱟᱜ ᱢᱤᱫᱴᱟᱝ ᱜᱟᱹᱰᱤ ᱦᱟᱛᱟᱣ ᱠᱟᱛᱮ, ᱧᱮᱞ ᱠᱟᱛᱮ, ᱤᱱᱟᱹ ᱛᱟᱭᱚᱢ ᱧᱮᱞᱚᱜ ᱠᱟᱱᱟ ᱡᱮ ᱚᱱᱟ ᱴᱨᱟᱠᱴᱟᱨ ᱜᱟᱹᱰᱤ ᱛᱟᱞᱟ ᱪᱟᱸᱫᱳ ᱟᱨ ᱩᱱᱤ ᱢᱤᱫ ᱵᱟᱨ ᱠᱤᱥᱛ ᱵᱟᱭ ᱮᱢ ᱞᱮᱠᱷᱟᱱ ᱜᱮ ᱩᱱᱤᱭᱟᱜ ᱜᱟᱹᱰᱤ ᱚᱨᱚᱜ ᱠᱟᱱ ᱛᱟᱭᱟ᱾ ᱱᱚᱣᱟ ᱱᱤᱛᱚᱜ ᱟᱹᱰᱤ ᱜᱟᱱ ᱪᱟᱹᱥᱤ ᱠᱚᱣᱟᱜ ᱱᱚᱝᱠᱟᱱ ᱦᱩᱭᱩᱜ ᱠᱟᱱᱟ, ᱱᱚᱝᱠᱟᱱ ᱦᱟᱞᱚᱛ ᱧᱮᱞ ᱧᱟᱢᱚᱜ ᱠᱟᱱᱟ᱾ ᱡᱟᱦᱟᱸ ᱞᱮᱠᱟ ᱵᱚᱱ ᱧᱮᱞ ᱠᱮᱜᱼᱟ, ᱱᱚᱣᱟ ᱜᱷᱚᱴᱚᱱᱟ ᱨᱮᱦᱚᱸ ᱥᱮᱢ ᱚᱱᱠᱟ ᱠᱮᱥ ᱢᱮᱱᱟᱜ ᱟᱠᱟᱫᱟ᱾ ᱢᱮᱱ ᱜᱟᱱᱚᱜᱼᱟ, ᱱᱚᱣᱟ ᱠᱚ ᱢᱟᱢᱞᱟ ᱤᱫᱤ ᱠᱟᱛᱮ ᱟᱱᱚᱱᱫ ᱢᱮᱦᱨᱟ, ᱟᱱᱚᱱᱫ ᱢᱚᱦᱤᱱᱫᱨᱟ ᱪᱮᱫ ᱮ ᱢᱮᱱ ᱠᱟᱜᱼᱟ, ᱚᱱᱟ ᱦᱚᱸ ᱵᱚᱱ ᱟᱸᱡᱚᱢᱟ, ᱚᱱᱟ ᱵᱚᱱ ᱧᱮᱞᱟ, ᱟᱭᱟᱜ ᱯᱟᱦᱴᱟ ᱠᱷᱚᱱᱟᱜ ᱪᱮᱫ ᱨᱮᱥᱯᱚᱱᱥ ᱧᱟᱢ ᱠᱟᱱᱟ᱾ ᱢᱮᱱ ᱜᱟᱱᱚᱜᱼᱟ, ᱱᱚᱣᱟ ᱜᱷᱚᱴᱚᱱᱟ ᱤᱫᱤ ᱠᱟᱛᱮ ᱢᱚᱦᱤᱱᱫᱨᱟ ᱨᱮᱭᱟᱜ ᱧᱩᱛᱩᱢ ᱦᱤᱡᱩᱜ ᱠᱟᱱᱟ, ᱱᱚᱣᱟ ᱤᱫᱤ ᱠᱟᱛᱮ ᱡᱟᱦᱟᱸ ᱞᱮᱠᱟ ᱟᱱᱚᱱᱫ ᱢᱚᱦᱤᱱᱫᱨᱟ ᱪᱮᱫ ᱮ ᱢᱮᱱ ᱠᱟᱜᱼᱟ, ᱚᱱᱟ ᱦᱚᱸ ᱵᱚᱱ ᱧᱮᱞᱟ᱾ ᱱᱤᱛᱚᱜ ᱦᱩᱭᱩᱜ ᱠᱟᱱᱟ ᱟᱹᱰᱤ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱡᱟᱦᱟᱸ ᱫᱚ ᱱᱤᱛᱚᱜ ᱧᱮᱞᱚᱜ ᱠᱟᱱᱟ ᱡᱮ ᱡᱟᱦᱟᱸ ᱦᱟᱡᱟᱨᱤᱵᱟᱜᱽ ᱨᱮ ᱡᱟᱦᱟᱸ ᱫᱚ 15 ᱥᱮᱯᱴᱮᱢᱵᱚᱨ ᱦᱤᱞᱳᱜ ᱜᱷᱚᱴᱟᱣ ᱠᱟᱱ ᱛᱟᱦᱮᱱᱟ, ᱚᱱᱟ ᱜᱷᱚᱴᱚᱱᱟ ᱪᱮᱛᱟᱱ ᱨᱮᱵᱚᱱ ᱜᱟᱞᱢᱟᱨᱟᱜ ᱠᱟᱱᱟ᱾ ᱢᱮᱱ ᱜᱟᱱᱚᱜᱼᱟ, ᱱᱚᱣᱟ ᱜᱷᱚᱴᱚᱱᱟ ᱨᱮ ᱡᱟᱦᱟᱸ ᱞᱮᱠᱟ ᱢᱚᱱᱤᱠᱟ ᱠᱩᱢᱟᱨᱤ ᱡᱟᱦᱟᱸ ᱧᱩᱛᱩᱢᱟᱱ ᱢᱤᱫᱴᱟᱝ ᱜᱚᱜᱚ ᱦᱚᱲ ᱡᱟᱦᱟᱸᱭᱟᱜ ᱫᱚ 3 ᱪᱟᱸᱫᱳ ᱨᱤᱱᱤᱡ ᱢᱤᱫᱴᱟᱝ ᱜᱤᱫᱽᱨᱟᱹ ᱛᱟᱦᱮᱸ ᱠᱟᱱᱟ, ᱵᱟᱞᱮ ᱜᱤᱫᱽᱨᱟᱹ ᱛᱟᱦᱮᱸ ᱠᱟᱱᱟ, ᱢᱮᱱ ᱜᱟᱱᱚᱜᱼᱟ ᱩᱱᱤ ᱦᱚᱲᱢᱚ ᱨᱮ ᱛᱟᱦᱮᱸ ᱠᱟᱱᱟᱭ, ᱟᱡ ᱦᱟᱢᱟᱞ ᱦᱚᱲᱢᱚ ᱛᱟᱦᱮᱸ ᱠᱟᱱᱟᱭ, ᱢᱮᱱ ᱜᱟᱱᱚᱜᱼᱟ ᱩᱱᱤᱭᱟᱜ ᱦᱚᱸ ᱡᱤᱣᱤ ᱪᱟᱞᱟᱣᱮᱱ ᱛᱟᱭᱟ᱾ ᱪᱮᱫᱟᱜ ᱥᱮ ᱟᱠᱚ 2018 ᱨᱮ ᱡᱟᱦᱟᱸ ᱢᱟᱦᱤᱱᱫᱨᱟ ᱴᱨᱟᱠᱴᱟᱨ ᱢᱤᱫᱴᱮᱱ ᱠᱚ ᱦᱟᱛᱟᱣ ᱟᱠᱟᱫ ᱛᱟᱦᱮᱱᱟ, ᱤᱱᱟᱹ ᱛᱟᱭᱚᱢ ᱟᱠᱚ ᱠᱤᱥᱛ ᱠᱚ ᱡᱚᱢᱟᱭᱮᱫ ᱠᱟᱱ ᱛᱟᱦᱮᱱᱟ᱾ ᱟᱨ ᱛᱩᱨᱩᱭ ᱜᱚᱴᱟᱝ ᱠᱤᱥᱛ ᱜᱮ ᱵᱟᱹᱠᱤ ᱛᱟᱦᱮᱸ ᱠᱟᱱᱟ᱾ ᱛᱩᱨᱩᱭ ᱜᱚᱴᱟᱝ ᱠᱤᱥᱛ ᱱᱚᱣᱟ ᱞᱟᱹᱜᱤᱫ ᱛᱮ ᱵᱟᱠᱚ ᱡᱚᱢᱟ ᱫᱟᱲᱮᱭᱟᱜ ᱠᱟᱱ ᱛᱟᱦᱮᱱᱟ, ᱪᱮᱫᱟᱜ ᱥᱮ ᱩᱱ ᱚᱠᱛᱚ ᱡᱟ ᱫᱤᱥᱚᱢ ᱨᱮ ᱠᱳᱨᱳᱱᱟ ᱪᱟᱞᱟᱜ ᱠᱟᱱ ᱛᱟᱦᱮᱱᱟ, ᱠᱳᱨᱳᱱᱟ ᱪᱟᱞᱟᱜ ᱚᱠᱛᱚ ᱨᱮ ᱟᱠᱚ ᱛᱩᱨᱩᱭ ᱜᱚᱴᱟᱝ ᱠᱤᱥᱛ ᱵᱟᱠᱚ ᱮᱢ ᱠᱟᱫ ᱛᱟᱦᱮᱱᱟ᱾ ᱢᱮᱱᱠᱷᱟᱱ ᱱᱚᱣᱟ ᱢᱩᱫᱽᱨᱮ 15 ᱥᱮᱯᱴᱮᱢᱵᱚᱨ ᱦᱤᱞᱳᱜ ᱯᱷᱟᱭᱱᱮᱱᱥ ᱠᱳᱢᱯᱟᱱᱤ ᱨᱮᱱ ᱡᱟᱦᱟᱸᱭ ᱮᱡᱮᱱᱴ ᱢᱮᱱᱟᱜ ᱠᱟᱜ ᱠᱚᱣᱟ, ᱩᱱᱠᱩ ᱚᱸᱰᱮ ᱠᱚ ᱪᱟᱞᱟᱣ ᱮᱱᱟ᱾ ᱪᱟᱞᱟᱣ ᱠᱟᱛᱮ ᱡᱳᱨ ᱡᱚᱵᱚᱨ ᱟᱛᱮ ᱚᱱᱟ ᱴᱨᱟᱠᱴᱟᱨ ᱟᱠᱚ ᱠᱚ ᱤᱫᱤ ᱨᱮᱭᱟᱜ ᱠᱚ ᱠᱩᱨᱩᱢᱩᱴᱩ ᱠᱮᱫᱟ, ᱡᱟᱦᱟᱸ ᱨᱮ ᱧᱮᱞ ᱧᱟᱢ ᱮᱱᱟ ᱡᱮ ᱢᱚᱱᱤᱠᱟ ᱠᱩᱢᱟᱨᱤ ᱧᱩᱛᱩᱢᱟᱱ ᱢᱤᱫᱴᱟᱝ ᱢᱤᱫᱴᱟᱝ ᱠᱩᱲᱤ ᱜᱤᱫᱽᱨᱟᱹ ᱵᱟᱝ ᱜᱚᱜᱚ ᱦᱚᱲ ᱛᱤᱦᱤᱧ ᱱᱚᱣᱟ ᱫᱷᱟᱹᱨᱛᱤ ᱯᱩᱨᱤ ᱨᱮ ᱵᱟᱹᱱᱩᱜ ᱠᱟᱫᱮᱭᱟ᱾ ᱪᱮᱫᱟᱜ ᱥᱮ ᱚᱱᱟ ᱴᱨᱟᱠᱴᱚᱨ ᱦᱚᱛᱮᱡ ᱛᱮᱜᱮ ᱩᱱᱤ ᱠᱚ ᱛᱮᱱ ᱜᱚᱡ ᱨᱮᱭᱟᱜ ᱟᱨᱳᱯ ᱢᱮᱱᱟᱜ ᱠᱟᱫᱟ ᱟᱠᱚ ᱜᱷᱟᱨᱚᱸᱡᱽ ᱨᱮᱱ ᱦᱚᱲ᱾ ᱢᱮᱱ ᱜᱟᱱᱚᱜᱼᱟ, ᱱᱚᱣᱟ ᱤᱫᱤ ᱠᱟᱛᱮ ᱟᱱᱚᱱᱫ ᱢᱚᱦᱤᱱᱫᱨᱟ ᱪᱮᱫ ᱮ ᱞᱟᱹᱭ ᱠᱟᱜᱼᱟᱭ ᱟᱨ ᱟᱡ ᱪᱮᱫ ᱱᱚᱣᱟ ᱨᱮᱭᱟᱜ ᱨᱤᱯᱞᱟᱭ ᱮᱢ ᱠᱟᱜᱼᱟ, ᱚᱱᱟ ᱵᱚ ᱪᱮᱛᱟᱱ ᱵᱚᱱ ᱯᱷᱳᱠᱟᱥ ᱵᱚᱱ ᱫᱚᱦᱚᱭᱟ᱾ ᱪᱮᱫ ᱮ ᱢᱮᱱ ᱠᱟᱜᱼᱟᱭ, ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱢᱤᱫᱴᱟᱝ ᱢᱚᱦᱤᱱᱫᱨᱟ ᱯᱟᱦᱴᱟ ᱠᱷᱚᱱᱟᱜ ᱱᱚᱣᱟ ᱢᱤᱫᱴᱟᱝ ᱡᱟᱦᱟᱸ ᱱᱳᱴᱤᱥ ᱦᱮᱡ ᱠᱟᱱᱟ, ᱥᱮ ᱢᱤᱫᱴᱟᱝ ᱱᱳᱴᱤᱥ ᱦᱮᱡ ᱠᱟᱱᱟ ᱱᱚᱣᱟ ᱢᱟᱢᱞᱟ ᱤᱫᱤ ᱠᱟᱛᱮ, ᱡᱟᱦᱟᱸ ᱠᱚ ᱚᱞ ᱠᱟᱜ ᱠᱚ ᱡᱮ ᱱᱚᱣᱟ ᱡᱟᱦᱟᱸ ᱦᱟᱡᱟᱨᱤᱵᱟᱜᱽ ᱨᱮᱭᱟᱜ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱᱟ ᱨᱮ ᱟᱠᱚ ᱫᱩᱠ ᱠᱚ ᱥᱚᱫᱚᱨ ᱟᱠᱟᱫᱟ᱾ ᱥᱟᱶ ᱥᱟᱶᱛᱮ ᱟᱨ ᱢᱤᱫᱴᱟᱝ ᱢᱟᱨᱟᱝ ᱠᱟᱛᱷᱟ ᱱᱚᱣᱟ ᱠᱚ ᱞᱟᱹᱭ ᱠᱟᱜᱼᱟ ᱡᱮ ᱱᱚᱣᱟ ᱜᱷᱚᱴᱚᱱᱟ ᱤᱫᱤ ᱠᱟᱛᱮ ᱟᱠᱚ ᱯᱟᱦᱴᱟ ᱢᱟ ᱫᱩᱠ ᱢᱮᱱᱟᱭ ᱠᱟᱫᱮᱭᱟ, ᱢᱮᱱᱠᱷᱟᱱ ᱱᱚᱣᱟ ᱨᱮ ᱡᱟᱦᱟᱸᱭ ᱴᱟᱠᱟ ᱟᱹᱫᱟᱹᱭ ᱞᱟᱹᱜᱤᱫ ᱛᱮ ᱪᱟᱞᱟᱣ ᱠᱟᱱ ᱛᱟᱦᱮᱱᱟᱭ, ᱩᱱᱤ ᱫᱚ ᱦᱩᱭᱩᱜ ᱠᱟᱱᱟ ᱛᱷᱟᱨᱰ ᱯᱟᱨᱥᱚᱱ, ᱱᱚᱝᱠᱟᱱ ᱠᱟᱛᱷᱟ ᱞᱟᱹᱭ ᱠᱟᱜᱼᱟᱭ᱾ ᱱᱚᱣᱟ ᱢᱤᱫᱴᱟᱝ ᱢᱟᱨᱟᱝ ᱠᱟᱛᱷᱟ ᱞᱟᱹᱭ ᱠᱟᱜᱼᱟᱭ ᱡᱮ ᱡᱟᱦᱟᱸᱭ ᱴᱟᱠᱟ ᱟᱹᱫᱟᱹᱭ ᱠᱚ ᱪᱟᱞᱟᱣ ᱠᱟᱱ ᱛᱟᱦᱮᱱᱟ ᱥᱮ ᱡᱟᱦᱟᱸᱭ ᱮᱡᱮᱱᱴ ᱠᱚ ᱪᱟᱞᱟᱣ ᱠᱟᱱ ᱛᱟᱦᱮᱱᱟ, ᱩᱱᱠᱩ ᱫᱚ ᱢᱚᱦᱤᱱᱫᱨᱟ ᱨᱮᱱ ᱫᱚ ᱵᱟᱝ ᱠᱚ ᱛᱟᱦᱮᱸ ᱠᱟᱱᱟ, ᱩᱱᱠᱩ ᱫᱚᱠᱚ ᱛᱟᱦᱮᱸ ᱠᱟᱱᱟ, ᱩᱱᱠᱩ ᱛᱷᱟᱨᱰ ᱯᱟᱨᱴᱤ ᱠᱚ ᱛᱟᱦᱮᱸ ᱠᱟᱱᱟ, ᱢᱮᱱ ᱫᱚᱠᱚ ᱛᱷᱟᱨᱰ ᱯᱟᱨᱴᱤ ᱜᱮ ᱩᱱᱠᱩ ᱠᱚ ᱪᱟᱞᱟᱣ ᱠᱟᱱ ᱛᱟᱦᱮᱱᱟ ᱴᱟᱠᱟ ᱟᱹᱫᱟᱹᱭ ᱞᱟᱹᱜᱤᱫ ᱛᱮ᱾ ᱢᱮᱱᱠᱷᱟᱱ ᱠᱩᱠᱞᱤ ᱱᱚᱰᱮ ᱨᱟᱠᱟᱵᱚᱜ ᱠᱟᱱᱟ ᱡᱮ ᱛᱤᱦᱤᱧ ᱢᱤᱫᱴᱟᱝ ᱛᱷᱟᱨᱰ ᱯᱟᱨᱴᱤ ᱨᱮᱭᱟᱜ ᱱᱚᱰᱮ ᱠᱟᱛᱷᱟ ᱦᱤᱡᱩᱜ ᱠᱟᱱᱟ ᱡᱮ ᱛᱷᱟᱨᱰ ᱯᱟᱨᱴᱤ ᱱᱚᱰᱮ ᱠᱚ ᱪᱟᱞᱟᱣ ᱞᱮᱱᱟ ᱴᱟᱠᱟ ᱟᱹᱫᱟᱹᱭ ᱞᱟᱹᱜᱤᱫ ᱛᱮ᱾ ᱢᱮᱱᱠᱷᱟᱱ ᱠᱩᱠᱞᱤ ᱱᱚᱣᱟ ᱨᱟᱠᱟᱵᱚᱜ ᱠᱟᱱᱟ ᱡᱮ ᱢᱤᱫᱴᱟᱝ ᱢᱚᱦᱤᱱᱫᱨᱟ ᱯᱷᱟᱭᱱᱟᱱᱥ ᱞᱮᱠᱟᱱ ᱩᱱ ᱢᱟᱨᱟᱝ ᱯᱷᱟᱭᱱᱟᱱᱥ ᱠᱳᱢᱯᱟᱱᱤ ᱡᱟᱦᱟᱸ ᱢᱮᱱᱟᱜ ᱠᱟᱫᱟ, ᱡᱟᱦᱟᱸ ᱨᱮ ᱧᱮᱞ ᱧᱟᱢᱚᱜ ᱠᱟᱱᱟ ᱡᱮ ᱚᱸᱰᱮ ᱛᱷᱟᱨᱰ ᱯᱟᱨᱴᱤ ᱨᱮᱭᱟᱜ ᱠᱟᱛᱷᱟ ᱦᱤᱡᱩᱜ ᱠᱟᱱᱟ, ᱮᱸᱰᱮᱠᱷᱟᱱ ᱛᱷᱟᱨᱰ ᱯᱟᱨᱴᱤ ᱫᱚ ᱚᱠᱚᱭ ᱨᱮᱱ? ᱢᱚᱦᱤᱱᱫᱨᱟ ᱯᱷᱟᱭᱱᱟᱱᱥ ᱨᱮᱱ ᱜᱮ, ᱪᱮᱫᱟᱜ ᱥᱮ ᱩᱱᱤ ᱜᱮ ᱩᱱᱤ ᱨᱤᱠᱳᱭᱮᱥᱴ ᱠᱟᱜ ᱠᱚᱣᱟᱭ, ᱛᱮᱦᱮᱧ ᱩᱱᱤ ᱜᱮ ᱡᱚᱵ ᱮᱢ ᱠᱟᱜ ᱠᱚᱣᱟᱭ, ᱮᱸᱰᱮᱠᱷᱟᱱ ᱚᱱᱟ ᱦᱟᱹᱞᱟᱹᱭ ᱨᱮᱭᱟᱜ ᱦᱚᱸ ᱟᱠᱚ ᱨᱮᱱ ᱠᱟᱱ ᱜᱮᱭᱟ᱾ ᱱᱚᱣᱟ ᱠᱚ ᱤᱫᱤ ᱠᱟᱛᱮ ᱦᱚᱸ ᱢᱮᱱ ᱜᱟᱱᱚᱜᱼᱟ, ᱛᱤᱦᱤᱧ ᱚᱱᱟ ᱡᱟᱦᱟᱸ ᱛᱷᱟᱱᱟ ᱢᱮᱱᱟᱜ ᱠᱟᱫᱟ, ᱡᱟᱦᱟᱸ ᱛᱷᱟᱱᱟ ᱨᱮ ᱱᱚᱣᱟ ᱢᱟᱢᱞᱟ ᱫᱚᱨᱡᱽ ᱠᱟᱱᱟ, ᱱᱚᱣᱟ ᱢᱟᱢᱞᱟ ᱫᱚᱨᱡᱽ ᱠᱟᱱᱟ, ᱚᱱᱟ ᱨᱮᱱ ᱤᱱᱥᱯᱮᱠᱴᱚᱨ ᱡᱟᱦᱟᱸᱭ ᱢᱮᱱᱟᱜ ᱠᱟᱫᱮᱭᱟ, ᱛᱷᱟᱱᱟ ᱤᱱᱪᱟᱨᱡᱽ ᱡᱟᱦᱟᱸᱭ ᱢᱮᱱᱟᱜ ᱠᱟᱫᱮᱭᱟ, ᱩᱱᱤ ᱞᱟᱹᱭ ᱠᱟᱜ ᱡᱮ ᱢᱚᱦᱤᱱᱫᱨᱟ ᱯᱷᱟᱭᱱᱟᱱᱥ ᱨᱮᱱ ᱜᱮ ᱱᱩᱠᱩ ᱥᱴᱟᱯ ᱠᱚ ᱛᱟᱦᱮᱸ ᱠᱟᱱᱟ᱾ ᱱᱚᱣᱟ ᱠᱚ ᱵᱟᱵᱚᱫ ᱛᱮ ᱥᱟᱢᱤᱞᱟᱞ ᱥᱟᱶᱛᱮ ᱜᱟᱞᱢᱟᱨᱟᱣ ᱦᱩᱭᱩᱜᱼᱟ᱾ ᱱᱚᱣᱟ ᱟᱨᱳᱯ ᱡᱟᱦᱟᱸ ᱱᱤᱛᱚᱜ ᱞᱟᱜᱟᱣ ᱠᱟᱱᱟ ᱥᱮ ᱱᱤᱛᱚᱜ ᱡᱟᱦᱟᱸ ᱵᱚᱱ ᱧᱮᱞ ᱠᱮᱜᱼᱟ ᱢᱚᱦᱤᱱᱫᱨᱟ ᱯᱟᱦᱴᱟ ᱠᱷᱚᱱᱟᱜ ᱡᱟᱦᱟᱸ ᱨᱤᱯᱞᱟᱭ ᱢᱤᱫᱴᱮᱱ ᱦᱮᱡ ᱟᱠᱟᱱᱟ, ᱟᱫᱚ ᱱᱤᱛᱚᱜ ᱱᱚᱣᱟ ᱨᱮ ᱢᱟ ᱢᱮᱱ ᱜᱟᱱᱚᱜ ᱠᱟᱱᱟ ᱡᱮ ᱛᱷᱟᱨᱰ ᱯᱟᱨᱴᱤ ᱠᱚ ᱨᱟᱠᱟᱵ ᱠᱟᱫᱟ, ᱢᱮᱱᱠᱷᱟᱱ ᱚᱸᱰᱮ ᱨᱮᱱ ᱡᱟᱦᱟᱸᱭ ᱤᱱᱪᱟᱨᱡᱽ ᱢᱮᱱᱟᱭ ᱠᱟᱫᱮᱭᱟ, ᱛᱷᱟᱱᱟ ᱤᱱᱪᱟᱨᱡᱽ ᱢᱮᱱᱟᱭ ᱠᱟᱫᱮᱭᱟ, ᱩᱱᱤᱭᱟᱜ ᱞᱟᱹᱭ ᱱᱚᱣᱟ ᱢᱮᱱᱟᱜ ᱠᱟᱫᱟ ᱡᱮ ᱡᱟᱦᱟᱸ ᱯᱩᱱ ᱦᱚᱲ ᱠᱚ ᱦᱮᱡ ᱠᱟᱱ ᱛᱟᱦᱮᱱᱟ, ᱚᱱᱟ ᱯᱩᱱ ᱦᱚᱲ ᱨᱮᱫᱚ ᱯᱩᱱ ᱦᱚᱲ ᱜᱮ ᱢᱚᱦᱤᱱᱫᱨᱟ ᱯᱷᱟᱭᱱᱟᱱᱥ ᱨᱮᱱ ᱜᱮ ᱥᱴᱟᱯ ᱠᱚ ᱛᱟᱦᱮᱸ ᱠᱟᱱᱟ᱾ ᱟᱫᱚ ᱤᱧ ᱱᱤᱛᱚᱜ ᱤᱧ ᱥᱟᱶᱛᱮ ᱡᱚᱯᱲᱟᱣ ᱠᱟᱱᱟᱭ ᱢᱩᱱᱱᱟ ᱦᱮᱢᱵᱨᱚᱢ ᱜᱚᱢᱠᱮ, ᱥᱟᱶᱛᱟ ᱥᱩᱥᱟᱹᱨᱤᱭᱟᱹ, ᱫᱚᱦᱲᱟ ᱛᱮ ᱥᱟᱹᱜᱩᱱ ᱫᱟᱨᱟᱢ ᱜᱚᱢᱠᱮ, ᱟᱨ ᱯᱷᱚᱠᱤᱨ ᱪᱚᱱᱫᱨᱚ ᱜᱚᱢᱠᱮ ᱴᱷᱮᱱ ᱤᱧ ᱪᱟᱞᱟᱜᱼᱟ ᱱᱤᱛᱚᱜ᱾ ᱯᱷᱚᱠᱤᱨ ᱪᱚᱱᱫᱨᱚ ᱜᱚᱢᱠᱮ, ᱱᱚᱣᱟ ᱡᱟᱦᱟᱸ ᱢᱚᱦᱤᱱᱫᱨᱟ ᱯᱷᱟᱭᱱᱟᱱᱥ ᱯᱟᱦᱴᱟ ᱠᱷᱚᱱᱟᱜ ᱡᱟᱦᱟᱸ ᱨᱤᱯᱞᱟᱭ ᱦᱮᱡ ᱠᱟᱱᱟ ᱱᱚᱣᱟ ᱜᱷᱚᱴᱚᱱᱟ ᱤᱫᱤ ᱠᱟᱛᱮ, ᱦᱟᱡᱟᱨᱤᱵᱟᱜᱽ ᱜᱷᱚᱴᱚᱱᱟ ᱤᱫᱤ ᱠᱟᱛᱮ, ᱟᱫᱚ ᱱᱚᱣᱟ ᱨᱮ ᱞᱟᱹᱭ ᱠᱟᱱᱟ ᱡᱮ ᱛᱷᱟᱨᱰ ᱯᱟᱨᱴᱤᱭᱟᱜ ᱱᱚᱣᱟ ᱨᱮ ᱴᱟᱠᱟ ᱦᱟᱹᱞᱟᱹᱭ ᱠᱚ ᱪᱟᱞᱟᱣ ᱠᱟᱱ ᱛᱟᱦᱮᱱᱟ, ᱱᱚᱣᱟ ᱨᱮᱫᱚ ᱢᱚᱦᱤᱱᱫᱨᱟ ᱯᱷᱟᱭᱱᱟᱱᱥ ᱨᱮᱱ ᱫᱚ ᱦᱚᱲ ᱫᱚ ᱵᱟᱠᱚ ᱪᱟᱞᱟᱣ ᱠᱟᱱ ᱛᱟᱦᱮᱱᱟ᱾ ᱢᱮᱱᱠᱷᱟᱱ ᱯᱩᱞᱤᱥ ᱯᱟᱦᱴᱟ ᱠᱷᱚᱱ ᱱᱚᱣᱟ ᱵᱟᱲᱟᱭ ᱠᱟᱱᱟ ᱡᱮ ᱱᱚᱣᱟ ᱨᱮ ᱟᱠᱚ ᱢᱚᱦᱤᱱᱫᱨᱟ ᱯᱷᱟᱭᱱᱟᱱᱥ ᱨᱮᱱ ᱜᱮ ᱥᱴᱟᱯ ᱠᱚ ᱪᱟᱞᱟᱣ ᱠᱟᱱ ᱛᱟᱦᱮᱱᱟ᱾ ᱜᱚᱢᱠᱮ, ᱟᱫᱚ ᱱᱚᱣᱟ ᱨᱮ ᱟᱢᱟᱜ ᱪᱮᱫ ᱢᱮᱱ ᱡᱮ ᱱᱚᱣᱟ ᱨᱮ ᱠᱳᱢᱯᱟᱱᱤ ᱵᱟᱧᱪᱟᱣ ᱨᱮᱭᱟᱜ ᱠᱩᱨᱩᱢᱩᱴᱩᱭᱮᱫᱟᱭ? ᱜᱚᱢᱠᱮ᱾ ᱦᱮᱸ ᱜᱚᱢᱠᱮ, ᱛᱮᱦᱮᱧ ᱱᱚᱣᱟ ᱵᱩᱡᱷᱟᱹᱜ ᱠᱟᱱᱟ, ᱮᱠᱷᱟᱱ ᱢᱤᱫᱴᱟᱝ ᱠᱳᱢᱯᱟᱱᱤ ᱠᱟᱱᱟ ᱢᱚᱦᱤᱱᱫᱨᱟ ᱠᱳᱢᱯᱟᱱᱤ, ᱢᱤᱫᱴᱟᱝ ᱴᱨᱟᱠᱴᱟᱨ ᱟᱹᱠᱷᱨᱤᱧ ᱨᱮᱱᱟᱜ ᱢᱤᱫᱴᱟᱝ ᱠᱳᱢᱯᱟᱱᱤ ᱠᱟᱱᱟ᱾ ᱛᱮᱦᱮᱧ ᱠᱳᱢᱯᱟᱱᱤᱭᱟᱜ ᱠᱟᱹᱢᱤ ᱨᱮ ᱛᱮᱦᱮᱧ ᱛᱷᱟᱨᱰ ᱯᱟᱨᱴᱤ ᱪᱤᱠᱟᱹᱛᱮ ᱦᱮᱡ ᱮᱱᱟ? ᱮᱱᱠᱷᱟᱱ ᱪᱮᱫ ᱛᱮᱦᱮᱧ ᱱᱩᱠᱤᱱ ᱞᱮᱠᱟᱛᱮ ᱡᱟᱦᱟᱸ ᱢᱚᱱᱤ ᱛᱟᱠᱚ, ᱡᱟᱦᱟᱸ ᱞᱮᱠᱟ ᱢᱚᱱᱤᱠᱟ ᱜᱚᱡ ᱮᱱᱟᱭ, ᱛᱚ ᱪᱮᱫ ᱮᱱᱠᱷᱟᱱ ᱱᱩᱠᱩ ᱟᱡ ᱵᱟᱵᱟ ᱡᱟᱦᱟᱸ ᱞᱮᱠᱟ ᱦᱤᱥᱟᱹᱵ ᱛᱮ ᱜᱟᱹᱰᱤ ᱦᱟᱛᱟᱣ ᱞᱮᱫ, ᱪᱮᱫ ᱱᱩᱠᱩ ᱞᱟᱹᱜᱤᱫ ᱛᱮ ᱱᱚᱜᱼᱚ ᱱᱚᱝᱠᱟᱱ ᱜᱟᱹᱰᱤ ᱠᱚ ᱯᱚᱭᱥᱟ, ᱢᱟᱱᱮ ᱨᱤᱠᱚᱵᱷᱟᱨᱤ ᱞᱟᱹᱜᱤᱫ ᱛᱮᱫᱚ ᱪᱮᱫ ᱮᱱᱠᱷᱟᱱ ᱛᱷᱟᱨᱰ ᱯᱟᱨᱴᱤ ᱠᱚ ᱵᱷᱮᱡᱟ ᱠᱚᱣᱟ ᱥᱮ ᱪᱮᱫ ᱠᱳᱢᱯᱟᱱᱤ? ᱮᱱᱠᱷᱟᱱ ᱱᱚᱣᱟ ᱵᱟᱭ, ᱮᱱᱠᱷᱟᱱ ᱢᱟ ᱟᱨᱚ ᱱᱚᱣᱟ ᱵᱟᱲᱟᱭᱚᱜ ᱠᱟᱱᱟ, ᱮᱱᱠᱷᱟᱱ ᱢᱟ ᱠᱳᱢᱯᱟᱱᱤ ᱦᱚᱸ ᱱᱚᱣᱟ ᱨᱮ ᱢᱤᱞᱤ ᱵᱷᱚᱜᱚᱛ ᱢᱮᱱᱟᱭᱟ, ᱮᱱᱠᱷᱟᱱ ᱱᱩᱠᱩᱣᱟᱜ ᱫᱚ ᱪᱮᱫ ᱠᱟᱱᱟ? ᱮᱱᱠᱷᱟᱱ ᱫᱚ ᱱᱩᱠᱩ ᱫᱚ ᱟᱠᱚᱨᱮᱱ ᱮᱡᱮᱱᱴ ᱫᱚ ᱡᱩᱫᱤ ᱥᱟᱹᱦᱤ ᱥᱟᱞᱟᱢᱟᱛ ᱛᱮ ᱵᱟᱝ ᱠᱚ ᱟᱹᱜᱩ ᱫᱟᱲᱮᱭᱟᱜᱼᱟ ᱱᱚᱝᱠᱟ, ᱮᱱᱠᱷᱟᱱ ᱫᱚ ᱱᱚᱝᱠᱟ ᱡᱚᱵᱚᱨᱡᱚᱥᱛᱤ ᱮᱱᱠᱷᱟᱱ ᱚᱱᱠᱟ ᱦᱚᱲ ᱟᱹᱪᱩ ᱠᱟᱛᱮ ᱠᱚ ᱮᱱᱠᱷᱟᱱ ᱠᱚ ᱟᱹᱜᱩ ᱦᱚᱪᱚ ᱠᱚᱣᱟ᱾ ᱮᱱᱠᱷᱟᱱ ᱩᱱᱠᱩ ᱴᱷᱮᱱ ᱫᱚ ᱮᱱᱠᱷᱟᱱ ᱡᱟᱦᱟᱸ ᱞᱮᱠᱟ ᱠᱟᱛᱮ ᱠᱚ ᱟᱹᱜᱩᱭᱟ ᱥᱮ ᱪᱮᱫ ᱞᱮᱠᱟ ᱮᱱᱠᱷᱟᱱ? ᱟᱨ ᱡᱩᱫᱤ ᱵᱟᱝ ᱠᱟᱱᱟ, ᱮᱱᱠᱷᱟᱱ ᱱᱩᱠᱩ ᱪᱮᱛᱟᱱ ᱨᱮ ᱪᱮᱫᱟᱜ ᱵᱟᱭ ᱠᱮᱥᱮ? ᱮᱱᱠᱷᱟᱱ ᱠᱳᱢᱯᱟᱱᱤ ᱦᱚᱸ ᱡᱮ ᱤᱧᱨᱮᱱ ᱟᱡᱟᱜ ᱱᱤᱡᱚᱥᱥᱚ ᱮᱡᱮᱱᱴ ᱛᱟᱦᱮᱸ ᱠᱟᱛᱮ ᱛᱷᱟᱨᱰ ᱯᱟᱨᱴᱤ ᱫᱚ ᱪᱤᱠᱟᱭ ᱪᱟᱞᱟᱜᱼᱟ ᱚᱸᱰᱮ ᱫᱚ? ᱮᱱᱠᱷᱟᱱ ᱚᱸᱰᱮ ᱛᱷᱟᱨᱰ ᱯᱟᱨᱴᱤ ᱨᱮᱱ ᱥᱚᱣᱟᱞ ᱜᱮ ᱵᱟᱝ ᱦᱤᱡᱩᱜ ᱠᱟᱱᱟ ᱮᱱᱠᱷᱟᱱ ᱫᱚ᱾ ᱮᱱᱠᱷᱟᱱ ᱱᱚᱜᱼᱚᱭ ᱡᱮ ᱱᱚᱰᱮ ᱵᱩᱡᱷᱟᱹᱜ ᱠᱟᱱᱟ, ᱮᱱᱠᱷᱟᱱ ᱠᱳᱢᱯᱟᱱᱤ ᱠᱚ ᱯᱚᱞᱤᱥᱤ ᱫᱚ ᱚᱠᱟ ᱞᱮᱠᱟ ᱪᱟᱞᱟᱜ ᱠᱟᱱᱟ? ᱱᱩᱠᱩ ᱫᱚ ᱮᱱᱠᱷᱟᱱ ᱫᱚ ᱪᱮᱫ ᱞᱮᱠᱟ? ᱮᱱᱠᱷᱟᱱ ᱟᱠᱚ ᱫᱚ ᱢᱤᱫᱴᱟᱝ ᱜᱮᱠᱚ ᱧᱮᱞᱮᱜᱼᱟ, ᱱᱚᱰᱮ ᱢᱤᱫᱴᱟᱝ ᱦᱩᱭ ᱠᱟᱱᱟ, ᱱᱚᱰᱮ ᱵᱟᱲᱟᱭᱮᱱᱟ ᱡᱮ ᱪᱷᱚᱴᱤ ᱱᱩᱭᱟᱜ ᱵᱟᱹᱠᱤ ᱛᱟᱦᱮᱸ ᱞᱮᱱᱟ, ᱪᱷᱚᱴᱤ ᱤᱱᱥᱴᱚᱞᱢᱮᱱᱴ᱾ ᱮᱱᱠᱷᱟᱱ ᱢᱚᱴᱟᱢᱩᱴᱤ ᱵᱟᱲᱟᱭᱮᱱᱟ ᱡᱮ ᱛᱮᱦᱮᱧ ᱜᱟᱹᱰᱤ ᱨᱮᱱᱟᱜ ᱢᱚᱴᱟᱢᱩᱴᱤ ᱯᱚᱭᱥᱟ ᱫᱚᱠᱚ ᱮᱢ ᱴᱷᱤᱠ ᱟᱠᱟᱫᱼᱟ᱾ ᱛᱚ ᱱᱚᱣᱟ ᱦᱚᱸ ᱧᱮᱞ ᱮᱱᱟ ᱡᱮ ᱱᱚᱣᱟ ᱠᱳᱨᱳᱱᱟ ᱤᱫᱤ ᱠᱟᱛᱮ ᱱᱚᱣᱟ ᱯᱚᱭᱥᱟ ᱫᱚ ᱵᱟᱝ ᱠᱚ ᱮᱢ ᱞᱮᱭᱟ, ᱵᱟᱠᱷᱟᱱ ᱱᱩᱠᱩ ᱫᱚᱠᱚ ᱮᱢ ᱠᱮᱭᱟ᱾ ᱮᱱᱠᱷᱟᱱ ᱡᱩᱫᱤ ᱯᱚᱭᱥᱟᱭ ᱮᱢᱮᱭᱟ ᱯᱩᱨᱟᱹ, ᱮᱱᱠᱷᱟᱱ ᱱᱩᱠᱩᱣᱟᱜ ᱜᱟᱹᱰᱤ ᱦᱩᱭᱩᱜ ᱠᱟᱱᱟ᱾ ᱮᱱᱠᱷᱟᱱ ᱱᱚᱰᱮ ᱪᱮᱫ, ᱮᱱᱠᱷᱟᱱ ᱠᱳᱢᱯᱟᱱᱤ ᱦᱚᱸ ᱱᱚᱣᱟ ᱨᱮ ᱢᱮᱥᱟ ᱢᱮᱱᱟᱜ ᱜᱮᱭᱟ᱾ ᱚᱱᱟ ᱛᱷᱟᱨᱰ ᱯᱟᱨᱴᱤ ᱢᱮᱱ ᱠᱟᱛᱮ ᱡᱮ ᱩᱱᱤ ᱠᱚᱴᱟ ᱪᱷᱟᱰᱟᱜ ᱠᱟᱱᱟ, ᱚᱱᱠᱟ ᱫᱚ ᱵᱟᱝ ᱠᱟᱱᱟ᱾ ᱱᱩᱠᱩᱣᱟᱜ ᱫᱚ ᱢᱤᱫᱴᱟᱝ ᱤᱭᱟᱹ ᱠᱟᱱᱟ, ᱛᱮᱦᱮᱧ ᱡᱩᱫᱤ ᱱᱚᱣᱟ ᱯᱚᱭᱥᱟᱭ ᱮᱢᱟᱭ, ᱮᱱᱠᱷᱟᱱ ᱜᱟᱹᱰᱤ ᱟᱡᱟᱜ ᱦᱩᱭᱩᱜᱼᱟ, ᱮᱱᱠᱷᱟᱱ ᱢᱟ ᱰᱚᱵᱚᱞ ᱵᱮᱱᱤᱯᱷᱤᱴ ᱵᱟᱝ ᱦᱩᱭᱩᱜ ᱠᱟᱱᱟ᱾ ᱚᱱᱟ ᱛᱮᱜᱮ ᱱᱚᱣᱟ ᱫᱚ ᱪᱮᱫ ᱠᱚ ᱪᱤᱠᱟ ᱟᱠᱟᱫ, ᱮᱴᱟᱜ ᱦᱚᱲ ᱭᱟ ᱛᱚ ᱟᱠᱚᱨᱮᱱ ᱠᱟᱱ ᱜᱮᱭᱟᱭ, ᱦᱚᱭᱛᱳ ᱢᱮᱱᱮᱫᱼᱟ ᱡᱮ ᱛᱷᱟᱨᱰ ᱯᱟᱨᱴᱤ ᱠᱟᱱᱟ᱾ ᱛᱚ ᱱᱩᱠᱩ ᱫᱚ ᱪᱮᱫ ᱪᱤᱠᱟ ᱠᱮᱜᱼᱟ? ᱮᱱᱠᱷᱟᱱ ᱫᱚ ᱱᱩᱠᱩ ᱫᱚ ᱱᱚᱜᱼᱚ ᱱᱟ, ᱢᱟᱱᱮ, ᱪᱮᱫ ᱞᱮᱠᱟᱛᱮ ᱚᱱᱟ ᱯᱩᱭᱥᱟᱹ ᱡᱟᱦᱟᱸ ᱞᱮᱠᱟ ᱢᱮᱱᱮᱜᱼᱟ, ᱱᱚᱰᱮ ᱦᱚᱸ ᱯᱩᱭᱥᱟᱹ ᱮᱢᱚᱜ ᱦᱚᱸᱠᱚ ᱦᱤᱡᱩᱜ ᱠᱟᱱ ᱛᱟᱦᱮᱱᱟ, ᱟᱨ ᱚᱱᱟ ᱯᱩᱭᱥᱟᱹ ᱵᱟᱝ ᱠᱚ ᱦᱟᱛᱟᱣ ᱞᱮᱜᱼᱟ, ᱟᱨ ᱜᱟᱹᱰᱤ ᱜᱮᱠᱚ ᱤᱫᱤ ᱠᱮᱜᱼᱟ᱾ ᱮᱱᱠᱷᱟᱱ ᱱᱩᱠᱩ ᱢᱮᱱ ᱢᱚᱠᱥᱚᱫ ᱫᱚ ᱦᱩᱭᱩᱜ ᱠᱟᱱᱟ ᱜᱟᱹᱰᱤ ᱤᱫᱤ ᱨᱮᱭᱟᱜ᱾ ᱱᱩᱠᱩ ᱯᱩᱭᱥᱟᱹ ᱫᱚ ᱢᱟᱨᱟᱝ ᱡᱤᱱᱤᱥ ᱫᱚ ᱵᱟᱝ ᱠᱟᱱᱟ᱾ ᱡᱩᱫᱤ ᱮᱱᱠᱷᱟᱱ ᱢᱟ ᱵᱟᱲᱟᱭ ᱠᱟᱭ, ᱵᱷᱟᱹᱭ, ᱯᱩᱭᱥᱟᱹ ᱡᱚᱠᱷᱚᱱ ᱮᱢᱚᱜ ᱠᱟᱱᱟᱭ, ᱛᱚ ᱮᱱᱠᱷᱟᱱ ᱫᱚᱦᱚ ᱠᱟᱜ ᱜᱮᱭᱟ ᱠᱚ, ᱴᱷᱤᱠ ᱟᱪᱷᱮ, ᱜᱟᱹᱰᱤ ᱨᱟᱠᱷ ᱫᱮᱛᱮ, ᱴᱷᱤᱠ, ᱟᱯᱮ ᱤᱛᱱᱟ ᱫᱤᱱ ᱠᱟ ᱵᱟᱫ ᱟᱯ ᱯᱚᱭᱥᱟ ᱡᱚᱢᱟ ᱠᱟᱨ ᱫᱤᱭᱮ, ᱱᱚᱣᱟ ᱠᱚ ᱢᱮᱱ ᱠᱮᱭᱟ, ᱵᱟᱠᱤ ᱚᱱᱟ ᱢᱟ ᱵᱟᱝ ᱦᱩᱭᱱᱟ᱾ ᱱᱩᱠᱩ ᱫᱚ ᱜᱟᱹᱰᱤ ᱜᱮᱵᱚᱱ ᱤᱫᱤᱭᱟ, ᱪᱮᱫ ᱦᱚᱸ ᱵᱟᱝ᱾ ᱮᱱᱠᱷᱟᱱ ᱫᱚ ᱚᱱᱟ ᱛᱮᱜᱮ ᱱᱚᱣᱟ ᱜᱟᱹᱰᱤ ᱤᱫᱤ ᱞᱮᱠᱷᱟᱱ ᱮᱴᱟᱜ ᱦᱚᱲ ᱵᱚᱱ ᱯᱷᱟᱥᱟᱣ ᱠᱚᱣᱟ, ᱮᱴᱟᱜ ᱦᱚᱲ ᱟᱨᱚ ᱱᱚᱝᱠᱟ ᱵᱚᱱ ᱤᱫᱤᱭᱟ, ᱡᱮ ᱰᱚᱵᱚᱞ ᱵᱚᱱ ᱠᱤᱨᱤᱧ ᱟᱹᱠᱷᱨᱤᱧᱟ᱾ ᱱᱚᱣᱟ ᱜᱮ ᱱᱚᱣᱟ ᱱᱩᱠᱩᱣᱟᱜ ᱫᱚ ᱢᱮᱱ ᱢᱟᱠᱥᱟᱫ ᱠᱟᱱᱟ᱾ ᱚᱱᱟᱛᱮ ᱢᱮᱱᱮᱫ, ᱮᱱᱠᱷᱟᱱ ᱱᱩᱠᱩ ᱪᱮᱛᱟᱱ ᱨᱮᱫᱚ ᱡᱟᱦᱟᱸ ᱠᱮᱥ ᱦᱩᱭᱩᱜ ᱠᱟᱱᱟ, ᱚᱱᱟ ᱢᱟ ᱠᱮᱥ ᱦᱩᱭᱩᱜ ᱫᱚᱨᱠᱟᱨ ᱠᱟᱱᱟ, ᱟᱨᱚ ᱰᱚᱵᱚᱞ ᱠᱮᱥ ᱦᱩᱭᱩᱜ ᱫᱚᱨᱠᱟᱨ, ᱟᱨ ᱱᱩᱠᱩ ᱞᱟᱹᱜᱤᱫ ᱢᱩᱟᱵᱡᱟ ᱨᱮᱱᱟᱜ ᱢᱟᱝ ᱦᱩᱭᱩᱜ ᱫᱚᱨᱠᱟᱨ, ᱱᱩᱠᱩ ᱢᱩᱟᱵᱡᱟ ᱮᱢ ᱫᱚᱨᱠᱟᱨ ᱠᱟᱱᱟ ᱠᱳᱢᱯᱟᱱᱤ᱾ ᱠᱳᱢᱯᱟᱱᱤ ᱤᱫᱤ ᱠᱟᱛᱮ ᱜᱮ ᱱᱩᱠᱩ ᱜᱚᱡ ᱮᱱᱟ ᱠᱟᱱᱟ ᱠᱚ, ᱱᱚᱝᱠᱟ ᱛᱮᱫᱚ ᱵᱟᱠᱚ ᱜᱚᱡ ᱟᱠᱟᱱᱟ᱾ ᱛᱚ ᱚᱱᱟᱛᱮ ᱱᱩᱠᱩ ᱫᱚ ᱮᱱᱠᱷᱟᱱ ᱠᱚᱢ ᱥᱮ ᱠᱚᱢ ᱱᱩᱠᱩ ᱡᱟᱦᱟᱸ ᱞᱮᱠᱟ ᱱᱤᱛᱚᱜ ᱯᱨᱚᱵᱷᱟᱵᱽ ᱪᱟᱞᱟᱜ ᱠᱟᱱᱟ, ᱱᱤᱛᱚᱝ ᱠᱚ ᱞᱟᱹᱭ ᱵᱟᱲᱟᱭᱟ ᱠᱚᱢ ᱥᱮ ᱠᱚᱢ ᱱᱚᱝᱠᱟ ᱵᱟᱝ ᱥᱮ 10 ᱞᱟᱠᱷ ᱴᱟᱠᱟ ᱢᱟ ᱮᱢ ᱫᱚᱨᱠᱟᱨ ᱠᱟᱱ ᱜᱮᱭᱟ ᱡᱤᱣᱤ ᱨᱮᱱᱟᱜ ᱢᱟ᱾ ᱮᱱᱠᱷᱟᱱ 10 ᱞᱟᱠᱷ, 10 ᱞᱟᱠᱷ ᱪᱮᱫ ᱰᱚᱵᱚᱞ ᱢᱮᱱᱟᱜᱼᱟ᱾ ᱢᱤᱫᱴᱟᱝ ᱟᱭᱳ ᱦᱚᱲ ᱦᱚᱸ ᱜᱚᱡ ᱮᱱᱟ ᱟᱨ ᱩᱱᱤ ᱨᱮ ᱡᱟᱦᱟᱸ ᱢᱟᱱᱮ ᱫᱷᱟᱹᱨᱛᱤ ᱨᱮ ᱟᱨ ᱦᱤᱡᱩᱜ ᱢᱟᱲᱟᱝ ᱨᱮᱜᱮ ᱢᱤᱫᱴᱟᱝ ᱜᱚᱡ ᱮᱱᱟ᱾ ᱮᱱᱠᱷᱟᱱ 10 ᱯᱞᱟᱥ 10, 20 ᱞᱟᱠᱷ ᱴᱟᱠᱟ ᱱᱩᱠᱩ ᱫᱚ ᱠᱳᱢᱯᱟᱱᱤ ᱥᱮᱫ ᱛᱮ ᱮᱢ ᱫᱚᱨᱠᱟᱨ ᱠᱟᱱᱟ᱾ ᱛᱚ ᱱᱚᱜᱼᱚ ᱱᱚᱝᱠᱟ ᱡᱩᱫᱤ ᱵᱟᱭ ᱮᱢᱟ, ᱮᱱᱠᱷᱟᱱ ᱚᱱᱟ ᱫᱚ ᱡᱟᱦᱟᱸᱭ ᱟᱡ ᱵᱟᱵᱟ ᱢᱮᱱᱟᱭ, ᱩᱱᱤ ᱠᱮᱥ ᱦᱩᱭᱩᱜ ᱫᱚᱨᱠᱟᱨ, ᱩᱱᱤ ᱤᱱᱥᱩᱨᱮᱱᱥ ᱠᱮᱥ ᱫᱚᱨᱠᱟᱨ ᱠᱟᱱᱟ᱾ ᱪᱮᱫᱟᱜ ᱱᱟ ᱵᱟᱝ, ᱡᱮ ᱟᱢ ᱠᱷᱟᱹᱛᱤᱨ ᱛᱮ ᱱᱤᱭᱟᱹ ᱨᱮ ᱜᱤᱫᱽᱨᱟᱹᱭ ᱪᱟᱞᱟᱣ ᱮᱱᱟ ᱟᱨ ᱤᱧᱟᱹᱜ ᱜᱟᱹᱰᱤ ᱦᱚᱸᱢ ᱤᱫᱤ ᱠᱮᱜᱼᱟ, ᱱᱚᱣᱟ ᱢᱟ ᱩᱪᱤᱛ ᱜᱮ ᱵᱟᱝ ᱛᱟᱦᱮᱸ ᱞᱮᱱᱟ᱾ ᱛᱚ ᱠᱳᱢᱯᱟᱱᱤ ᱠᱚ ᱫᱚ ᱚᱱᱮᱧ ᱢᱮᱱ ᱞᱮᱠᱟ, ᱱᱩᱠᱩ ᱫᱚ ᱪᱮᱫ ᱦᱚᱸ ᱵᱟᱝ ᱠᱟᱱᱟ, ᱨᱮᱸᱜᱮᱡ ᱚᱨᱮᱡ ᱦᱚᱲ ᱠᱚ ᱡᱟᱛᱮ ᱜᱟᱹᱰᱤ ᱟᱞᱚ ᱠᱚ ᱫᱚᱦᱚ ᱫᱟᱲᱮᱭᱟᱜ ᱢᱟ᱾ ᱟᱨ ᱤᱧ ᱫᱚ ᱚᱱᱟ ᱜᱟᱹᱰᱤ ᱛᱮᱜᱮ ᱵᱟᱨ ᱦᱚᱲ ᱯᱮ ᱦᱚᱲ ᱠᱟᱛᱮ, ᱛᱮᱦᱮᱧ ᱟᱹᱰᱤ ᱜᱟᱱ ᱱᱚᱝᱠᱟ ᱧᱮᱞ ᱠᱟᱜᱼᱟ, ᱟᱞᱮ ᱴᱟᱴᱟ ᱨᱮ ᱢᱤᱫ ᱦᱚᱲ ᱦᱟᱛᱟᱣ ᱠᱮᱜᱼᱟ, ᱱᱩᱠᱩ ᱚᱸᱰᱮ ᱛᱟᱲᱟᱜ ᱨᱮᱠᱚ ᱛᱟᱦᱮᱱᱟ, ᱢᱤᱫᱴᱟᱝ ᱜᱟᱹᱰᱤᱭᱮ ᱦᱟᱛᱟᱣ ᱞᱮᱭᱟ, ᱩᱱᱤ ᱯᱷᱟᱭᱱᱟᱱᱥ ᱦᱚᱪᱚ ᱞᱮᱭᱟ᱾ ᱯᱷᱟᱭᱱᱟᱱᱥ ᱠᱟᱛᱮ ᱪᱮᱫ ᱦᱩᱭᱱᱟ? ᱩᱱᱠᱩ ᱫᱚᱠᱚ ᱯᱚᱭᱥᱟ ᱠᱚ ᱡᱚᱢᱟ ᱨᱮᱱᱟᱜ ᱠᱚ ᱤᱭᱟᱹ ᱞᱮᱭᱟ, ᱡᱮ ᱡᱚᱢᱟ ᱠᱟᱜ ᱢᱮᱱᱛᱮ᱾ ᱮᱱᱠᱷᱟᱱ ᱩᱱᱠᱩ ᱡᱟᱦᱟᱸ ᱮᱡᱮᱱᱴ, ᱱᱩᱠᱩ ᱡᱟᱦᱟᱸ ᱞᱮᱠᱟ ᱛᱷᱟᱨᱰ ᱯᱟᱨᱥᱮᱱ ᱮᱡᱮᱱᱴ ᱠᱚ ᱢᱮᱱᱟ, ᱛᱚ ᱱᱚᱜᱼᱚ ᱱᱚᱝᱠᱟ ᱮᱡᱮᱱᱴ ᱠᱚᱠᱚ ᱧᱮᱞ ᱠᱮᱜᱼᱟ, ᱟᱨᱮ ᱮᱥᱮ ᱯᱚᱭᱥᱟ ᱛᱚ ᱡᱚᱢᱟ ᱠᱟᱜ ᱞᱮᱠᱟ, ᱛᱚ ᱛᱚᱵ ᱛᱚ ᱦᱟᱢ ᱞᱳᱜ ᱠᱟ ᱠᱟᱢ ᱵᱟᱱᱮᱜᱟ ᱱᱟᱦᱤ᱾ ᱛᱚ ᱮᱱᱠᱷᱟᱱ ᱪᱮᱫ ᱠᱚ ᱪᱤᱠᱟ ᱠᱮᱜᱼᱟ, ᱩᱱᱤ ᱧᱮᱞ ᱞᱮᱠᱟ ᱜᱟᱹᱰᱤ ᱠᱚ ᱮᱠᱫᱚᱢ, ᱜᱟᱹᱰᱤ ᱨᱳᱰ ᱢᱟᱱᱮ ᱢᱮᱡᱤᱠ ᱜᱟᱹᱰᱤ ᱛᱟᱦᱮᱱᱟ, ᱩᱱᱤ ᱴᱟᱭᱟᱨ ᱴᱤᱭᱩᱵ ᱞᱟᱜᱟᱣ ᱠᱟᱛᱮ ᱮᱠᱫᱚᱢ ᱴᱟᱸᱪ ᱮ ᱵᱮᱱᱟᱣ ᱠᱮᱜᱼᱟ ᱨᱳᱰ ᱨᱮ᱾ ᱤᱱᱟᱹ ᱵᱮᱱᱟᱣ ᱯᱚᱨᱮ ᱜᱮ ᱢᱤᱫ ᱫᱤᱱ ᱯᱚᱨᱮ ᱨᱳᱰ ᱨᱮ ᱟᱬᱜᱚ ᱞᱮᱭᱟ ᱥᱮ ᱵᱟᱭ ᱟᱬᱜᱚ ᱞᱮᱭᱟ, ᱟᱨ ᱩᱱᱠᱩ ᱮᱡᱮᱱᱴ ᱦᱮᱡ ᱠᱟᱛᱮ ᱪᱮᱫ ᱠᱚ ᱪᱤᱠᱟ, ᱚᱱᱟ ᱜᱟᱹᱰᱤ ᱠᱚ ᱤᱫᱤ ᱠᱮᱫ ᱛᱟᱭᱟ ᱟᱨ ᱮᱢ ᱜᱮ ᱵᱟᱠᱚ ᱮᱢᱟᱫᱮᱭᱟ᱾ ᱢᱮᱛᱟᱭ ᱠᱟᱱᱟ, ᱵᱟᱝ ᱢᱟ, ᱥᱚᱢᱚᱭ ᱦᱤᱥᱟᱹᱵ ᱛᱮ ᱵᱟᱢ ᱡᱚᱢᱟ ᱞᱮᱭᱟ, ᱚᱱᱟᱛᱮ ᱜᱟᱹᱰᱤ ᱵᱟᱞᱮ ᱮᱢᱟᱢᱟ᱾ ᱟᱨ ᱚᱱᱟ ᱜᱟᱹᱰᱤ ᱪᱮᱫ ᱪᱤᱠᱟ ᱠᱮᱭᱟ ᱠᱚ, ᱤᱫᱤ ᱠᱟᱛᱮ ᱮᱴᱟᱜ ᱦᱚᱲ ᱠᱚ ᱮᱢᱟᱫᱮᱭᱟ᱾ ᱮᱱᱠᱷᱟᱱ ᱪᱮᱫ ᱧᱮᱞᱚᱜ ᱠᱟᱱᱟ ᱮᱡᱮᱱᱴ ᱠᱚᱣᱟᱜ ᱱᱚᱣᱟ ᱠᱟᱹᱢᱤ ᱦᱚᱨᱟ? ᱮᱱᱠᱷᱟᱱ ᱱᱩᱠᱩ ᱫᱚ ᱚᱱᱟ ᱛᱟᱲᱟᱜ ᱨᱮᱠᱚ ᱛᱟᱦᱮᱱᱟ ᱡᱮ ᱚᱠᱚᱭ ᱠᱷᱚᱵᱚᱨ ᱦᱚᱸᱠᱚ ᱫᱚᱦᱚᱭᱟ, ᱡᱩᱫᱤ ᱱᱚᱝᱠᱟ ᱢᱟᱨᱮ ᱜᱟᱹᱰᱤ ᱛᱟᱦᱮᱱ ᱠᱷᱟᱱ ᱛᱤᱱᱨᱮ ᱴᱟᱭᱟᱨ ᱴᱤᱭᱩᱵ ᱠᱚ ᱤᱭᱟᱹ ᱤᱧᱡᱤᱱ ᱠᱚᱠᱚ ᱵᱮᱱᱟᱣᱟ, ᱡᱮ ᱜᱟᱹᱰᱤ ᱫᱚ ᱮᱠᱫᱚᱢ ᱴᱟᱸᱪ ᱵᱮᱱᱟᱣ ᱠᱟᱜ ᱢᱟᱠᱚ, ᱚᱱᱠᱟᱱ ᱫᱟᱜ ᱨᱮᱵᱚ ᱥᱮᱱᱟ ᱜᱟᱹᱰᱤ ᱵᱚᱱ ᱟᱹᱜᱩᱭᱟ᱾ ᱟᱨ ᱮᱴᱟᱜ ᱦᱚᱲ ᱩᱱᱠᱩ ᱛᱩᱨᱟᱹᱱᱛ ᱚᱱᱟ ᱜᱟᱹᱰᱤ ᱮᱴᱟᱜ ᱦᱚᱲ ᱠᱚ ᱥᱮᱴᱤᱝ ᱠᱟᱛᱮ ᱠᱚ ᱮᱢᱟ ᱠᱚ ᱠᱟᱱᱟ᱾ ᱛᱚ ᱱᱩᱠᱩ ᱦᱚᱸᱛᱚ ᱚᱱᱟ ᱧᱮᱞᱚᱜ ᱠᱟᱱᱟ ᱱᱚᱰᱮ ᱡᱮ ᱪᱷᱮᱴᱤ ᱠᱤᱥᱛᱤ ᱮᱢᱚᱜ ᱫᱚ ᱚᱱᱟ ᱫᱤᱱ ᱡᱚᱠᱷᱚᱱ ᱮᱢ ᱟᱠᱟᱫ, ᱚᱱᱟ ᱴᱟᱠᱟ ᱡᱚᱠᱷᱚᱱ ᱦᱟᱞᱟ ᱟᱠᱟᱫ ᱮᱱᱠᱷᱟᱱ ᱫᱚ ᱪᱷᱚᱴᱤ ᱠᱤᱥᱛᱤ ᱫᱚ ᱠᱳᱱᱳ ᱢᱟᱨᱟᱝ ᱵᱮᱯᱟᱨ ᱫᱚ ᱵᱟᱝ ᱠᱟᱱᱟ᱾ ᱟᱨ ᱚᱱᱟ ᱦᱚᱸ ᱠᱟᱨᱚᱱ ᱞᱟᱹᱭᱮᱱᱟ ᱡᱮ ᱠᱳᱨᱳᱱᱟ ᱨᱮᱱᱟᱜ ᱥᱚᱢᱚᱭ ᱨᱮ ᱱᱚᱣᱟ ᱠᱟᱹᱴᱤᱡ ᱟᱨᱛᱷᱤᱠ ᱛᱟᱺᱜᱤ ᱤᱭᱟᱹ ᱚᱥᱩᱵᱤᱫᱷᱟ ᱦᱩᱭ ᱠᱟᱱᱟ, ᱵᱟᱝ ᱯᱷᱟᱹᱠᱤᱨ ᱜᱚᱢᱠᱮ, ᱡᱟᱦᱟᱸ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱜᱷᱚᱴᱚᱱᱟ ᱢᱟ ᱠᱳᱨᱳᱱᱟ ᱚᱠᱛᱚ ᱨᱮᱭᱟᱜ ᱠᱟᱱ ᱜᱮᱭᱟ, ᱥᱟᱶ ᱥᱟᱶᱛᱮ ᱡᱩᱫᱤ ᱢᱮᱱ ᱜᱟᱱᱚᱜᱼᱟ, ᱢᱤᱫᱴᱟᱝ ᱜᱷᱟᱨᱚᱸᱡᱽ ᱨᱮᱱ ᱦᱚᱲ ᱡᱩᱫᱤ ᱠᱩᱨᱩᱢᱩᱴᱩ ᱟᱠᱟᱫ ᱟᱡ ᱢᱟᱲᱟᱝ ᱥᱮᱫ ᱞᱟᱦᱟ ᱨᱮᱭᱟᱜ, ᱛᱚ ᱱᱚᱣᱟ ᱨᱮ ᱥᱚᱨᱠᱟᱨ ᱯᱟᱦᱴᱟ ᱠᱷᱚᱱ ᱮᱠᱟᱞ ᱜᱚᱲᱚ ᱮᱢᱚᱜ ᱞᱟᱹᱠᱛᱤ ᱠᱟᱱ ᱜᱮᱭᱟ᱾ ᱡᱩᱫᱤ ᱢᱮᱱ ᱜᱟᱱᱚᱜᱼᱟ, ᱱᱚᱣᱟ ᱯᱷᱟᱭᱱᱮᱱᱥ ᱠᱳᱢᱯᱟᱱᱤ ᱨᱮᱭᱟᱜ ᱠᱟᱛᱷᱟ ᱱᱤᱛᱚᱜ ᱦᱤᱡᱩᱜ ᱠᱟᱱᱟ, ᱯᱷᱟᱭᱱᱮᱱᱥ ᱠᱳᱢᱯᱟᱱᱤ ᱨᱮ ᱟᱡ ᱯᱟᱦᱴᱟ ᱠᱷᱚᱱ ᱢᱟ ᱥᱟᱯᱷᱟᱭ ᱮᱢ ᱠᱮᱜᱼᱟ ᱡᱮ ᱛᱷᱟᱨᱰ ᱯᱟᱨᱴᱤ ᱠᱚᱨᱟᱣ ᱠᱟᱫᱟ ᱠᱚ, ᱢᱮᱱᱠᱷᱟᱱ ᱱᱤᱛᱚᱜ ᱱᱩᱠᱩ ᱜᱷᱟᱨᱚᱸᱡᱽ ᱨᱮ ᱪᱮᱛᱟᱱ ᱨᱮ ᱡᱟᱦᱟᱸ ᱢᱤᱫᱴᱟᱝ ᱱᱩᱱ ᱢᱟᱨᱟᱝ ᱜᱷᱚᱴᱚᱱᱟ ᱦᱩᱭᱱᱟ, ᱢᱮᱱ ᱜᱟᱱᱚᱜᱼᱟ ᱛᱮᱦᱮᱧ ᱡᱩᱫᱤ 14,300 ᱴᱟᱠᱟ ᱨᱮᱭᱟᱜ ᱡᱟᱦᱟᱸ ᱠᱤᱥᱛ ᱢᱮᱱᱟᱜ ᱠᱟᱫᱟ, ᱡᱟᱦᱟᱸ 6ᱴᱤ ᱵᱟᱹᱠᱤ ᱛᱟᱦᱮᱸ ᱠᱟᱱᱟ, ᱡᱟᱦᱟᱸ ᱨᱮᱭᱟᱜ ᱴᱳᱴᱟᱞ 6 ᱢᱟᱹᱦᱱᱟᱹ ᱨᱮᱭᱟᱜ ᱦᱩᱭᱩᱜ ᱠᱟᱱᱟ 85,800 ᱴᱟᱠᱟ, ᱡᱟᱦᱟᱸ ᱧᱮᱞ ᱫᱟᱲᱮᱭᱟᱜ ᱠᱟᱱᱟ ᱵᱚᱱ᱾ ᱟᱨ 85,800 ᱴᱟᱠᱟ ᱡᱟᱦᱟᱸ ᱵᱟᱹᱠᱤ ᱛᱟᱦᱮᱸ ᱠᱟᱱᱟ, ᱱᱩᱠᱩ ᱚᱲᱟᱜ ᱨᱮᱱ ᱦᱚᱲ ᱠᱚ ᱢᱮᱱᱮᱫ ᱠᱟᱱ ᱛᱟᱦᱮᱱᱟ ᱡᱮ ᱮᱢᱚᱜ ᱜᱮᱭᱟᱞᱮ, ᱢᱮᱱᱠᱷᱟᱱ ᱱᱟᱥᱮᱭᱟᱜ ᱮᱴᱠᱮᱴᱚᱬᱮ ᱢᱮᱱᱟᱜ ᱠᱟᱫᱟ᱾ ᱢᱮᱱᱠᱷᱟᱱ ᱱᱩᱠᱩ ᱮᱴᱠᱮᱴᱚᱬᱮ ᱵᱟᱝ ᱟᱸᱡᱚᱢ ᱠᱟᱛᱮ ᱛᱤᱦᱤᱧ ᱱᱩᱠᱩ ᱚᱲᱟᱜ ᱨᱮᱱ ᱜᱮ ᱢᱮᱱ ᱜᱟᱱᱚᱜᱼᱟ ᱵᱟᱨᱭᱟ ᱡᱤᱣᱤ ᱛᱤᱦᱤᱧ ᱪᱟᱞᱟᱣᱮᱱᱟ᱾ ᱤᱧ ᱢᱩᱱᱱᱟ ᱜᱚᱢᱠᱮ ᱴᱷᱮᱱ ᱪᱟᱞᱟᱜᱼᱟ᱾ ᱢᱩᱱᱱᱟ ᱦᱮᱢᱵᱨᱚᱢ ᱜᱚᱢᱠᱮ, ᱢᱮᱱ ᱜᱟᱱᱚᱜᱼᱟ ᱱᱤᱛᱚᱜ ᱡᱟᱦᱟᱸ ᱞᱮᱠᱟᱱᱟᱜ ᱪᱤᱛᱟᱹᱨ ᱱᱚᱣᱟ ᱜᱷᱚᱴᱚᱱᱟ ᱨᱮ ᱧᱮᱞ ᱧᱟᱢᱚᱜ ᱠᱟᱱᱟ, ᱱᱚᱣᱟ ᱨᱮ ᱫᱳᱥᱤ ᱫᱚ ᱚᱠᱚᱭ? ᱚᱠᱚᱭ ᱠᱟᱱᱟ ᱱᱚᱣᱟ ᱫᱳᱥᱤ? ᱛᱤᱦᱤᱧ ᱡᱩᱫᱤ ᱢᱮᱱ ᱜᱟᱱᱚᱜᱼᱟ ᱢᱤᱫᱴᱟᱝ ᱜᱷᱟᱨᱚᱸᱡᱽ ᱨᱮᱱ ᱟᱡ ᱵᱟᱯᱟ ᱠᱩᱨᱩᱢᱩᱴᱩ ᱞᱮᱫᱟ, ᱢᱤᱛᱷᱤᱞᱮᱥ ᱢᱮᱦᱛᱟ ᱠᱩᱨᱩᱢᱩᱴᱩ ᱞᱮᱫᱟ ᱡᱮ ᱱᱚᱣᱟ ᱟᱠᱚ ᱱᱚᱣᱟ ᱴᱨᱟᱠᱴᱚᱨ ᱦᱚᱛᱮᱡ ᱛᱮ ᱟᱠᱚᱣᱟᱜ ᱜᱷᱟᱨᱚᱸᱡᱽ ᱱᱟᱯᱟᱭ ᱪᱟᱞᱟᱣ ᱞᱟᱹᱜᱤᱫ ᱛᱮ ᱟᱠᱚ ᱠᱩᱨᱩᱢᱩᱴᱩ ᱞᱮᱫᱟ ᱠᱚ, ᱪᱮᱫᱟᱜ ᱥᱮ ᱟᱠᱚ ᱪᱟᱹᱥᱤ ᱠᱟᱱᱟ ᱠᱚ᱾ ᱢᱮᱱᱠᱷᱟᱱ ᱛᱤᱦᱤᱧ ᱱᱚᱣᱟ ᱫᱩᱠ ᱨᱮᱭᱟᱜ ᱡᱟᱦᱟᱸ ᱱᱤᱛᱚᱜ ᱟᱠᱚ ᱚᱲᱟᱜ ᱨᱮ ᱧᱩᱨ ᱠᱟᱱᱟ ᱪᱮᱴᱮᱨ, ᱱᱚᱣᱟ ᱤᱫᱤ ᱠᱟᱛᱮ ᱜᱚᱢᱠᱮ ᱟᱢᱟᱜ ᱪᱮᱫ ᱢᱮᱱ? ᱦᱮᱸ ᱜᱚᱢᱠᱮ, ᱛᱤᱦᱤᱧ ᱚᱠᱟ ᱜᱷᱚᱴᱱᱟ ᱜᱷᱟᱹᱴᱤᱛ ᱮᱱ, ᱚᱠᱟ ᱵᱚᱱ ᱧᱮᱞᱮᱫ ᱠᱟᱱ ᱱᱤᱛᱚᱜ ᱦᱟᱡᱟᱨᱤᱵᱟᱜᱽ ᱴᱚᱴᱷᱟ ᱨᱮ, ᱡᱮ ᱥᱟᱹᱨᱤᱜᱮ ᱛᱤᱦᱤᱧ ᱚᱠᱟ ᱯᱷᱟᱭᱱᱮᱱᱥ ᱠᱳᱢᱯᱟᱱᱤ ᱦᱚᱛᱮᱛᱮ ᱛᱤᱦᱤᱧ ᱢᱤᱢᱤᱫ ᱠᱚ ᱫᱚ ᱥᱟᱹᱨᱤᱜᱮ ᱱᱚᱝᱠᱟ ᱜᱮᱠᱚ ᱦᱚᱨ ᱡᱟᱭᱜᱟ ᱨᱮ ᱱᱚᱝᱠᱟ ᱜᱮᱠᱚ ᱯᱷᱟᱥᱟᱣᱮᱫ ᱠᱚᱣᱟ᱾ ᱟᱨ ᱯᱷᱟᱥᱟᱣ ᱠᱟᱛᱮ ᱛᱤᱦᱤᱧ ᱩᱱᱤ ᱫᱚ ᱚᱠᱟᱴᱟᱜ ᱡᱟᱹᱨᱩᱲ ᱛᱟᱦᱮᱸ ᱠᱟᱱᱟ, ᱚᱱᱟ ᱢᱮᱱ ᱠᱟᱛᱮ ᱜᱮ ᱛᱤᱦᱤᱧ ᱢᱤᱫᱴᱮᱡ ᱴᱨᱟᱠᱴᱚᱨᱮ ᱦᱟᱛᱟᱣ ᱞᱮᱫᱟ᱾ ᱟᱨ ᱢᱚᱡᱽ ᱞᱮᱠᱟᱜᱮ ᱠᱤᱥᱛ ᱦᱚᱸᱭ ᱮᱢ ᱤᱫᱤ ᱟᱠᱟᱫᱼᱟ᱾ ᱟᱨ ᱮᱢ ᱠᱟᱛᱮ ᱮᱠᱮᱱ 6 ᱢᱟᱹᱦᱱᱟᱹ ᱵᱟᱹᱠᱤ ᱛᱟᱦᱮᱸ ᱠᱟᱱ ᱛᱟᱭᱟ, 6 ᱢᱟᱹᱦᱱᱟᱹ ᱨᱮᱱᱟᱜ ᱠᱤᱥᱛ ᱵᱟᱹᱠᱤ ᱛᱟᱦᱮᱸ ᱠᱟᱱᱟ᱾ ᱢᱮᱱᱠᱷᱟᱱ ᱱᱚᱣᱟ ᱫᱚ ᱟᱹᱰᱤ ᱢᱟᱨᱟᱝ ᱥᱚᱰᱭᱚᱱᱛᱨᱚ ᱱᱩᱠᱩ ᱠᱳᱢᱯᱟᱱᱤ ᱩᱯᱚᱨ ᱨᱮ ᱢᱮᱱᱟᱜᱼᱟ, ᱱᱤᱛᱚᱜ ᱪᱟᱞᱟᱜ ᱠᱟᱱᱟ᱾ ᱟᱨ ᱱᱚᱰᱮᱱ ᱠᱚ ᱱᱩᱭ ᱟᱵᱚᱨᱮᱱ ᱱᱩᱭᱴᱟᱜ ᱮ ᱢᱮᱱ ᱠᱮᱫ ᱞᱮᱠᱟ ᱡᱮ ᱥᱟᱹᱨᱤᱜᱮ ᱱᱚᱝᱠᱟ ᱜᱮ ᱜᱟᱹᱨᱤᱵ ᱦᱚᱲ ᱠᱚ ᱯᱷᱟᱥᱟᱣ ᱤᱫᱤᱭᱮᱫ ᱠᱚᱣᱟ᱾ ᱟᱨ ᱱᱚᱣᱟ ᱫᱚ ᱢᱮᱫ ᱛᱮ ᱧᱮᱞ ᱠᱟᱱᱟ ᱡᱮ ᱦᱟᱨ ᱡᱟᱭᱜᱟ ᱨᱮ ᱱᱚᱝᱠᱟᱱᱟᱜ ᱡᱤᱱᱤᱥ ᱥᱚᱢᱚᱥᱭᱟ ᱟᱸᱡᱚᱢ ᱟᱠᱟᱱᱟ ᱥᱮ ᱵᱟᱰᱟᱭ ᱠᱟᱱᱟ ᱟᱨ ᱜᱷᱚᱴᱱᱟ ᱜᱷᱟᱹᱴᱤᱛᱚᱜ ᱠᱟᱱᱟ᱾ ᱟᱨ ᱱᱚᱣᱟ ᱜᱷᱚᱴᱱᱟ ᱫᱚ ᱦᱟᱨ ᱡᱟᱭᱜᱟ ᱨᱮᱜᱮ ᱱᱚᱝᱠᱟ ᱜᱮ ᱱᱤᱛ ᱛᱷᱟᱨᱰ ᱯᱟᱨᱴᱤ ᱠᱚ ᱞᱟᱹᱭᱮᱫ ᱠᱚᱣᱟ᱾ ᱛᱷᱟᱨᱰ ᱯᱟᱨᱴᱤ ᱫᱚ ᱚᱠᱚᱭ ᱦᱚᱸᱠᱚ ᱵᱟᱝ ᱠᱟᱱᱟ, ᱱᱚᱣᱟ ᱫᱚ ᱮᱠᱮᱱ ᱠᱳᱢᱯᱟᱱᱤᱭᱟᱜ ᱟᱭᱟᱜ ᱪᱟᱞ ᱠᱟᱱᱟ᱾ ᱟᱨ ᱱᱚᱣᱟ ᱪᱟᱞ ᱨᱮ ᱛᱷᱟᱨᱰ ᱯᱟᱨᱴᱤ ᱡᱩᱫᱤ ᱠᱚ ᱩᱱᱤᱭᱟᱜ ᱠᱳᱢᱯᱟᱱᱤ ᱧᱩᱛᱩᱢ ᱛᱮᱠᱚ ᱠᱟᱹᱢᱤᱭᱮᱫ ᱠᱟᱱ ᱠᱷᱟᱡ, ᱪᱮᱫ ᱛᱤᱦᱤᱧ ᱥᱟᱣᱟᱞ ᱩᱴᱷᱟᱹᱜ ᱠᱟᱱᱟ ᱱᱚᱣᱟ ᱜᱮ, ᱡᱮ ᱛᱤᱦᱤᱧ ᱱᱩᱠᱩ ᱵᱟᱭ ᱧᱮᱞᱮᱫ ᱠᱚᱣᱟ ᱡᱮ ᱤᱧ ᱧᱩᱛᱩᱢ ᱛᱮ ᱡᱟᱦᱟᱸᱭ ᱜᱟᱞᱟᱛ ᱨᱮᱠᱚ ᱠᱟᱞᱮᱠᱥᱚᱱ ᱫᱟ ᱥᱮ ᱪᱮᱫ, ᱥᱮ ᱜᱟᱞᱟᱛ ᱦᱚᱲ ᱚᱸᱰᱮ ᱠᱷᱚᱡ ᱠᱚ ᱣᱟᱹᱥᱩᱞᱤᱭᱮᱫ ᱠᱚᱣᱟ ᱥᱮ ᱪᱮᱫ, ᱥᱮ ᱜᱟᱞᱟᱛ ᱨᱮ ᱤᱧ ᱧᱩᱛᱩᱢ ᱛᱮ ᱡᱟᱦᱟᱸᱭ ᱠᱚ ᱴᱷᱮᱱ ᱠᱷᱚᱱ ᱯᱟᱭᱥᱟ ᱠᱚ ᱠᱚᱭ ᱟᱹᱜᱩᱭᱮᱫ ᱠᱚᱣᱟ ᱥᱮ ᱪᱮᱫ? ᱛᱚᱵᱮ ᱱᱚᱣᱟ ᱡᱤᱱᱤᱥ ᱫᱚ ᱱᱤᱛᱚᱜ ᱠᱳᱢᱯᱟᱱᱤ ᱱᱚᱣᱟ ᱫᱚ ᱟᱡ ᱫᱟᱱᱟᱝᱚᱜ ᱞᱟᱹᱜᱤᱫ ᱱᱚᱣᱟ ᱠᱟᱛᱷᱟ ᱫᱚᱭ ᱨᱚᱲ ᱫᱟ, ᱢᱮᱱᱠᱷᱟᱱ ᱥᱟᱨᱟᱥᱚᱨ ᱱᱚᱣᱟ ᱫᱚ ᱠᱳᱢᱯᱟᱱᱤᱭᱟᱜ ᱟᱹᱰᱤ ᱢᱟᱨᱟᱝ ᱜᱟᱹᱞᱛᱤ ᱠᱟᱱᱟ ᱟᱨ ᱟᱹᱰᱤ ᱢᱟᱨᱟᱝ ᱱᱚᱣᱟ ᱪᱟᱞ ᱠᱟᱱ ᱛᱟᱭᱟ᱾ ᱟᱨ ᱪᱟᱞ ᱟᱫᱷᱟᱨ ᱛᱮᱜᱮ ᱛᱤᱦᱤᱧ ᱢᱤᱢᱤᱫ ᱠᱚ ᱱᱚᱣᱟ ᱡᱟᱭᱜᱟ ᱨᱮ, ᱦᱟᱨ ᱡᱟᱭᱜᱟ ᱨᱮ ᱜᱟᱹᱨᱤᱵ ᱦᱚᱲ ᱴᱚᱴᱷᱟ ᱨᱮ ᱩᱱᱠᱩ ᱛᱟᱞᱟᱨᱮ ᱱᱤᱛᱚᱜ ᱟᱭᱢᱟ ᱞᱮᱠᱟᱱ, ᱱᱤᱛᱚᱜ ᱯᱷᱟᱭᱱᱮᱱᱥ ᱧᱩᱛᱩᱢ ᱛᱮ ᱛᱤᱦᱤᱧ ᱟᱭᱢᱟ ᱞᱮᱠᱟᱱ ᱟᱡᱨᱮᱱ ᱮᱡᱮᱱᱴ ᱠᱚ ᱯᱟᱥᱱᱟᱣ ᱟᱠᱟᱫ ᱠᱚᱣᱟ᱾ ᱟᱨ ᱱᱩᱠᱩ ᱮᱡᱮᱱᱴ ᱫᱚ ᱵᱷᱳᱞᱮ ᱵᱷᱟᱞᱟ ᱦᱚᱲ ᱠᱚ ᱯᱷᱟᱥᱟᱣᱮᱫ ᱠᱚᱣᱟ᱾ ᱟᱨ ᱦᱟᱱᱟ ᱱᱚᱣᱟ ᱢᱮᱱ ᱠᱟᱛᱮᱫ ᱠᱚ ᱢᱮᱛᱟᱣ ᱠᱚ ᱠᱟᱱᱟ, ᱱᱚᱣᱟ ᱱᱤᱝᱠᱟ, ᱱᱤᱭᱟᱹ ᱠᱤᱥᱛ ᱨᱮ ᱱᱤᱝᱠᱟᱢ ᱨᱩᱣᱟᱹᱲᱟ, ᱱᱤᱱᱟᱹᱜ ᱮᱢ ᱠᱟᱢᱟᱣᱟ, ᱱᱤᱱᱟᱹᱜ ᱮᱢ ᱠᱟᱢᱟᱣ ᱞᱮᱠᱷᱟᱱ ᱱᱤᱱᱟᱹᱜ ᱦᱟᱸᱜ ᱨᱩᱣᱟᱹᱲ ᱦᱩᱭᱩᱜ ᱛᱟᱢᱟ᱾ ᱱᱚᱝᱠᱟ ᱯᱨᱚᱞᱳᱵᱷᱚᱱ ᱮᱢ ᱠᱟᱛᱮᱫ ᱦᱚᱲ ᱠᱚ ᱱᱩᱠᱩ ᱟᱠᱚᱣᱟᱜ ᱪᱩᱝᱜᱩᱞ ᱨᱮ ᱱᱩᱠᱩ ᱯᱩᱨᱟᱹ ᱟᱠᱚᱣᱟᱜ ᱠᱚᱱᱴᱨᱳᱞ ᱤᱭᱟᱹ ᱨᱮᱠᱚ ᱟᱹᱜᱩᱭᱮᱫ ᱠᱚᱣᱟ᱾ ᱟᱨ ᱟᱹᱜᱩ ᱠᱟᱛᱮᱫ ᱱᱩᱠᱩ ᱫᱚ ᱯᱷᱟᱥᱟᱣ ᱴᱷᱤᱠ ᱠᱟᱛᱮᱫ ᱞᱟᱥᱴ ᱨᱮ ᱱᱩᱠᱩ ᱫᱚ, ᱱᱚᱣᱟ ᱫᱚ ᱟᱹᱰᱤ ᱢᱟᱨᱟᱝ ᱵᱤᱡᱽᱱᱮᱥ ᱠᱟᱱᱟ ᱜᱚᱝᱠᱮ᱾ ᱱᱚᱣᱟ ᱵᱤᱡᱽᱱᱮᱥ ᱫᱚ ᱱᱚᱣᱟ ᱜᱮ ᱧᱮᱞᱚᱜᱚᱜ ᱠᱟᱱᱟ ᱡᱮ ᱛᱤᱦᱤᱧ ᱧᱮᱞ ᱠᱮᱫᱮᱭᱟᱠᱚ ᱱᱩᱭᱮ ᱡᱚᱛᱚᱭ ᱡᱚᱢᱟ ᱯᱩᱨᱟᱹᱣ ᱜᱮᱭᱟ, ᱟᱨ ᱱᱩᱭᱮ ᱯᱩᱨᱟᱹᱣ ᱠᱮᱫ ᱜᱮᱭᱟ᱾ ᱮᱱᱛᱮᱫ ᱱᱚᱣᱟ ᱠᱳᱵᱷᱤᱰ-19, ᱱᱚᱣᱟ ᱠᱳᱨᱳᱱᱟ ᱠᱟᱞ ᱨᱮ ᱛᱷᱚᱲᱟ ᱜᱟᱱ ᱰᱤᱥᱴᱟᱨᱵ, ᱩᱱ ᱡᱚᱠᱷᱮᱡ ᱜᱮ ᱥᱚᱨᱠᱟᱨᱮ ᱟᱫᱮᱥ ᱞᱮᱫᱟ ᱡᱮ ᱡᱟᱦᱟᱸᱭ ᱜᱮ ᱡᱩᱫᱤ ᱠᱤᱥᱛ ᱵᱟᱯᱮ ᱤᱭᱟᱹ ᱫᱟᱲᱮᱭᱟᱜ᱾ ᱢᱩᱱᱱᱟ ᱜᱚᱝᱠᱮ, ᱡᱟᱦᱟᱸ ᱞᱮᱠᱟ ᱥᱟᱹᱨᱤᱜᱮ ᱱᱚᱣᱟ ᱜᱷᱚᱴᱚᱱᱟ ᱢᱟ ᱢᱮᱱᱟᱜ ᱟᱠᱟᱫ ᱜᱮᱭᱟ, ᱱᱚᱣᱟ ᱜᱷᱚᱴᱚᱱᱟ ᱵᱚᱱ ᱧᱮᱞ ᱫᱟᱲᱮᱭᱟᱜ ᱠᱟᱱ ᱜᱮᱭᱟ᱾ ᱱᱚᱣᱟ ᱜᱷᱚᱴᱚᱱᱟ ᱨᱮ ᱡᱟᱦᱟᱸ ᱛᱤᱱᱟᱹᱜ ᱜᱮ ᱦᱟᱨᱠᱮᱛ ᱱᱤᱛᱚᱜ ᱟᱠᱚᱨᱮᱱ ᱚᱲᱟᱜ ᱦᱚᱲ ᱠᱚ ᱥᱟᱦᱟᱣ ᱮᱫᱟ, ᱢᱮᱱ ᱜᱟᱱᱚᱜᱼᱟ ᱟᱡ ᱜᱚᱜᱚᱣᱟᱜ ᱪᱮᱫ ᱢᱮᱱ ᱢᱮᱱᱟᱜ ᱟᱠᱟᱫᱟ, ᱡᱟᱦᱟᱸᱭ ᱠᱩᱲᱤ, ᱱᱤᱡᱮᱨ ᱠᱩᱲᱤ ᱦᱚᱯᱚᱱ ᱛᱮᱦᱮᱧ ᱱᱚᱣᱟ ᱫᱷᱟᱹᱨᱛᱤ ᱯᱩᱨᱤ ᱨᱮ ᱵᱟᱹᱱᱩᱭ ᱠᱟᱫᱮᱭᱟ, ᱩᱱᱤ ᱟᱡ ᱜᱚᱜᱚᱣᱟᱜ ᱪᱮᱫ ᱢᱮᱱ ᱢᱮᱱᱟᱜ ᱟᱠᱟᱫᱟ, ᱟᱸᱡᱚᱢ ᱞᱮᱜᱮ ᱵᱚᱱ᱾ इसी तरह वहाँ की बेटी भी बन गई थी वो। बहुत अच्छा थी, बहुत अच्छा संस्कारी बेटी थी वो मेरा। दुनिया में कोई नहीं है उसका तरह, उसके तरह कोई व्यवहार के है, ना कोई हिम्मत वाली है और ना कोई पढ़ने वाली है। बहुत अच्छा थी, बहुत टैलेंट थी, देखने में सुंदर, बढ़ना चाहती थी, लेकिन हम नहीं बना पाए हैं ना, नहीं पढ़ा सके। पापा विकलांग है, हम कहाँ से करते? और उसके बीच में तुरंत शादी हो गया, तो वो शादी हुआ तो वहाँ 2 दिन हफ्ता यहाँ 4 दिन पापा के पास ही रहती थी, पापा को नहीं छोड़ती थी कभी नहीं। ᱮᱠᱟᱞ, ᱱᱩᱠᱩ ᱜᱷᱟᱨᱚᱸᱡᱽ ᱨᱮᱱ ᱦᱚᱲ ᱠᱚᱣᱟᱜ ᱡᱟᱦᱟᱸ ᱫᱩᱠ ᱢᱮᱱᱟᱜ ᱠᱟᱫᱟ, ᱱᱚᱣᱟ ᱢᱤᱫᱴᱮᱱ ᱜᱷᱟᱨᱚᱸᱡᱽ ᱨᱮᱭᱟᱜ ᱫᱩᱠ ᱫᱚ ᱵᱟᱝ ᱠᱟᱱᱟ, ᱵᱟᱨᱭᱟ ᱜᱷᱟᱨᱚᱸᱡᱽ ᱨᱮᱭᱟᱜ ᱫᱩᱠ ᱢᱮᱱᱟᱜ ᱠᱟᱫᱟ᱾ ᱪᱮᱫᱟᱜ ᱥᱮ ᱡᱩᱫᱤ ᱢᱮᱱ ᱜᱟᱱᱚᱜᱼᱟ, ᱡᱟᱦᱟᱸ ᱞᱮᱠᱟ ᱢᱚᱱᱤᱠᱟ ᱠᱩᱢᱟᱨᱤ ᱡᱟᱦᱟᱸ ᱞᱮᱠᱟ ᱱᱩᱭ ᱵᱚᱸᱜᱟ ᱛᱟᱞᱟᱭᱮᱱᱟ, ᱱᱚᱣᱟ ᱨᱮ ᱢᱮᱱ ᱜᱟᱱᱚᱜᱼᱟ ᱵᱟᱨᱭᱟ ᱜᱷᱟᱨᱚᱸᱡᱽ ᱨᱮᱱ ᱦᱚᱲ ᱜᱮ ᱱᱤᱛᱚᱜ ᱟᱸᱰᱟᱜ ᱴᱟᱯᱟᱜ᱾ ᱪᱮᱫᱟᱜ ᱥᱮ ᱱᱤᱛᱚᱜ ᱢᱮᱱ ᱜᱟᱱᱚᱜᱼᱟ ᱢᱤᱫᱴᱟᱝ ᱜᱷᱟᱨᱚᱸᱡᱽ ᱨᱮᱱ ᱵᱟᱹᱦᱩ ᱠᱩᱲᱤ ᱛᱟᱦᱮᱸ ᱠᱟᱱᱟᱭ ᱟᱨ ᱢᱤᱫᱴᱟᱝ ᱜᱷᱟᱨᱚᱸᱡᱽ ᱨᱮ ᱢᱤᱫᱴᱟᱝ ᱵᱤᱴᱤ ᱠᱩᱲᱤ ᱛᱟᱦᱮᱸ ᱠᱟᱱᱟ᱾ ᱢᱮᱱᱠᱷᱟᱱ ᱛᱮᱦᱮᱧ ᱵᱟᱨᱭᱟ ᱜᱷᱟᱨᱚᱸᱡᱽ ᱨᱮᱜᱮ ᱡᱟᱦᱟᱸ ᱫᱩᱠ ᱨᱮᱭᱟᱜ ᱡᱟᱦᱟᱸ ᱢᱟᱦᱚᱞ ᱱᱤᱛᱚᱜ ᱧᱮᱞ ᱧᱟᱢᱚᱜ ᱠᱟᱱᱟ, ᱱᱚᱣᱟ ᱢᱟᱦᱚᱞ ᱨᱮᱱ ᱫᱟᱹᱭ ᱚᱠᱚᱭ ᱠᱟᱱᱟᱭ, ᱚᱠᱚᱭ ᱠᱟᱱᱟ ᱱᱚᱣᱟ ᱢᱟᱦᱚᱞ ᱨᱮᱱ ᱫᱳᱥᱤᱫᱟᱨ, ᱱᱚᱣᱟ ᱠᱚ ᱵᱟᱵᱚᱫ ᱛᱮ ᱥᱟᱢᱤᱞᱟ ᱥᱟᱹᱦᱤᱡ ᱛᱮ ᱜᱟᱞᱢᱟᱨᱟᱣ ᱦᱩᱭᱩᱜ ᱠᱟᱱᱟ᱾ ᱤᱧ ᱯᱷᱟᱹᱠᱤᱨ ᱜᱚᱢᱠᱮ ᱴᱷᱮᱱ ᱪᱟᱞᱟᱜᱼᱟ᱾ ᱯᱷᱟᱹᱠᱤᱨ ᱜᱚᱢᱠᱮ, ᱡᱩᱫᱤ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱱᱚᱣᱟ ᱜᱷᱚᱴᱚᱱᱟ ᱵᱚᱱ ᱧᱮᱞ ᱫᱟᱲᱮᱭᱟᱜ ᱠᱟᱱᱟ, ᱱᱚᱣᱟ ᱜᱷᱚᱴᱚᱱᱟ ᱨᱮ ᱡᱟᱦᱟᱸ ᱞᱮᱠᱟ ᱦᱤᱡᱩᱜ ᱠᱟᱱᱟ ᱡᱮ ᱠᱳᱢᱯᱟᱱᱤ ᱯᱟᱦᱴᱟ ᱠᱷᱚᱱ ᱟᱭᱟᱜ ᱥᱟᱯᱷᱟᱭ ᱮᱢ ᱠᱮᱫᱟ ᱡᱮ ᱱᱚᱣᱟ ᱫᱚ ᱡᱟᱦᱟᱸ ᱞᱮᱠᱟ ᱛᱷᱟᱨᱰ ᱯᱟᱨᱴᱤᱭᱟᱜ ᱠᱟᱛᱷᱟ ᱦᱤᱡᱩᱜ ᱠᱟᱱᱟ, ᱥᱟᱶ ᱥᱟᱶᱛᱮ ᱱᱩᱠᱩ ᱜᱷᱟᱨᱚᱸᱡᱽ ᱨᱮᱱ ᱦᱚᱲ ᱠᱚ ᱡᱟᱦᱟᱸ ᱱᱤᱛ ᱫᱩᱠ ᱨᱮ ᱢᱮᱱᱟᱜ ᱟᱠᱟᱫ ᱠᱚᱣᱟ, ᱢᱤᱫᱴᱟᱝ ᱠᱩᱲᱤ ᱜᱤᱫᱽᱨᱟᱹ ᱥᱟᱶ ᱱᱚᱝᱠᱟᱱ ᱜᱷᱚᱴᱚᱱᱟ ᱦᱩᱭᱩᱜ ᱠᱟᱱᱟ᱾ ᱛᱤᱦᱤᱧ ᱡᱩᱫᱤ ᱢᱮᱱ ᱜᱟᱱᱚᱜᱼᱟ, ᱢᱤᱫᱴᱟᱝ ᱠᱩᱲᱤ ᱜᱤᱫᱽᱨᱟᱹ ᱱᱟᱯᱟᱭ ᱥᱟᱹᱦᱤᱡ ᱛᱮ ᱥᱮ ᱟᱡ ᱵᱟᱵᱟ ᱱᱟᱯᱟᱭ ᱥᱟᱹᱦᱤᱡ ᱛᱮ ᱡᱤᱭᱚᱱ ᱠᱷᱟᱸᱰᱟᱣ ᱞᱟᱹᱜᱤᱫ ᱛᱮ ᱠᱩᱨᱩᱢᱩᱴᱩ ᱞᱮᱫᱟ ᱠᱚ, ᱢᱮᱱᱠᱷᱟᱱ ᱱᱤᱛᱚᱜ ᱡᱟᱦᱟᱸ ᱞᱮᱠᱟ ᱧᱮᱞ ᱧᱟᱢᱚᱜ ᱠᱟᱱᱟ ᱡᱮ ᱟᱡ ᱵᱟᱵᱟ ᱱᱤᱛᱚᱜ ᱡᱟᱦᱟᱸ ᱞᱮᱠᱟ ᱫᱩᱠ ᱨᱮ ᱢᱮᱱᱟᱭᱟ, ᱟᱡ ᱵᱟᱵᱟ ᱱᱚᱣᱟ ᱵᱟᱭ ᱵᱩᱡᱷᱟᱹᱣ ᱫᱟᱲᱮᱭᱟᱜ ᱠᱟᱱᱟ ᱪᱮᱫᱟᱜ ᱪᱚ ᱫᱮᱡ ᱠᱟᱛᱮ ᱤᱧ ᱤᱫᱤ ᱠᱮᱫᱮᱭᱟ ᱤᱧ ᱨᱮᱱ ᱦᱚᱯᱚᱱ ᱮᱨᱟ, ᱡᱟᱛᱮ ᱚᱱᱟ ᱴᱨᱟᱠᱴᱚᱨ ᱡᱟᱦᱟᱸ ᱮᱡᱮᱱᱴ ᱠᱚ ᱦᱮᱡ ᱠᱟᱱ ᱛᱟᱦᱮᱱᱟ ᱩᱱᱠᱩ ᱟᱴᱚᱠ ᱠᱚ ᱞᱟᱹᱜᱤᱫ ᱛᱮ, ᱚᱱᱟᱜᱮ ᱟᱡ ᱱᱚᱣᱟ ᱦᱚᱸ ᱠᱟᱛᱷᱟᱭ ᱞᱟᱹᱭ ᱠᱮᱜᱼᱟ᱾ ᱥᱟᱶ ᱥᱟᱶᱛᱮ ᱢᱮᱱ ᱜᱟᱱᱚᱜᱼᱟ, ᱱᱤᱛᱚᱜ ᱡᱟᱦᱟᱸ ᱫᱩᱠ ᱨᱮᱭᱟᱜ ᱢᱟᱦᱚᱞ ᱱᱩᱠᱩ ᱜᱷᱟᱨᱚᱸᱡᱽ ᱨᱮ ᱢᱮᱱᱟᱜ ᱠᱟᱫᱟ, ᱱᱚᱣᱟ ᱢᱟ ᱟᱹᱰᱤ ᱢᱟᱨᱟᱝ ᱫᱩᱠ ᱠᱟᱱ ᱛᱟᱠᱚᱣᱟ᱾ ᱥᱟᱶ ᱥᱟᱶᱛᱮ ᱡᱩᱫᱤ ᱢᱮᱱ ᱜᱟᱱᱚᱜᱼᱟ, ᱯᱩᱞᱤᱥ ᱥᱚᱨᱠᱟᱨ ᱯᱟᱦᱴᱟ ᱠᱷᱚᱱᱟᱜ ᱪᱮᱫ ᱞᱮᱠᱟᱱᱟᱜ ᱮᱠᱥᱮᱱ ᱦᱟᱛᱟᱣ ᱞᱟᱹᱠᱛᱤ ᱠᱟᱱᱟ, ᱡᱮ ᱠᱤᱥᱟᱱ ᱯᱟᱦᱴᱟ ᱠᱷᱚᱱᱟᱜ ᱢᱤᱫᱴᱟᱝ ᱡᱩᱫᱤ ᱴᱨᱟᱠᱴᱚᱨ ᱠᱤᱨᱤᱧ ᱞᱟᱹᱜᱤᱫ ᱛᱮ ᱱᱚᱝᱠᱟᱱ ᱯᱟᱹᱣᱲᱤ ᱟᱞᱚ ᱠᱚ ᱞᱟᱦᱟᱭ ᱢᱟ, ᱱᱩᱠᱩ ᱪᱟᱹᱥᱤ ᱠᱚ ᱡᱟᱛᱮ ᱞᱳᱱ ᱦᱟᱛᱟᱣ ᱛᱮ ᱦᱩᱭᱩᱜ ᱛᱟᱠᱚᱣᱟ, ᱱᱚᱝᱠᱟ ᱞᱳᱱ ᱦᱟᱛᱟᱣ ᱠᱷᱟᱹᱛᱤᱨ ᱛᱮ ᱱᱚᱝᱠᱟᱱᱟᱜ ᱮᱴᱠᱮᱴᱚᱬᱮ ᱥᱟᱢᱟᱝ ᱨᱮ ᱥᱚᱫᱚᱨᱟ ᱡᱮ ᱢᱤᱫᱴᱟᱝ ᱜᱷᱟᱨᱚᱸᱡᱽ ᱨᱮᱱ ᱦᱚᱲᱟᱜ ᱡᱤᱣᱤ ᱪᱟᱞᱟᱜᱼᱟ᱾ ᱛᱮᱦᱮᱧ ᱡᱩᱫᱤ ᱢᱮᱱ ᱜᱟᱱᱚᱜᱼᱟ, ᱡᱷᱟᱲᱠᱷᱚᱸᱰ ᱯᱚᱱᱚᱛ ᱪᱟᱹᱥᱤ ᱠᱚᱣᱟᱜ ᱢᱟ ᱯᱚᱱᱚᱛ ᱢᱮᱱᱟᱜ ᱟᱠᱟᱫ ᱜᱮᱭᱟ, ᱢᱮᱱᱠᱷᱟᱱ ᱱᱚᱝᱠᱟᱱ ᱟᱹᱰᱤᱜᱟᱱ ᱟᱹᱫᱤᱢ ᱦᱚᱲ ᱠᱚ ᱢᱮᱱᱟᱜ ᱟᱠᱟᱫ ᱠᱚᱣᱟ ᱡᱟᱦᱟᱸ ᱫᱚ ᱠᱩᱨᱩᱢᱩᱴᱩᱭᱮᱫᱟ ᱠᱚ ᱡᱮ ᱟᱠᱚ ᱦᱚᱸ ᱪᱟᱥᱵᱟᱥ ᱠᱟᱛᱮ ᱢᱟᱲᱟᱝ ᱥᱮᱫ ᱞᱟᱦᱟ ᱨᱮᱜᱮ ᱟᱠᱚ ᱦᱚᱸ ᱠᱚ ᱠᱩᱨᱩᱢᱩᱴᱩᱭᱮᱫᱟ ᱡᱮ ᱟᱞᱮ ᱱᱟᱞᱦᱟ ᱛᱩᱢᱟᱹᱞ ᱠᱟᱹᱢᱤ ᱟᱞᱚ ᱞᱮ ᱪᱟᱞᱟᱜ ᱢᱟ᱾ ᱢᱮᱱᱠᱷᱟᱱ ᱱᱚᱝᱠᱟᱱ ᱴᱨᱟᱠᱴᱚᱨ ᱦᱟᱛᱟᱣ ᱥᱮ ᱱᱚᱝᱠᱟᱱ ᱯᱷᱟᱭᱱᱟᱱᱥ ᱠᱳᱢᱯᱟᱱᱤ ᱠᱷᱚᱱ ᱟᱠᱚ ᱦᱚᱸ ᱠᱚ ᱠᱩᱨᱩᱢᱩᱴᱩᱭᱟ ᱡᱮ ᱟᱞᱮ ᱞᱳᱱ ᱦᱟᱛᱟᱣ ᱮᱫᱟ, ᱢᱮᱱᱠᱷᱟᱱ ᱱᱚᱣᱟ ᱵᱟᱝ ᱧᱟᱢᱚᱜ ᱠᱟᱱᱟ᱾ ᱟᱨ ᱱᱚᱝᱠᱟᱱ ᱧᱟᱢ ᱧᱟᱢᱚᱜ ᱠᱟᱱᱟ ᱠᱷᱟᱱ ᱱᱚᱝᱠᱟ ᱡᱤᱣᱤ ᱟᱞᱟᱭ ᱦᱩᱭᱩᱜ ᱠᱟᱱ ᱛᱟᱠᱚᱣᱟ᱾ ᱟᱫᱚ ᱥᱚᱨᱠᱟᱨ ᱯᱟᱦᱴᱟ ᱠᱷᱚᱱ ᱪᱮᱫ ᱞᱮᱠᱟᱱᱟᱜ ᱯᱟᱹᱣᱲᱤ ᱞᱟᱦᱟᱭ ᱞᱟᱹᱠᱛᱤ ᱠᱟᱱᱟ ᱜᱚᱢᱠᱮ? ᱯᱷᱟᱹᱠᱤᱨ ᱜᱚᱢᱠᱮ᱾ ᱡᱚᱛᱚ ᱠᱷᱚᱱ ᱢᱟᱲᱟᱝ ᱦᱩᱭᱩᱜ ᱠᱟᱱᱟ, ᱡᱟᱦᱟᱸᱭ ᱟᱭᱳ ᱦᱚᱲᱟᱜ ᱱᱤᱛᱚᱜ ᱧᱮᱞ ᱠᱮᱫᱟ, ᱡᱟᱦᱟᱸ ᱞᱟᱹᱭᱮᱫ ᱛᱟᱦᱮᱱᱟ, ᱱᱚᱣᱟ ᱤᱫᱤ ᱠᱟᱛᱮ ᱟᱹᱰᱤ ᱫᱩᱠ ᱜᱮ ᱵᱩᱡᱷᱟᱹᱜ ᱠᱟᱱᱟ᱾ ᱡᱟᱦᱟᱸᱭ ᱚᱲᱟᱜ ᱨᱮᱱ ᱦᱩᱭ ᱠᱚᱜᱼᱟ, ᱩᱱᱤ ᱜᱮ ᱚᱱᱟ ᱫᱚ ᱵᱟᱲᱟᱭ ᱠᱮᱭᱟ᱾ ᱛᱮᱦᱮᱧ ᱮᱴᱟᱜ ᱦᱚᱲ ᱢᱟ ᱚᱱᱟ ᱫᱚ ᱵᱟᱵᱚᱱ ᱵᱟᱲᱟᱭ ᱫᱟᱲᱮᱭᱟᱜᱼᱟ᱾ ᱡᱮ ᱚᱱᱟ ᱟᱡ ᱨᱮᱱ ᱠᱩᱲᱤ ᱜᱤᱫᱽᱨᱟᱹ ᱚᱠᱟ ᱞᱮᱠᱟ ᱦᱟᱨᱟ ᱞᱮᱫᱮᱭᱟ, ᱚᱠᱟ ᱞᱮᱠᱟ ᱟᱡ ᱮ ᱩᱭᱦᱟᱹᱨ ᱞᱮᱫᱼᱟ, ᱛᱮᱦᱮᱧ ᱚᱱᱠᱟᱱ ᱟᱭᱟᱜ ᱥᱟᱢᱟᱝ ᱠᱷᱚᱱ ᱚᱱᱠᱟ ᱡᱩᱫᱤ ᱵᱟᱨ ᱦᱟᱹᱴᱤᱧ ᱮᱱᱟ, ᱜᱚᱡ ᱮᱱᱟᱭ, ᱮᱱᱠᱷᱟᱱ ᱚᱱᱟ ᱢᱟ ᱟᱨ ᱢᱮᱱᱮᱫ ᱚᱱᱟ ᱢᱟ ᱢᱤᱫᱴᱟᱝ ᱜᱷᱟᱨᱚᱸᱡᱽ ᱢᱟ ᱵᱟᱝ, ᱵᱟᱨᱭᱟ ᱜᱷᱟᱨᱚᱸᱡᱽ ᱨᱤᱱᱤᱡ ᱠᱟᱱᱟᱭ᱾ ᱮᱠ ᱛᱚ ᱟᱡ ᱵᱟᱵᱟ ᱚᱲᱟᱜ ᱥᱮᱱ ᱨᱮᱦᱚᱸ ᱢᱤᱫᱴᱟᱝ ᱫᱚ, ᱤᱧᱟᱹᱜ ᱨᱚᱲ ᱥᱮᱱ ᱠᱷᱚᱱ᱾ ᱮᱱᱠᱷᱟᱱ ᱚᱱᱟ ᱛᱟᱞᱟ ᱨᱮ ᱡᱟᱦᱟᱸ ᱠᱚ ᱨᱟᱹᱥᱠᱟᱹ ᱠᱚ ᱧᱮᱞ ᱞᱮᱜᱼᱟ, ᱰᱚᱵᱚᱞ ᱨᱟᱹᱥᱠᱟᱹ ᱡᱟᱦᱟᱸ ᱠᱚ ᱧᱮᱞ ᱞᱮᱜᱼᱟ, ᱚᱱᱟ ᱦᱚᱸ ᱱᱤᱛᱚᱝ ᱫᱚ ᱱᱤᱥᱩᱱ ᱮᱱᱟ᱾ ᱱᱚᱣᱟ ᱫᱚ ᱟᱹᱰᱤ ᱫᱩᱠ ᱜᱮ ᱠᱟᱱ ᱜᱮᱭᱟ, ᱡᱚᱛᱚ ᱦᱚᱲᱟᱜ ᱵᱩᱡᱷᱟᱹᱜ ᱜᱮᱭᱟ᱾ ᱛᱚ ᱢᱮᱱᱠᱷᱟᱱ ᱛᱮᱦᱮᱧ ᱱᱚᱰᱮ ᱫᱚ ᱡᱚᱛᱚ ᱠᱷᱚᱱ ᱢᱟᱲᱟᱝ ᱫᱚ ᱦᱩᱭᱩᱜ ᱠᱟᱱᱟ ᱱᱚᱣᱟ ᱡᱤᱱᱤᱥ ᱛᱮ, ᱛᱮᱦᱮᱧ ᱱᱚᱣᱟ ᱨᱮᱱᱟᱜ ᱫᱟᱹᱥᱤᱫᱟᱨ ᱫᱚ ᱮᱠᱷᱮᱱ ᱮᱡᱮᱱᱴ ᱫᱚ ᱵᱟᱝ ᱠᱟᱱᱟ ᱠᱚ, ᱱᱩᱠᱩ ᱠᱳᱢᱯᱟᱱᱤ ᱠᱟᱱ ᱜᱮᱭᱟᱭ᱾ ᱠᱳᱢᱯᱟᱱᱤ ᱡᱩᱫᱤ ᱚᱱᱟ ᱟᱫᱮᱥ ᱵᱟᱭ ᱮᱢ ᱠᱮᱭᱟ, ᱯᱩᱭᱥᱟᱹ ᱡᱚᱵᱚᱨᱡᱚᱥᱛᱤ ᱱᱚᱝᱠᱟ ᱥᱮᱱ ᱠᱟᱛᱮ ᱟᱹᱜᱩ ᱨᱮᱭᱟᱜ ᱟᱨ ᱚᱱᱟ ᱧᱩᱛᱩᱢ ᱛᱮ ᱴᱨᱟᱠᱴᱚᱨ ᱤᱫᱤᱭᱟᱜ, ᱛᱚ ᱮᱱᱠᱷᱟᱱ ᱱᱚᱣᱟ ᱡᱤᱣᱤ ᱫᱚ ᱵᱟᱝ ᱪᱟᱞᱟᱣ ᱠᱚᱜᱼᱟ᱾ ᱚᱱᱟᱛᱮ ᱛᱮᱦᱮᱧ ᱫᱚ ᱩᱱᱠᱩ ᱡᱟᱦᱟᱸᱭ ᱠᱚ ᱨᱮᱛᱟᱢ ᱜᱚᱡ ᱠᱟᱱᱟ, ᱩᱱᱠᱩ ᱵᱟᱫ ᱠᱟᱛᱮ ᱨᱮᱦᱚᱸ ᱠᱳᱢᱯᱟᱱᱤ ᱪᱮᱛᱟᱱ ᱨᱮᱦᱚᱸ ᱡᱟᱦᱟᱸ ᱱᱤᱛᱚᱝ ᱴᱨᱟᱠᱴᱚᱨ ᱨᱮ ᱡᱟᱦᱟᱸᱭ ᱦᱟᱛᱟᱣ ᱞᱮᱫ ᱟᱡ ᱵᱟᱯᱟ ᱛᱮ, ᱩᱱᱤ ᱴᱨᱟᱠᱴᱚᱨ ᱢᱟᱹᱞᱤᱠ ᱪᱮᱛᱟᱱ ᱨᱮᱦᱚᱸ ᱚᱱᱟ ᱠᱮᱥ, ᱢᱟᱨᱰᱟᱨ ᱠᱮᱥ ᱫᱚ ᱦᱩᱭᱩᱜ ᱫᱚᱨᱠᱟᱨ ᱠᱟᱱᱟ᱾ ᱛᱮᱦᱮᱧ ᱩᱱᱤ ᱵᱟᱝ ᱠᱮᱥᱟᱭ ᱠᱷᱟᱱ ᱫᱚ ᱚᱱᱟ ᱵᱟᱝ ᱦᱩᱭᱩᱜᱼᱟ᱾ ᱟᱨ ᱱᱩᱠᱩ ᱡᱟᱦᱟᱸᱭ ᱠᱚ ᱜᱮᱡ, ᱢᱟᱱᱮ ᱴᱨᱟᱠᱴᱚᱨ ᱛᱮ ᱡᱟᱦᱟᱸᱭ ᱠᱚᱠᱚ ᱛᱟᱦᱮᱱᱟ, ᱩᱱᱠᱩ ᱪᱮᱛᱟᱱ ᱨᱮᱦᱚᱸ ᱠᱮᱥ ᱢᱟ ᱦᱩᱭ ᱟᱠᱟᱱ ᱜᱮᱭᱟ᱾ ᱛᱚ ᱚᱱᱟ ᱦᱚᱸ ᱧᱮᱞ ᱫᱚᱨᱠᱟᱨ ᱠᱟᱱᱟ, ᱦᱟᱹᱱᱤ ᱪᱮᱛᱟᱱ ᱨᱮᱦᱚᱸ ᱠᱮᱥ ᱦᱩᱭᱩᱜ ᱫᱚᱨᱠᱟᱨ ᱠᱟᱱᱟ᱾ ᱟᱨ ᱚᱱᱟ ᱤᱫᱤ ᱠᱟᱛᱮ ᱩᱱᱠᱩ ᱪᱮᱛᱟᱱ ᱨᱮ ᱢᱩᱟᱵᱡᱟ ᱨᱮᱱᱟᱜ ᱢᱟᱝ ᱡᱚᱛᱚ ᱠᱷᱚᱱ ᱢᱟᱲᱟᱝ ᱦᱩᱭᱩᱜ ᱫᱚᱨᱠᱟᱨ᱾ ᱛᱮᱦᱮᱧ ᱤᱧ ᱨᱤᱱ ᱜᱤᱫᱽᱨᱟᱹ ᱯᱮ ᱢᱟᱨᱰᱟᱨ ᱠᱮᱫᱮᱭᱟ, ᱛᱚ ᱟᱢᱟᱜ ᱜᱟᱹᱰᱤ ᱛᱮ ᱨᱮᱛᱟᱢ ᱠᱮᱫᱮᱭᱟ, ᱛᱚ ᱚᱱᱟᱛᱮ ᱚᱱᱟ ᱨᱮᱱᱟᱜ ᱢᱩᱟᱵᱡᱟ ᱮᱢ ᱫᱚᱨᱠᱟᱨ ᱠᱟᱱᱟ᱾ ᱟᱨ ᱫᱚᱥᱟᱨ ᱫᱚ ᱦᱩᱭᱩᱜ ᱠᱟᱱᱟ, ᱱᱚᱜᱼᱚᱭ ᱡᱮ ᱱᱚᱝᱠᱟ ᱜᱟᱹᱰᱤ ᱠᱚᱠᱚ ᱤᱫᱤᱭᱟ, ᱱᱚᱣᱟ ᱫᱚ ᱵᱟᱝ ᱩᱪᱤᱛ ᱠᱟᱱᱟ᱾ ᱛᱮᱦᱮᱧ ᱱᱚᱣᱟ ᱢᱮᱱ ᱞᱮᱠᱟ ᱥᱚᱨᱠᱟᱨ ᱢᱤᱫᱴᱟᱝ ᱠᱤᱥᱟᱱ ᱢᱤᱛᱨᱚ ᱠᱚᱠᱚ ᱪᱟᱞᱟᱣ ᱟᱠᱟᱫ, ᱮᱱᱠᱷᱟᱱ ᱚᱸᱰᱮ ᱛᱚ ᱥᱮᱱ ᱠᱟᱛᱮ ᱚᱱᱟ ᱥᱚᱨᱠᱟᱨ ᱢᱤᱫᱴᱟᱝ ᱵᱮᱵᱚᱥᱛᱷᱟ ᱫᱟᱲᱮ ᱠᱮᱭᱟ᱾ ᱛᱮᱦᱮᱧ ᱡᱩᱫᱤ ᱨᱮᱸᱜᱮᱡ ᱦᱚᱲ ᱡᱩᱫᱤ ᱜᱟᱹᱰᱤ ᱦᱟᱛᱟᱣ ᱟᱠᱟᱫ ᱵᱟᱭ ᱮᱢᱚᱜ ᱫᱟᱲᱮ ᱠᱟᱜ, ᱮᱠ ᱛᱚ ᱱᱩᱠᱩ ᱫᱚ ᱠᱤᱥᱟᱱ ᱠᱟᱱᱟ, ᱮᱠ ᱛᱚ ᱠᱚᱢᱟᱨᱥᱤᱭᱟᱞ ᱵᱮᱵᱥᱟᱭᱤ ᱛᱚ ᱵᱟᱝ ᱠᱟᱱᱟ ᱡᱮ ᱰᱷᱮᱨ ᱞᱟᱹᱴᱩ ᱵᱮᱵᱥᱟᱭᱤ ᱠᱟᱱᱟᱭ ᱵᱷᱟᱭ, ᱩᱱᱤ ᱴᱷᱮᱱ ᱛᱩᱨᱟᱹᱱᱛ ᱛᱩᱨᱟᱹᱱᱛ ᱯᱚᱭᱥᱟᱢ ᱟᱹᱜᱩᱭᱟ᱾ ᱮᱱᱠᱷᱟᱱ ᱱᱩᱠᱩ ᱢᱟ ᱛᱚ ᱚᱛ ᱦᱟᱥᱟ ᱠᱚ ᱠᱷᱟᱴᱟᱣ ᱠᱟᱛᱮ ᱟᱨᱡᱟᱣ ᱠᱟᱛᱮ, ᱚᱱᱟ ᱨᱮᱦᱚᱸ ᱢᱟᱱᱮ ᱪᱮᱫ ᱞᱮᱠᱟ ᱪᱚᱴ ᱵᱷᱚᱨᱥᱟ ᱟᱵᱚᱣᱟᱜ ᱪᱟᱥ ᱦᱩᱭ ᱠᱟᱱᱟ, ᱫᱟᱜ ᱮ ᱧᱟᱢ ᱠᱮᱜᱼᱟ, ᱟᱢᱟᱜ ᱠᱮᱱᱮᱞ ᱫᱟᱜ ᱮ ᱧᱟᱢ, ᱠᱮᱱᱮᱞ ᱠᱚᱨᱮᱱᱟᱜ ᱵᱳᱨᱤᱝ ᱢᱮᱱᱟᱜᱼᱟ ᱥᱮ ᱵᱟᱝ, ᱮᱱ ᱨᱮᱦᱚᱸ ᱠᱚ ᱪᱟᱥᱵᱟᱥ ᱠᱟᱛᱮ ᱠᱚ ᱪᱟᱥ ᱞᱟᱹᱜᱤᱫ ᱛᱮᱠᱚ ᱴᱨᱟᱠᱴᱚᱨ ᱠᱚ ᱦᱟᱛᱟᱣᱟ ᱟᱨ ᱚᱱᱠᱟ ᱠᱟᱛᱮ ᱯᱚᱭᱥᱟ ᱠᱚ ᱮᱢᱮᱫ᱾ ᱮᱱᱠᱷᱟᱱ ᱱᱩᱠᱩ ᱴᱷᱮᱱ ᱡᱚᱠᱷᱚᱱ ᱪᱟᱹᱥᱤ ᱦᱚᱲ ᱠᱟᱱᱟ, ᱱᱚᱰᱮ ᱠᱷᱚᱱ ᱵᱟᱝ ᱠᱚᱢᱟᱨᱥᱤᱭᱟᱞ ᱴᱷᱮᱱ ᱠᱷᱚᱱ ᱡᱟᱦᱟᱸ ᱟᱹᱫᱟᱹᱭ ᱦᱩᱭᱩᱜ, ᱚᱱᱠᱟ ᱢᱟ ᱵᱟᱝ ᱦᱩᱭ ᱩᱪᱤᱛ ᱠᱟᱱ ᱛᱟᱠᱚᱣᱟ᱾ ᱱᱩᱠᱩ ᱢᱟ ᱟᱨᱚ ᱪᱮᱫ 6 ᱢᱟᱹᱦᱱᱟᱹ ᱛᱮ ᱥᱟᱞ ᱵᱷᱚᱨ ᱦᱚᱸ ᱡᱩᱫᱤ ᱵᱟᱭ ᱮᱢ ᱫᱟᱲᱮᱭᱟᱜ ᱠᱟᱱᱟ, ᱱᱩᱠᱩ ᱢᱟ ᱚᱱᱟ ᱦᱩᱭᱩᱜ ᱫᱚᱨᱠᱟᱨ ᱠᱟᱱᱟ᱾ ᱟᱨ ᱥᱚᱨᱠᱟᱨ ᱦᱚᱸ ᱚᱱᱟ ᱫᱚ ᱮᱠᱥᱮᱱ ᱦᱟᱛᱟᱣ, ᱚᱱᱠᱟᱱᱟᱜ ᱵᱮᱵᱚᱥᱛᱷᱟ ᱫᱚᱨᱠᱟᱨ ᱠᱟᱱᱟ᱾ ᱴᱷᱤᱠ ᱟᱪᱷᱮ, ᱪᱟᱹᱥᱤ ᱦᱚᱲ ᱡᱩᱫᱤ ᱢᱤᱫᱴᱟᱝ ᱦᱟᱛᱟᱣ ᱠᱟᱜ, ᱩᱱᱤ 3 ᱢᱟᱹᱦᱱᱟᱹ ᱪᱮ 6 ᱢᱟᱹᱦᱱᱟᱹ ᱡᱩᱫᱤ ᱵᱟᱝ ᱮᱢ ᱞᱮᱠᱷᱟᱱ, ᱠᱮᱱᱚ ᱪᱟᱥ ᱨᱮᱱᱟᱜ ᱵᱷᱚᱨᱥᱟ ᱠᱟᱱᱟ ᱛᱚ, ᱪᱟᱥ ᱨᱮ ᱵᱮᱥ ᱦᱩᱭᱩᱜᱼᱟ ᱛᱚᱵᱮ ᱛᱚ ᱮᱢᱟ᱾ ᱟᱨ ᱡᱩᱫᱤ ᱪᱟᱥ ᱜᱮ ᱡᱟᱦᱟᱸ ᱞᱮᱠᱟ ᱱᱮᱥ ᱦᱩᱭᱩᱜ ᱠᱟᱱᱟ, ᱱᱮᱥ ᱫᱚ ᱠᱷᱚᱨᱟ ᱨᱮᱱᱟᱜ ᱚᱵᱚᱥᱛᱷᱟ ᱨᱮ, ᱱᱚᱝᱠᱟ ᱠᱷᱚᱨᱟ ᱚᱵᱚᱥᱛᱷᱟ ᱨᱮ ᱡᱩᱫᱤ ᱡᱟᱦᱟᱸ ᱜᱟᱹᱰᱤ ᱠᱚᱠᱚ ᱦᱟᱛᱟᱣᱟ, ᱪᱤᱠᱟ ᱛᱮᱠᱚ ᱯᱩᱭᱥᱟᱹ ᱠᱚ ᱮᱢᱟ ᱱᱚᱝᱠᱟ ᱞᱳᱱ ᱠᱚᱨᱮ ᱫᱚ? ᱮᱱᱠᱷᱟᱱ ᱵᱷᱟᱹᱭ ᱡᱟᱦᱟᱱᱟᱜ ᱵᱤᱡᱽᱱᱮᱥ ᱫᱚ ᱵᱟᱝ ᱠᱟᱱᱟ ᱥᱮ, ᱡᱮ ᱡᱟᱦᱟᱱᱟᱜ ᱢᱟᱨᱟᱝ ᱢᱟᱨᱟᱝ ᱠᱳᱢᱯᱟᱱᱤ ᱞᱮᱠᱟ ᱫᱚ ᱴᱨᱟᱠᱴᱚᱨ ᱠᱚ ᱦᱟᱛᱟᱣ ᱠᱟᱜᱼᱟ, ᱚᱱᱟ ᱠᱷᱚᱱ ᱠᱚ ᱨᱳᱡᱽᱜᱟᱨ ᱡᱚᱝ ᱠᱟᱱᱟ ᱞᱟᱠᱷ ᱠᱨᱳᱲ ᱴᱟᱠᱟ ᱯᱚᱭᱥᱟ, ᱚᱱᱠᱟ ᱢᱟ ᱱᱩᱠᱩ ᱢᱟ ᱵᱟᱝ ᱠᱟᱱᱟ ᱠᱚ᱾ ᱮᱱᱠᱷᱟᱱ ᱱᱩᱠᱩᱣᱟᱜ ᱫᱚ ᱪᱮᱫ ᱞᱮᱠᱟ ᱥᱟᱞ ᱵᱷᱳᱨ ᱦᱚᱸ ᱱᱩᱠᱩᱣᱟᱜ ᱫᱚ ᱦᱟᱛᱟᱣ ᱫᱚᱨᱠᱟᱨ ᱠᱟᱱᱟ᱾ ᱴᱷᱤᱠ ᱟᱪᱷᱮ, ᱵᱟᱢ ᱮᱢᱟ ᱛᱟᱠᱚ ᱫᱚ ᱥᱟᱞ ᱵᱷᱳᱨ ᱨᱮᱦᱚᱸ ᱠᱤᱪᱷᱩ ᱠᱤᱪᱷᱩ ᱮᱢ ᱢᱮ, ᱵᱟᱹᱠᱤ ᱮᱢ ᱛᱟᱵᱚᱱ ᱯᱮ᱾ ᱡᱮᱢᱚᱱ ᱤᱧᱟᱹᱜ ᱡᱟᱦᱟᱸ ᱯᱚᱭᱥᱟᱧ ᱮᱢ, ᱤᱧᱟᱹᱜ ᱜᱟᱹᱰᱤ ᱨᱮᱱᱟᱜ ᱡᱟᱦᱟᱸ ᱫᱟᱢ ᱠᱟᱱᱟ, ᱚᱱᱟ ᱫᱚ ᱩᱥᱩᱞᱚᱜ ᱢᱟ ᱛᱟᱵᱚᱱ᱾ ᱛᱚ ᱮᱱᱠᱷᱟᱱ ᱱᱩᱠᱩᱣᱟᱜ ᱚᱱᱟ ᱵᱮᱵᱚᱥᱛᱷᱟ ᱦᱩᱭᱩᱜ ᱠᱟᱱᱟ᱾ ᱟᱨ ᱱᱩᱭᱟᱜ ᱢᱟ ᱵᱮᱥᱤ ᱛᱟᱦᱮᱸ ᱜᱮ ᱵᱟᱝ ᱛᱟᱦᱮᱸ ᱞᱮᱱᱟ᱾ ᱱᱚᱣᱟ ᱢᱟ ᱡᱟᱦᱟᱸ ᱞᱮᱠᱟ ᱵᱟᱲᱟᱭᱮᱱᱟ, 85,000 ᱴᱟᱠᱟ ᱨᱮᱱᱟᱜ ᱢᱟᱢᱞᱟ ᱛᱟᱦᱮᱸ ᱞᱮᱱᱟ, ᱱᱚᱣᱟ ᱢᱟ ᱵᱮᱥᱤ ᱢᱟ ᱵᱟᱝ ᱛᱟᱦᱮᱸ ᱞᱮᱱᱟ᱾ ᱮᱱᱠᱷᱟᱱ ᱱᱚᱰᱮ ᱡᱮ ᱱᱩᱭᱟᱜ ᱢᱟᱱᱮ 85,000 ᱴᱟᱠᱟ ᱠᱷᱟᱹᱛᱤᱨ ᱛᱮ ᱱᱚᱜᱼᱚ ᱱᱚᱝᱠᱟ ᱦᱩᱭᱩᱜ ᱠᱟᱱᱟ, ᱱᱚᱣᱟ ᱫᱚ ᱵᱟᱝ ᱴᱷᱤᱠ ᱜᱮ ᱦᱩᱭᱩᱜ ᱠᱟᱱᱟ᱾ ᱚᱱᱟᱛᱮ ᱢᱟᱱᱮ ᱱᱩᱠᱩ ᱫᱚ ᱢᱩᱟᱵᱡᱟ ᱫᱚ ᱠᱳᱢᱯᱟᱱᱤ ᱮᱢ ᱫᱚᱨᱠᱟᱨ ᱠᱟᱱ ᱜᱮᱭᱟ, ᱟᱨ ᱩᱱᱠᱩ ᱪᱮᱛᱟᱱ ᱨᱮ ᱥᱟᱡᱟ ᱫᱚ ᱦᱩᱭᱩᱜ ᱫᱚᱨᱠᱟᱨ ᱠᱟᱱ ᱜᱮᱭᱟ᱾ ᱩᱱᱠᱩ ᱛᱷᱟᱨᱰ ᱯᱟᱨᱥᱮᱱ ᱡᱟᱦᱟᱸᱭ ᱠᱚᱠᱚ ᱢᱮᱱᱟ, ᱱᱩᱠᱩ ᱪᱮᱛᱟᱱ ᱨᱮ ᱥᱟᱡᱟ ᱦᱩᱭᱩᱜᱼᱟ᱾ ᱟᱨ ᱱᱚᱣᱟ ᱤᱫᱤ ᱠᱟᱛᱮ ᱱᱩᱭ ᱠᱳᱨᱴ ᱦᱚᱸ ᱡᱮᱢᱚᱱ ᱱᱩᱠᱩ ᱩᱯᱟᱭ ᱢᱟᱱᱮ ᱠᱳᱢᱯᱟᱱᱤ ᱛᱚᱵᱮ ᱜᱟᱱ ᱜᱮ ᱚᱱᱟ ᱦᱩᱭᱩᱜᱼᱟ᱾ ᱟᱨ ᱦᱩᱭᱩᱜ ᱠᱟᱱᱟ ᱠᱤᱥᱟᱱ ᱞᱟᱹᱜᱤᱫ ᱛᱮ ᱥᱚᱨᱠᱟᱨ ᱱᱚᱣᱟ ᱵᱮᱵᱚᱥᱛᱷᱟᱭ ᱢᱟ ᱡᱮ ᱡᱟᱦᱟᱸᱭ ᱡᱩᱫᱤ ᱠᱤᱥᱟᱱ ᱦᱟᱛᱟᱣ ᱢᱟᱱᱮ ᱞᱳᱱ ᱮ ᱦᱟᱛᱟᱣ ᱠᱟᱜ, ᱱᱚᱝᱠᱟ ᱜᱟᱹᱰᱤ ᱠᱚᱨᱮ ᱮᱢᱟᱱ ᱠᱚᱨᱮ, ᱮᱱᱠᱷᱟᱱ ᱚᱱᱟ ᱨᱮ ᱢᱤᱫᱴᱟᱝ ᱡᱟᱦᱟᱸ ᱞᱮᱠᱟ ᱠᱤᱥᱟᱱ ᱢᱤᱛᱨᱚ ᱢᱮᱱᱟᱜ ᱠᱚᱣᱟ, ᱠᱤᱥᱟᱱ ᱥᱟᱶ ᱥᱟᱶᱛᱮ ᱡᱚᱲᱟᱣ ᱢᱮᱱᱟᱜ ᱠᱚᱣᱟ, ᱠᱚᱢ ᱥᱮ ᱠᱚᱢ ᱚᱱᱛᱮ ᱠᱷᱚᱱ ᱨᱮᱦᱚᱸ ᱥᱚᱨᱠᱟᱨ ᱥᱮᱱ ᱛᱮ ᱯᱚᱭᱥᱟ ᱡᱚᱢᱟ ᱨᱮᱱᱟᱜ ᱡᱟᱦᱟᱸ ᱞᱮᱠᱟ ᱵᱮᱵᱚᱥᱛᱷᱟ ᱦᱩᱭᱩᱜ ᱢᱟ, ᱟᱨ ᱠᱚᱢ ᱥᱮ ᱠᱚᱢ ᱥᱟᱵ ᱦᱟᱨ ᱯᱚᱨᱮ ᱜᱮ ᱱᱩᱠᱩ ᱫᱚ ᱜᱟᱹᱰᱤ ᱫᱚᱠᱚ ᱤᱫᱤ ᱢᱟ, ᱱᱚᱣᱟ ᱵᱮᱵᱚᱥᱛᱷᱟ ᱦᱩᱭᱩᱜ ᱫᱚᱨᱠᱟᱨ ᱠᱟᱱᱟ᱾ ᱠᱚᱢᱟᱨᱥᱤᱭᱟᱞ ᱨᱮᱫᱚ ᱮᱠᱟᱞ, ᱚᱱᱟ ᱫᱚ ᱵᱷᱮᱜᱟᱨ ᱠᱟᱱᱟ᱾ ᱮᱠᱟᱞ, ᱮᱠᱟᱞ, ᱯᱷᱟᱹᱠᱤᱨ ᱜᱚᱢᱠᱮ, ᱮᱠᱟᱞ ᱥᱟᱹᱨᱤ ᱜᱮ ᱠᱟᱱ ᱜᱮᱭᱟ ᱡᱮ ᱱᱤᱛᱚᱜ ᱡᱩᱫᱤ ᱢᱮᱱ ᱜᱟᱱᱚᱜᱼᱟ, ᱱᱤᱛᱚᱜ ᱡᱷᱟᱲᱠᱷᱚᱸᱰ ᱯᱚᱱᱚᱛ ᱨᱮᱭᱟᱜ ᱱᱚᱣᱟ ᱡᱟᱦᱟᱸ ᱠᱟᱛᱷᱟ ᱢᱮᱱᱟᱜ ᱠᱟᱫᱟ, ᱦᱟᱡᱟᱨᱤᱵᱟᱜᱽ ᱨᱮᱭᱟᱜ ᱱᱚᱣᱟ ᱜᱷᱚᱴᱚᱱᱟ ᱢᱮᱱᱟᱜ ᱠᱟᱫᱟ, ᱚᱱᱠᱟ ᱜᱮ ᱧᱮᱞ ᱧᱟᱢᱚᱜ ᱠᱟᱱᱟ ᱡᱮ ᱟᱹᱰᱤᱜᱟᱱ ᱡᱷᱟᱲᱠᱷᱚᱸᱰ ᱯᱚᱱᱚᱛ ᱨᱮ ᱪᱟᱹᱥᱤ ᱠᱚ ᱢᱮᱱᱟᱜ ᱠᱟᱜ ᱠᱚᱣᱟ, ᱩᱱᱠᱩ ᱦᱚᱸ ᱱᱚᱝᱠᱟᱱ ᱟᱹᱰᱤᱜᱟᱱ ᱴᱨᱟᱠᱴᱚᱨ ᱠᱚ ᱦᱟᱛᱟᱣ ᱮᱫᱟ, ᱢᱮᱱᱠᱷᱟᱱ ᱛᱟᱞᱟ ᱨᱮᱜᱮ ᱧᱮᱞᱚᱜ ᱠᱟᱱᱟ ᱡᱮ ᱢᱤᱫ ᱵᱟᱨ ᱠᱤᱥᱛ ᱵᱟᱠᱚ ᱮᱢ ᱫᱟᱲᱮᱭᱟᱜ ᱠᱟᱱ ᱛᱟᱦᱮᱸᱫ, ᱩᱱᱠᱩᱣᱟᱜ ᱴᱨᱟᱠᱴᱚᱨ ᱦᱚᱸ ᱚᱨ ᱤᱫᱤᱭ ᱫᱟᱠᱚ᱾ ᱢᱮᱱᱠᱷᱟᱱ ᱩᱱᱠᱩ ᱠᱳᱨᱴ ᱠᱟᱪᱷᱟᱹᱨᱤ ᱪᱟᱞᱟᱣ ᱨᱮᱭᱟᱜ ᱟᱠᱚ ᱫᱟᱣ ᱵᱟᱠᱚ ᱧᱟᱢ ᱮᱫᱟ ᱥᱮ ᱟᱠᱚ ᱵᱚᱛᱚᱨᱚᱜ ᱠᱟᱱᱟ ᱠᱚ, ᱱᱚᱣᱟ ᱞᱟᱹᱜᱤᱫ ᱛᱮ ᱠᱳᱨᱴ ᱠᱟᱪᱷᱟᱹᱨᱤ ᱦᱚᱸ ᱵᱟᱝ ᱠᱚ ᱪᱟᱞᱟᱣ ᱫᱟᱲᱮᱭᱟᱜ ᱠᱟᱱᱟ᱾ ᱱᱚᱣᱟ ᱢᱤᱫᱴᱟᱝ ᱟᱹᱰᱤ ᱫᱩᱠ ᱨᱮᱭᱟᱜ ᱠᱟᱛᱷᱟ ᱠᱟᱱᱟ᱾ ᱡᱩᱫᱤ ᱢᱮᱱ ᱜᱟᱱᱚᱜᱼᱟ, ᱱᱚᱣᱟ ᱵᱟᱨᱭᱟ ᱜᱷᱟᱨᱚᱸᱡᱽ ᱨᱮᱢᱟ ᱫᱩᱠ ᱨᱮᱭᱟᱜ ᱢᱟᱦᱚᱞ ᱢᱮᱱᱟᱜ ᱠᱟᱫᱟ᱾ ᱩᱱᱤ ᱡᱟᱦᱟᱸᱭ ᱢᱮᱱ ᱜᱟᱱᱚᱜᱼᱟ, ᱢᱚᱱᱤᱠᱟ ᱢᱟ ᱵᱚᱸᱜᱟ ᱛᱟᱞᱟᱭᱮᱱᱟᱭ, ᱱᱤᱛᱚᱜ ᱟᱡ ᱨᱮᱱ ᱟᱱᱦᱟᱨ ᱛᱮ ᱪᱮᱫ ᱮ ᱢᱮᱱ ᱠᱟᱜᱼᱟ, ᱚᱱᱟ ᱪᱮᱛᱟᱱ ᱨᱮ ᱵᱚᱱ ᱧᱮᱞ ᱠᱟᱜ ᱞᱮᱜᱮ ᱢᱤᱫ ᱛᱮ᱾ हम लोग को पुतोह का लान दो, हम कहाँ से देखेंगे मेरा पुतोह? हमको पैर दबा देती थी, हमको दूध रोटी खा देती थी, हमको दाल भात खा देती थी। अब देखने के रो रो के भटक रहे हैं, मेरा पुतोह कभी आँख में नहीं आती है, हम कहाँ से पुतोह लाएं? ᱮᱠᱟᱞ ᱧᱮᱞᱮᱫ ᱠᱟᱱᱟ ᱵᱚᱱ, ᱠᱮᱢᱨᱟ ᱥᱟᱢᱟᱝ ᱨᱮᱦᱚᱸ ᱢᱮᱫ ᱠᱷᱚᱱᱟᱜ ᱢᱮᱫ ᱫᱟᱜ ᱡᱚᱨᱚᱜ ᱠᱟᱱᱟ᱾ ᱱᱚᱣᱟ ᱢᱮᱫ ᱫᱟᱜ ᱨᱮᱭᱟᱜ ᱡᱟᱦᱟᱸ ᱢᱮᱱ ᱜᱟᱱᱚᱜᱼᱟ, ᱱᱚᱣᱟ ᱢᱮᱫ ᱫᱟᱜ ᱨᱮᱭᱟᱜ ᱠᱳᱱᱳ ᱜᱚᱱᱚᱝ ᱜᱮ ᱵᱟᱹᱱᱩᱜ ᱠᱟᱜᱼᱟ᱾ ᱪᱮᱫᱟᱜ ᱥᱮ ᱢᱤᱫᱴᱟᱝ ᱦᱚᱲ ᱱᱩᱱᱟᱹᱜ ᱫᱩᱠ ᱨᱮ ᱢᱮᱱᱟᱭ ᱠᱟᱫᱮᱭᱟ, ᱡᱟᱦᱟᱸ ᱫᱚ ᱢᱮᱱ ᱜᱟᱱᱚᱜᱼᱟ ᱨᱟᱜ ᱨᱟᱜ ᱛᱮ ᱟᱭᱟᱜ ᱠᱟᱛᱷᱟᱭ ᱞᱟᱹᱭᱮᱫ ᱠᱟᱱᱟ᱾ ᱱᱚᱣᱟ ᱟᱹᱰᱤ ᱢᱟᱨᱟᱝ ᱫᱩᱠ ᱠᱟᱱ ᱜᱮᱭᱟ᱾ ᱤᱧ ᱢᱩᱱᱱᱟ ᱜᱚᱢᱠᱮ ᱴᱷᱮᱱ ᱪᱟᱞᱟᱜᱼᱟ᱾ ᱢᱩᱱᱱᱟ ᱜᱚᱢᱠᱮ, ᱱᱚᱝᱠᱟ ᱜᱮ ᱡᱷᱟᱲᱠᱷᱚᱸᱰ ᱯᱚᱱᱚᱛ ᱨᱮ ᱟᱹᱰᱤ ᱜᱟᱱ ᱱᱚᱝᱠᱟᱱ ᱟᱹᱫᱤᱢ ᱪᱟᱹᱥᱤ ᱠᱚ ᱢᱮᱱᱟᱜ ᱠᱟᱜ ᱠᱚᱣᱟ, ᱱᱩᱠᱩ ᱦᱚᱸ ᱟᱠᱚ ᱴᱨᱟᱠᱴᱚᱨ ᱠᱚ ᱦᱟᱛᱟᱣ ᱮᱫᱟ, ᱢᱮᱱᱠᱷᱟᱱ ᱱᱩᱠᱩᱣᱟᱜ ᱦᱚᱸ ᱨᱮᱡᱚᱜ ᱠᱟᱱᱟ᱾ ᱟᱫᱚ ᱜᱚᱢᱠᱮ, ᱠᱳᱨᱴ ᱪᱟᱞᱟᱜ ᱠᱚ ᱵᱚᱛᱚᱨᱚᱜ ᱠᱟᱱᱟ᱾ ᱪᱮᱫᱟᱜ ᱥᱮ ᱟᱠᱚ ᱠᱚ ᱞᱟᱹᱭᱮᱫ ᱠᱟᱱᱟ ᱡᱮ ᱠᱳᱨᱴ ᱨᱮ ᱪᱟᱞᱟᱣ ᱞᱮᱱᱠᱷᱟᱱ ᱪᱮᱫ ᱦᱚᱸ ᱵᱟᱝ ᱦᱩᱭᱩᱜᱼᱟ, ᱪᱮᱫᱟᱜ ᱟᱞᱮ ᱞᱮ ᱮᱜᱽᱨᱤᱢᱮᱱᱴ ᱞᱮ ᱥᱤᱜᱽᱱᱮᱪᱟᱨ ᱠᱟᱜᱼᱟ᱾ ᱟᱨ ᱡᱟᱦᱟᱸ ᱱᱩᱱᱟᱹᱜ ᱢᱚᱴᱟ ᱮᱜᱽᱨᱤᱢᱮᱱᱴ ᱛᱟᱦᱮᱱᱟ, ᱡᱚᱠᱷᱚᱱ ᱢᱤᱫᱴᱮᱱ ᱴᱨᱟᱠᱴᱚᱨ ᱦᱟᱛᱟᱣ ᱞᱟᱹᱠᱛᱤ, ᱢᱮᱱ ᱜᱟᱱᱚᱜᱼᱟ 100 ᱠᱷᱚᱱ 150 ᱜᱚᱴᱟᱝ ᱥᱤᱜᱽᱱᱮᱪᱟᱨ ᱦᱩᱭᱩᱜ ᱛᱟᱠᱚᱣᱟ ᱢᱤᱫᱴᱟᱝ ᱠᱮᱱᱰᱤᱰᱮᱴ, ᱡᱟᱦᱟᱸᱭ ᱫᱚ ᱴᱨᱟᱠᱴᱚᱨ ᱡᱟᱦᱟᱸᱭ ᱦᱟᱛᱟᱣᱟ ᱩᱱᱤ᱾ ᱟᱫᱚ ᱢᱮᱱ ᱜᱟᱱᱚᱜᱼᱟ ᱚᱱᱟ ᱞᱮᱠᱟᱛᱮ ᱡᱩᱫᱤ ᱟᱡ ᱱᱚᱣᱟ ᱨᱮ ᱟᱡ ᱠᱮᱥ ᱮ ᱯᱷᱟᱭᱤᱞ ᱞᱮᱠᱷᱟᱱ ᱱᱚᱝᱠᱟᱱ ᱠᱮᱥ ᱨᱮ ᱟᱡ ᱡᱤᱛᱠᱟᱹᱨ ᱫᱟᱲᱮᱭᱟᱜᱼᱟ ᱥᱮ ᱵᱟᱝ, ᱜᱚᱢᱠᱮ, ᱢᱩᱱᱱᱟ ᱜᱚᱢᱠᱮ? ᱦᱮᱸ ᱜᱚᱢᱠᱮ, ᱱᱚᱣᱟ ᱫᱚ ᱥᱟᱹᱨᱤ ᱠᱟᱱ ᱜᱮᱭᱟ ᱡᱮ ᱥᱟᱹᱨᱤᱜᱮ ᱛᱤᱦᱤᱧ ᱚᱠᱟ ᱯᱷᱟᱭᱱᱮᱱᱥ ᱨᱮ ᱛᱤᱦᱤᱧ ᱠᱚ ᱦᱟᱛᱟᱣ ᱮᱫᱟ ᱴᱨᱟᱠᱴᱚᱨ, ᱱᱚᱣᱟ ᱨᱮᱫᱚ 100-150 ᱡᱟᱭᱜᱟ ᱨᱮ ᱥᱤᱜᱽᱱᱮᱪᱟᱨ ᱦᱩᱭᱩᱜ ᱠᱟᱱ ᱛᱟᱠᱚᱣᱟ᱾ ᱟᱨ ᱥᱟᱹᱨᱤᱜᱮ ᱱᱚᱣᱟ ᱨᱮᱫᱚ ᱠᱚ ᱵᱚᱛᱚᱨᱚᱜ ᱠᱟᱱ ᱜᱮᱭᱟ᱾ ᱮᱱᱛᱮᱫ ᱮᱛᱚᱦᱚᱵ ᱨᱮᱫᱚ ᱱᱚᱝᱠᱟ ᱫᱚ ᱵᱟᱠᱚ ᱵᱟᱰᱟᱭ ᱠᱟᱱ ᱛᱟᱦᱮᱸᱜᱼᱟ᱾ ᱚᱠᱟ ᱯᱷᱟᱭᱱᱮᱱᱥ ᱠᱳᱢᱯᱟᱱᱤ ᱨᱮᱱ ᱚᱠᱟ ᱮᱡᱮᱱᱴ ᱫᱚ ᱫᱚᱥᱨᱟ ᱞᱮᱠᱟᱛᱮ ᱩᱱᱠᱩ ᱫᱚᱠᱚ ᱞᱟᱹᱭ ᱟᱠᱚ ᱠᱟᱱᱟ, ᱢᱮᱱᱠᱷᱟᱱ ᱞᱟᱥᱴ ᱨᱮ ᱱᱩᱠᱩ ᱛᱤᱨᱮ ᱟᱠᱚᱨᱮ ᱱᱚᱣᱟ ᱥᱟᱢᱱᱟ ᱦᱤᱡᱩᱜ ᱠᱟᱱᱟ, ᱩᱱ ᱡᱚᱠᱷᱮᱡ ᱜᱮ ᱱᱚᱣᱟ ᱫᱚᱠᱚ ᱵᱩᱡᱷᱟᱹᱣ ᱫᱟ ᱡᱮ ᱥᱟᱹᱨᱤᱜᱮ ᱪᱮᱫ ᱯᱟᱞᱞᱟ ᱨᱮᱵᱚ ᱯᱟᱲᱟᱜ ᱠᱟᱱᱟ᱾ ᱟᱨ ᱛᱤᱦᱤᱧ ᱧᱮᱞᱚᱜᱚᱜ ᱠᱟᱱᱟ ᱡᱮ ᱛᱤᱦᱤᱧ ᱯᱷᱟᱭᱱᱮᱱᱥ ᱠᱳᱢᱯᱟᱱᱤ ᱦᱚᱛᱮᱛᱮ ᱛᱤᱦᱤᱧ ᱯᱩᱨᱟᱹ ᱡᱟᱭᱜᱟ ᱨᱮ ᱦᱟᱨ ᱜᱟᱸᱣ ᱢᱚᱦᱞᱟ ᱨᱮ ᱛᱤᱦᱤᱧ ᱴᱨᱟᱠᱴᱚᱨ ᱯᱟᱥᱮᱡ ᱦᱟᱨ ᱢᱚᱦᱞᱟ ᱨᱮ ᱵᱟᱨᱭᱟ, ᱞᱚᱜᱽᱵᱷᱚᱜᱽ ᱵᱟᱨᱭᱟ ᱜᱟᱱ ᱠᱟᱛᱮ ᱫᱚ ᱯᱟᱥᱮᱡ ᱠᱚ ᱦᱟᱛᱟᱣ ᱟᱠᱟᱫᱼᱟ᱾ ᱟᱨ ᱯᱨᱚᱛᱮᱠ ᱦᱚᱲ ᱱᱚᱣᱟ ᱠᱤᱥᱛ ᱡᱷᱟᱢᱮᱞᱟ ᱨᱮ ᱢᱮᱱᱟᱜ ᱠᱚᱣᱟ᱾ ᱟᱨ ᱱᱚᱝᱠᱟᱱᱟᱜ ᱠᱤᱥᱛ ᱟᱭᱢᱟ ᱞᱮᱠᱟᱱᱟᱜ ᱱᱚᱰᱮ ᱯᱟᱹᱠᱩᱲ ᱨᱮᱦᱚᱸ ᱱᱚᱰᱮ ᱧᱮᱞ ᱞᱮᱫᱟ ᱡᱮ ᱤᱧ ᱦᱚᱸᱧ ᱢᱤᱫ ᱫᱚᱢ ᱠᱚ ᱜᱚᱲᱚ ᱦᱚᱪᱚ ᱞᱤᱫᱤᱧᱟ ᱡᱮ ᱛᱤᱱᱟᱹᱜ ᱞᱮᱠᱟᱱ ᱴᱨᱟᱠᱴᱚᱨ ᱱᱚᱝᱠᱟ ᱜᱮ ᱡᱮ ᱠᱤᱥᱛ ᱛᱷᱚᱲᱟ ᱜᱟᱱ ᱵᱟᱝ ᱠᱩᱞᱟᱹᱣ ᱠᱚᱜᱼᱟ ᱟᱨ ᱱᱚᱝᱠᱟ ᱜᱮ ᱰᱮᱴ ᱠᱚ ᱚᱞᱚᱜ ᱯᱷᱮᱨ ᱠᱚᱣᱟ ᱟᱨ ᱱᱚᱝᱠᱟ ᱠᱟᱛᱮ ᱩᱱᱠᱩᱣᱟᱜ ᱰᱮᱴ ᱠᱚ ᱢᱤᱥᱴᱮᱠ ᱦᱚᱪᱚᱭ ᱛᱟᱠᱚᱣᱟ, ᱢᱤᱥ ᱦᱚᱪᱚᱭ ᱛᱟᱠᱚᱣᱟ ᱠᱚ᱾ ᱟᱨ ᱱᱚᱣᱟ ᱫᱚ ᱠᱚ ᱛᱩᱨᱟᱹᱛ ᱠᱚ ᱠᱷᱚᱵᱚᱨ ᱮᱢ ᱠᱟᱛᱮ ᱚᱱᱟ ᱫᱚᱠᱚ ᱟᱨᱚ ᱠᱚ ᱨᱤᱴᱟᱨᱱ ᱠᱚ ᱟᱹᱜᱩᱭᱮᱫ ᱛᱟᱠᱚᱣᱟ ᱟᱨ ᱠᱚ ᱨᱮᱡ ᱨᱩᱣᱟᱹᱲᱮᱫ ᱠᱚᱣᱟ᱾ ᱟᱫᱚ ᱱᱚᱜᱼᱚ ᱱᱚᱣᱟ ᱫᱚ ᱜᱚᱢᱠᱮ, ᱛᱤᱦᱤᱧ ᱧᱮᱞᱚᱜᱚᱜ ᱠᱟᱱᱟ, ᱱᱚᱣᱟ ᱫᱚ ᱟᱹᱰᱤ ᱟᱭᱢᱟ ᱡᱟᱭᱜᱟ ᱨᱮ ᱧᱮᱞ ᱟᱠᱟᱱᱟ ᱡᱮ ᱯᱷᱟᱭᱱᱮᱱᱥ ᱠᱳᱢᱯᱟᱱᱤ ᱨᱮ ᱛᱤᱦᱤᱧ ᱛᱤᱱᱟᱹᱜ ᱦᱚᱲ ᱠᱚ ᱯᱷᱟᱸᱥᱟᱣ ᱠᱟᱱᱟ, ᱛᱤᱦᱤᱧ ᱱᱩᱠᱩ ᱮᱡᱮᱱᱴ ᱚᱠᱟ ᱠᱚ ᱫᱚᱦᱚ ᱟᱠᱟᱫ ᱠᱚᱣᱟ, ᱱᱩᱠᱩ ᱫᱚ ᱱᱟᱱᱟ ᱯᱨᱚᱠᱟᱨ ᱨᱮᱱ ᱮᱡᱮᱱᱴ ᱠᱟᱱ ᱛᱟᱠᱚ ᱠᱚ᱾ ᱟᱨ ᱱᱩᱠᱩ ᱫᱚ ᱱᱟᱛᱮ ᱜᱟᱹᱰᱤ ᱨᱮᱱᱟᱜ ᱯᱟᱭᱥᱟ ᱢᱟ ᱯᱩᱨᱟᱹ ᱠᱚ ᱣᱟᱹᱥᱩᱞᱤ ᱠᱮᱫᱟ, ᱢᱮᱱᱠᱷᱟᱱ ᱚᱠᱟ ᱫᱚ 2 ᱢᱟᱹᱦᱱᱟᱹ ᱵᱟᱝ ᱠᱩᱞᱟᱹᱣ ᱠᱟᱱᱟ, ᱚᱠᱟ ᱢᱟᱹᱦᱱᱟᱹ ᱫᱤᱱ ᱵᱟᱝ ᱠᱩᱞᱟᱹᱣ ᱠᱟᱱᱟ, ᱢᱮᱱᱠᱷᱟᱱ ᱤᱱᱟᱹ ᱛᱟᱞᱟᱨᱮ ᱱᱩᱠᱩ ᱫᱚᱠᱚ ᱦᱟᱱᱟ ᱱᱚᱣᱟ ᱢᱮᱱ ᱠᱟᱛᱮᱫ ᱩᱱᱠᱩ ᱫᱚ ᱚᱱᱟ ᱴᱨᱟᱠᱴᱚᱨ ᱠᱚ ᱨᱮᱡ ᱨᱩᱣᱟᱹᱲᱮᱫ ᱠᱚᱣᱟ ᱟᱨ ᱠᱚ ᱤᱫᱤᱭᱮᱫ ᱛᱟᱠᱚᱣᱟ᱾ ᱟᱨ ᱚᱱᱟ ᱫᱚ ᱟᱨᱦᱚᱸ ᱫᱩᱵᱟᱨᱟ ᱚᱱᱟ ᱴᱨᱟᱠᱴᱚᱨ ᱫᱚ ᱟᱨᱦᱚᱸ ᱮᱴᱟᱜ ᱴᱷᱮᱱ ᱟᱨᱦᱚᱸ ᱠᱚ ᱚᱱᱠᱟ ᱜᱮᱠᱚ ᱟᱨᱦᱚᱸ ᱠᱚ ᱟᱹᱠᱷᱨᱤᱧ ᱮᱫᱟ᱾ ᱟᱨ ᱱᱩᱠᱩᱣᱟᱜ ᱫᱚ ᱢᱤᱫᱴᱮᱡ ᱟᱹᱰᱤ ᱢᱟᱨᱟᱝ ᱪᱟᱞ ᱠᱟᱱᱟ᱾ ᱟᱨ ᱛᱤᱦᱤᱧ ᱱᱚᱣᱟ ᱜᱮ ᱟᱹᱰᱤ ᱫᱩᱠ ᱟᱨ ᱵᱷᱟᱵᱽᱱᱟ ᱨᱮᱱᱟᱜ ᱠᱟᱛᱷᱟ ᱫᱚ ᱱᱚᱣᱟ ᱜᱮ, ᱛᱤᱦᱤᱧ ᱱᱩᱭ ᱠᱩᱲᱤ ᱜᱤᱫᱽᱨᱟᱹ ᱚᱠᱚᱭᱴᱟᱜ ᱛᱤᱦᱤᱧ ᱮᱠᱟᱞ᱾ ᱱᱩᱭ ᱮᱠᱟᱞ, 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 ᱢᱩᱱᱱᱟ ᱜᱚᱢᱠᱮ, ᱥᱟᱹᱨᱤᱜᱮ ᱱᱚᱣᱟ ᱡᱟᱦᱟᱸ ᱢᱚᱱᱤᱠᱟ ᱢᱟᱨᱰᱟᱨ ᱠᱮᱥ ᱢᱮᱱ ᱜᱟᱱᱚᱜᱼᱟ, ᱱᱚᱣᱟ ᱨᱮ ᱡᱟᱦᱟᱸ ᱫᱳᱥᱤᱫᱟᱨ ᱢᱮᱱᱟᱜ ᱠᱟᱜ ᱠᱚᱣᱟ, ᱩᱱᱠᱩ ᱦᱚᱸ ᱥᱟᱹᱥᱛᱤ, ᱡᱟᱦᱟᱸ 302 ᱞᱮᱠᱟᱛᱮ ᱩᱱᱠᱩ ᱪᱮᱛᱟᱱ ᱨᱮ ᱠᱮᱥ ᱢᱟ ᱫᱚᱨᱡᱽ ᱠᱟᱱ ᱜᱮᱭᱟ, ᱢᱮᱱᱠᱷᱟᱱ ᱱᱤᱛᱚᱜ ᱢᱮᱱ ᱜᱟᱱᱚᱜ ᱠᱟᱱᱟ, ᱛᱤᱦᱤᱧ ᱡᱩᱫᱤ ᱢᱮᱱ ᱜᱟᱱᱚᱜᱼᱟ, ᱱᱚᱝᱠᱟ ᱜᱮ ᱟᱹᱰᱤ ᱜᱟᱱ ᱪᱟᱹᱥᱤ ᱦᱚᱲ ᱢᱮᱱᱟᱜ ᱠᱟᱜ ᱠᱚᱣᱟ, ᱡᱟᱦᱟᱸ ᱫᱚ ᱟᱠᱚ ᱟᱹᱰᱤ ᱞᱳᱵᱷ ᱮᱢ ᱠᱟᱛᱮ, ᱢᱮᱱ ᱜᱟᱱᱚᱜᱼᱟ, ᱢᱤᱫᱴᱟᱝ ᱯᱷᱟᱭᱱᱟᱱᱥ ᱨᱮᱱ ᱟᱹᱰᱤ ᱜᱟᱱ ᱮᱡᱮᱱᱴ ᱦᱮᱡ ᱠᱟᱛᱮ ᱛᱤᱦᱤᱧ ᱩᱱᱠᱩ ᱡᱟᱦᱟᱸ ᱞᱮᱠᱟᱛᱮ ᱞᱳᱵᱷ ᱮᱢ ᱠᱟᱛᱮ ᱢᱤᱫᱴᱟᱝ ᱴᱨᱟᱠᱴᱚᱨ ᱭᱟ ᱯᱷᱤᱨ ᱡᱟᱦᱟᱱᱟᱜ ᱜᱟᱹᱰᱤ ᱠᱚ ᱠᱤᱨᱤᱧ ᱦᱚᱪᱚᱭᱮᱫ ᱠᱚᱣᱟ ᱠᱚ, ᱮᱸᱰᱮᱠᱷᱟᱱ ᱤᱱᱟᱹ ᱛᱟᱭᱚᱢ ᱧᱮᱞᱚᱜ ᱠᱟᱱᱟ ᱡᱮ ᱵᱟᱨᱭᱟ ᱠᱤᱥᱛ ᱵᱟᱠᱚ ᱮᱢ ᱫᱟᱲᱮᱭᱟᱜ ᱠᱟᱱᱟ, ᱤᱱᱟᱹ ᱛᱟᱭᱚᱢ ᱧᱮᱞᱚᱜ ᱠᱟᱱᱟ ᱡᱮ ᱩᱱᱠᱩᱣᱟᱜ ᱜᱟᱹᱰᱤ ᱚᱨ ᱤᱫᱤᱭᱮᱫ ᱛᱟᱠᱚᱣᱟ ᱠᱚ ᱟᱠᱚ ᱵᱤᱱᱟᱹ ᱠᱩᱠᱞᱤ ᱛᱮ᱾ ᱢᱮᱱᱠᱷᱟᱱ ᱱᱚᱣᱟ ᱨᱩᱞᱥ ᱵᱟᱹᱱᱩᱜ ᱠᱟᱫᱟ, ᱡᱟᱦᱟᱸ ᱞᱮᱠᱟᱱᱟᱜ ᱜᱮ ᱮᱴᱠᱮᱴᱚᱬᱮ ᱢᱮᱱᱟᱜ ᱠᱟᱫᱟ, ᱚᱱᱟ ᱞᱟᱹᱜᱤᱫ ᱛᱮ ᱠᱳᱨᱴ ᱢᱮᱱᱟᱜ ᱠᱟᱫᱟ, ᱠᱳᱨᱴ ᱨᱮ ᱪᱟᱞᱟᱣ ᱠᱟᱛᱮ ᱱᱚᱣᱟ ᱠᱚ ᱵᱟᱵᱚᱛ ᱛᱮ ᱮᱜᱮᱱᱥᱴ ᱨᱮ ᱞᱟᱹᱲᱦᱟᱹᱭ ᱞᱮᱠᱷᱟᱱ ᱦᱚᱸ ᱱᱚᱣᱟ ᱨᱮ ᱡᱤᱛᱠᱟᱹᱨ ᱫᱟᱲᱮᱭᱟᱜᱼᱟ᱾ ᱪᱮᱫᱟᱜ ᱥᱮ ᱱᱚᱣᱟ ᱢᱮᱱᱟᱜ ᱠᱟᱫᱟ, ᱛᱮᱦᱮᱧ ᱡᱩᱫᱤ 150 ᱯᱮᱡᱽ ᱨᱮ ᱥᱤᱜᱽᱱᱮᱪᱟᱨ ᱦᱩᱭᱩᱜ ᱠᱟᱱᱟ ᱢᱤᱫᱴᱟᱝ ᱠᱟᱥᱴᱚᱢᱟᱨᱟᱜ, ᱛᱚ ᱚᱱᱟ ᱨᱮᱦᱚᱸ ᱨᱩᱞᱥ ᱨᱮᱜᱩᱞᱮᱥᱚᱱ ᱱᱚᱣᱟ ᱦᱚᱸ ᱢᱮᱱᱟᱜ ᱠᱟᱫᱟ ᱡᱮ ᱟᱡ ᱚᱱᱟ ᱟᱭᱟᱜ ᱥᱚᱢᱯᱚᱛᱤ ᱠᱟᱱᱟ, ᱚᱱᱟ ᱥᱚᱢᱯᱚᱛᱤ ᱨᱮ ᱟᱭᱟᱜ ᱦᱚᱠ ᱢᱮᱱᱟᱜ ᱠᱟᱫᱟ, ᱟᱡ ᱚᱱᱟ ᱨᱮ ᱪᱟᱞᱟᱣ ᱠᱟᱛᱮ ᱠᱮᱥ ᱞᱟᱹᱲᱦᱟᱹᱭ ᱞᱮᱠᱷᱟᱱ ᱡᱤᱛᱠᱟᱹᱨ ᱫᱟᱲᱮᱭᱟᱜᱼᱟ᱾ ᱛᱮᱦᱮᱧᱟᱜ ᱱᱚᱣᱟ ᱫᱚᱨᱵᱟᱨ ᱨᱮ ᱥᱮᱴᱮᱨᱚᱜ ᱞᱟᱹᱜᱤᱫ ᱛᱮ ᱯᱷᱚᱠᱤᱨ ᱪᱚᱱᱫᱨᱚ ᱥᱚᱨᱮᱱ ᱜᱚᱢᱠᱮ ᱟᱨ ᱢᱩᱱᱱᱟ ᱦᱮᱢᱵᱨᱚᱢ ᱜᱚᱢᱠᱮ, ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱨᱮᱭᱟᱜ ᱫᱚᱨᱵᱟᱨ ᱨᱮ ᱥᱮᱴᱮᱨᱚᱜ ᱞᱟᱹᱜᱤᱫ ᱛᱮ ᱟᱹᱰᱤ ᱟᱹᱰᱤ ᱥᱟᱨᱦᱟᱣ, ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ᱾ ᱡᱚᱦᱟᱨ ᱜᱚᱢᱠᱮ᱾ ᱮᱠᱟᱞ ᱢᱮᱱ ᱜᱟᱱᱚᱜᱼᱟ, ᱡᱟᱦᱟᱸ ᱞᱮᱠᱟ ᱵᱟᱱᱟᱨ ᱜᱚᱢᱠᱮ ᱡᱟᱦᱟᱸ ᱞᱮᱠᱟ ᱠᱤᱱ ᱞᱟᱹᱭ ᱠᱮᱜᱼᱟ, ᱢᱮᱱ ᱜᱟᱱᱚᱜᱼᱟ ᱱᱚᱝᱠᱟ ᱟᱹᱰᱤ ᱜᱟᱱ ᱨᱮᱸᱜᱮᱡ ᱦᱚᱲ ᱥᱟᱶ ᱱᱚᱝᱠᱟᱱᱟᱜ ᱦᱩᱭᱩᱜ ᱠᱟᱱᱟ᱾ ᱛᱮᱦᱮᱧ ᱢᱮᱱ ᱜᱟᱱᱚᱜᱼᱟ ᱵᱷᱟᱨᱚᱛ ᱫᱤᱥᱚᱢ ᱨᱮ ᱢᱟᱨᱟᱝ ᱢᱟᱨᱟᱝ ᱱᱚᱝᱠᱟᱱ ᱵᱤᱡᱽᱱᱮᱥᱢᱮᱱ ᱠᱚ ᱛᱮᱦᱮᱧ ᱵᱷᱟᱨᱚᱛ ᱫᱤᱥᱚᱢ ᱨᱮᱭᱟᱜ ᱠᱟᱹᱣᱰᱤ ᱤᱫᱤ ᱠᱟᱛᱮ ᱵᱟᱦᱨᱮ ᱫᱤᱥᱚᱢ ᱠᱚ ᱧᱤᱨ ᱠᱟᱱᱟ, ᱩᱱᱠᱩ ᱞᱟᱹᱜᱤᱫ ᱛᱮ ᱡᱟᱦᱟᱱᱟᱜ ᱟᱹᱱ ᱟᱹᱨᱤ ᱵᱟᱝ ᱵᱮᱱᱟᱜ ᱠᱟᱱᱟ᱾ ᱢᱮᱱᱠᱷᱟᱱ ᱱᱚᱣᱟ ᱫᱤᱥᱚᱢ ᱨᱮᱱ ᱪᱟᱹᱥᱤ ᱠᱚ ᱢᱤᱫᱴᱟᱝ ᱜᱟᱹᱰᱤ ᱠᱚ ᱠᱤᱨᱤᱧ ᱮᱫᱟ, ᱡᱟᱦᱟᱸ ᱠᱤᱥᱛ ᱟᱠᱚ 1 ᱪᱟᱸᱫᱚ 2 ᱪᱟᱸᱫᱚ ᱵᱟᱠᱚ ᱮᱢ ᱫᱟᱲᱮᱭᱟᱜ ᱠᱟᱱᱟ, ᱩᱱ ᱚᱠᱛᱚ ᱜᱮ ᱧᱮᱞᱚᱜ ᱠᱟᱱᱟ ᱡᱮ ᱱᱚᱝᱠᱟᱱ ᱜᱷᱚᱴᱚᱱ ᱦᱩᱭᱩᱜ ᱠᱟᱱᱟ, ᱡᱟᱦᱟᱸ ᱨᱮ ᱵᱚᱱ ᱧᱮᱞ ᱫᱟᱲᱮᱭᱟᱜ ᱠᱟᱱᱟ ᱡᱮ ᱢᱤᱫᱴᱟᱝ ᱢᱚᱱᱤᱠᱟ ᱠᱩᱢᱟᱨᱤ ᱧᱩᱛᱩᱢᱟᱱ ᱞᱮᱠᱟᱱ ᱦᱚᱲ ᱠᱚᱣᱟᱜ ᱦᱚᱸ ᱡᱤᱣᱤ ᱪᱟᱞᱟᱜ ᱠᱟᱱᱟ᱾ ᱫᱚᱨᱵᱟᱨ ᱱᱚᱝᱠᱟ ᱜᱮ ᱟᱹᱰᱤ ᱜᱟᱱ ᱥᱟᱛᱟᱢ ᱪᱮᱛᱟᱱ ᱨᱮ ᱜᱟᱞᱚᱪ ᱦᱩᱭᱩᱜᱼᱟ, ᱟᱨ ᱜᱟᱞᱚᱪ ᱪᱮᱛᱟᱱ ᱨᱮ ᱟᱯᱮ ᱠᱚ ᱟᱯᱮ ᱠᱚ ᱫᱟᱨᱟᱭ ᱠᱟᱱ ᱫᱤᱱ ᱨᱮ ᱡᱟᱦᱟᱸ ᱱᱟᱯᱟᱭ ᱴᱷᱟᱶ ᱟᱨ ᱵᱟᱝ ᱪᱤᱨᱜᱟᱹᱞ ᱠᱚ ᱞᱟᱹᱜᱤᱫ ᱛᱮ ᱱᱚᱣᱟ ᱨᱮ ᱟᱹᱰᱤ ᱜᱟᱱ ᱜᱟᱹᱠᱷᱩᱲᱟᱱ ᱦᱚᱲ ᱠᱚ ᱡᱩᱲᱟᱹᱜ ᱠᱟᱱᱟ, ᱡᱩᱲᱟᱹᱣ ᱠᱟᱛᱮ ᱟᱠᱚᱣᱟᱜ ᱫᱟᱢᱟᱱ ᱠᱟᱛᱷᱟ ᱠᱚ ᱞᱟᱹᱭᱫᱟ ᱟᱨ ᱱᱚᱣᱟ ᱧᱮᱞ ᱠᱟᱛᱮ ᱟᱯᱮ ᱪᱮᱫᱚᱜ ᱞᱟᱹᱠᱛᱤ ᱠᱟᱱᱟ᱾ ᱫᱚᱨᱵᱟᱨ ᱱᱚᱰᱮ ᱜᱮ ᱛᱷᱩᱢ ᱠᱟᱱᱟ, ᱟᱨᱦᱚᱸ ᱮᱴᱟᱜ ᱠᱟᱹᱢᱤ ᱦᱚᱨᱟ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ᱾ ᱡᱚᱦᱟᱨ᱾